ᱜᱮ ᱢᱮᱱᱟᱜ ᱯᱮᱭᱟ, ᱵᱟᱥ ᱟᱹᱞᱤᱧ ᱢᱚᱡᱽ ᱜᱮ ᱢᱮᱱᱟᱜ ᱞᱤᱧᱟ ᱟᱨ ᱯᱷᱩᱞ ᱮᱱᱴᱟᱨᱴᱮᱱ ᱟᱨ ᱡᱚᱢᱠᱟᱣ ᱨᱮ ᱢᱮᱱᱟᱜ ᱞᱤᱧᱟ, ᱢᱮᱱᱠᱷᱟᱱ ᱢᱚᱴᱷᱮ ᱢᱚᱴᱷᱮ ᱡᱚᱢᱠᱟᱣ ᱨᱮᱫᱚ ᱵᱟᱹᱪᱩᱜ ᱞᱤᱧᱟ᱾ ᱠᱷᱟᱹᱞᱤ ᱞᱟᱹᱭ ᱜᱮᱥᱮᱧ ᱞᱟᱹᱭᱮᱜᱼᱟ ᱡᱚᱢᱠᱟᱣ ᱨᱮ ᱢᱮᱱᱟᱜ ᱞᱤᱧᱟ, ᱵᱟᱥ ᱟᱹᱞᱤᱧ ᱥᱟᱞᱟᱜ ᱟᱹᱰᱤ ᱢᱮᱱᱫᱚ ᱵᱮᱤᱡᱽᱡᱚᱛ ᱜᱷᱚᱴᱚᱱᱟ ᱦᱩᱭ ᱠᱟᱱᱟ᱾ ᱛᱚ ᱛᱮᱦᱮᱧ ᱞᱟᱭᱤᱵᱷ ᱦᱮᱡ ᱨᱮᱱᱟᱜ ᱢᱚᱠᱥᱚᱫ ᱫᱚ ᱱᱚᱣᱟ ᱠᱟᱱᱟ ᱡᱮ ᱱᱚᱣᱟ ᱠᱚ ᱡᱤᱱᱤᱥ ᱡᱮᱢᱚᱱ ᱟᱯᱮ ᱠᱚ ᱥᱟᱞᱟᱜ ᱟᱞᱚ ᱦᱩᱭᱩᱜ ᱢᱟ᱾ ᱛᱚ ᱵᱟᱥ ᱱᱤᱛᱚᱜ ᱦᱟᱸᱜ ᱱᱚᱛᱮ ᱠᱟᱱᱟ ᱜᱚᱰᱟ ᱥᱮᱱ᱾ ᱟᱨ ᱢᱤᱫᱴᱟᱝ ᱡᱤᱱᱤᱥ ᱤᱧ ᱫᱮᱠᱷᱟᱣ ᱯᱮᱭᱟ ᱱᱚᱰᱮ, ᱱᱚᱜᱼᱚᱭ ᱧᱮᱞ ᱫᱟᱲᱮᱭᱟᱜ ᱯᱮ, ᱦᱮᱸ ᱥᱮ᱾ ᱵᱟᱯᱮ ᱧᱮᱞᱟ, ᱥᱟᱦᱟᱱ ᱯᱮ ᱧᱮᱞ ᱫᱟᱲᱮᱭᱟᱜ ᱠᱟᱱᱟ, ᱥᱟᱦᱟᱱ᱾ ᱭᱮ ᱦᱩᱣᱟ ᱱᱟ, ᱭᱮ ᱦᱩᱣᱟ ᱱᱟ᱾ ᱱᱚᱜᱼᱚᱭ ᱯᱩᱨᱟᱹ ᱚᱱᱟ ᱢᱟᱜ ᱠᱟᱛᱮ ᱠᱚ ᱤᱭᱟᱹ ᱠᱟᱜᱼᱟ, ᱫᱚᱦᱚ ᱠᱟᱜᱼᱟ ᱠᱚ, ᱚᱱᱟ ᱥᱟᱦᱟᱱ ᱜᱮ᱾ ᱵᱟᱵᱞᱟ ᱥᱟᱦᱟᱱ ᱠᱟᱱᱟ, ᱡᱟᱦᱟᱱ ᱥᱟᱦᱟᱱ ᱫᱚ ᱵᱟᱝ ᱠᱟᱱᱟ, ᱵᱟᱵᱞᱟ ᱥᱟᱦᱟᱱ ᱠᱟᱱᱟ᱾ ᱱᱚᱣᱟ ᱫᱚ ᱵᱟᱵᱞᱟ ᱫᱚ ᱵᱟᱝ ᱠᱟᱱᱟ ᱮᱠᱪᱩᱭᱮᱞᱤ᱾ ᱱᱚᱣᱟ ᱫᱚ ᱪᱮᱫ ᱠᱟᱱᱟ? ᱪᱮᱫ ᱥᱟᱦᱟᱱ ᱠᱟᱱᱟ ᱱᱚᱣᱟ? ᱡᱤ ᱠᱟᱛᱮᱫ ᱵᱟᱲᱟᱭ ᱦᱩᱭᱩᱜᱼᱟ ᱪᱮᱫ ᱥᱟᱦᱟᱱ ᱠᱟᱱᱟ᱾ ᱪᱚᱞᱞᱟ ᱠᱟᱱᱟ ᱵᱚᱞᱮ᱾ ᱪᱚᱞᱞᱟ ᱠᱟᱱᱟ, ᱚᱱᱟ ᱫᱚ ᱵᱟᱵᱞᱟ, ᱚᱱᱟ ᱦᱚᱸ ᱵᱟᱵᱞᱟ, ᱚᱱᱟ ᱦᱚᱸ ᱵᱟᱵᱞᱟ᱾ ᱟᱨ ᱱᱚᱛᱮᱱᱟᱜ ᱦᱚᱸ ᱱᱚᱜᱼᱚᱭ ᱥᱟᱹᱭᱞᱟᱹᱜ ᱠᱟᱱᱟ ᱱᱚᱣᱟ ᱫᱚ, ᱥᱟᱹᱭᱞᱟᱹᱜ᱾ ᱟᱨ ᱦᱟᱱᱮ ᱦᱟᱸᱰᱮ ᱵᱟᱵᱞᱟ, ᱦᱟᱱᱮ ᱠᱟᱹᱴᱤᱡ ᱵᱟᱵᱞᱟ ᱫᱚ ᱵᱟᱝ, ᱤᱭᱟᱹ ᱠᱟᱱᱟ, ᱪᱚᱞᱞᱟ ᱠᱟᱱᱟ᱾ ᱟᱨ ᱱᱚᱣᱟ ᱫᱚ ᱨᱮᱰᱤ ᱠᱟᱱᱟ, ᱦᱤᱡᱩᱜ ᱠᱟᱱ ᱦᱟᱸᱜ ᱥᱟᱠᱨᱟᱛ ᱯᱚᱨᱚᱵᱽ ᱵᱟᱠᱷᱨᱟ᱾ ᱟᱞᱮ ᱥᱮᱱ ᱫᱚ ᱥᱟᱠᱨᱟᱛ ᱟᱨ ᱫᱩᱢᱠᱟ ᱠᱚ ᱥᱮᱱ ᱫᱚ ᱥᱚᱨᱦᱟᱭ᱾ ᱥᱟᱹᱨᱫᱤ ᱠᱟᱱᱟ ᱱᱤᱛᱚᱜ ᱫᱚ ᱥᱚᱨᱦᱟᱭ ᱫᱚ ᱯᱟᱞᱮ᱾ तो गाइज, क्या बोलूँगा, आप लोग के सामने एक बात शेयर करना चाहता हूँ। शेयर, व्हाट्सएप में शेयर नहीं, ऐसे शेयर करना चाहता हूँ डायरेक्ट मुंह से। अगर जो भी लाइव पे भी जुड़ चुके हैं, आप लोगों को दिल से धन्यवाद। ᱟᱞᱮ ᱥᱮᱱ ᱫᱚ ᱫᱚᱢᱮ ᱜᱟᱡᱟᱲ ᱜᱮᱭᱟ, ᱱᱚᱜᱼᱚ ᱱᱚᱝᱠᱟ ᱨᱟᱴ ᱯᱟᱴ ᱜᱟᱡᱟᱲ᱾ ᱱᱚᱜᱼᱚᱭ ᱱᱚᱝᱠᱟ ᱜᱟᱡᱟᱲ, ᱱᱚᱜᱼᱚᱭ ᱱᱚᱝᱠᱟ ᱜᱟᱡᱟᱲ᱾ ᱟᱨ ᱱᱤᱛᱚᱜ ᱦᱚᱸ ᱱᱚᱜᱼᱚᱭ ᱪᱟᱞᱟᱣ ᱦᱩᱭᱩᱜ ᱠᱟᱱᱟ, ᱩᱰᱩᱠ ᱦᱩᱭ ᱠᱟᱱᱟ, ᱦᱮᱸ ᱥᱮ᱾ ᱪᱟᱞᱟᱜ ᱟᱵᱚᱱ ᱟᱨ ᱞᱟᱭᱤᱵᱷ ᱵᱚᱱ ᱠᱚᱨᱟᱣ ᱤᱫᱤᱭᱟᱵᱚᱱ᱾ ᱟᱨ आप लोग के सामने एक बात शेयर करना चाहता हूँ, जो मेरे साथ हुआ है, बहुत ही गलत हुआ है। तो आप लोग किसी और के साथ ऐसी नहीं हो, ऐसी है आप लोग के साथ ना हो, इसीलिए मैं आप लोग को ये बात बोलना चाहूँगा, ठीक है ना? आज लाइव में बहुत कुछ बात करना है आप लोग के सामने। मौका मिला है आज को बात करने का। इतना दिन से हमको टाइम ही नहीं मिलता है। कब जाता हूँ इधर, कब जाता हूँ उधर, इधर उधर, इधर उधर होके मेरा दिन गुजर जाता है। दिन तो गुजर जाता है, लेकिन रात रह जाता है। रात को भी सो के मैं गुजार देता हूँ सुबह तक। और ठंड बहुत ही, बोलने से इधर बहुत ही ठंड है हम लोग का इधर। सुबह उठने का भी मन नहीं करता है। ᱱᱚᱝᱠᱟ ᱨᱮᱭᱟᱲ ᱠᱟᱱᱟ ᱪᱮ ᱟᱞᱮ ᱥᱮᱫ ᱥᱚᱠᱛᱚ ᱨᱮᱭᱟᱲ ᱠᱟᱱᱟ᱾ ᱢᱟᱱᱮ ᱱᱤᱛᱚᱜ ᱥᱤᱛᱩᱝ ᱟᱠᱟᱫ ᱱᱚᱜᱼᱚᱭ ᱦᱟᱸᱜ, ᱥᱤᱛᱩᱝ ᱟᱠᱟᱫ ᱱᱤᱛᱚᱜ ᱢᱚᱴᱟᱢᱩᱴᱤ ᱴᱷᱤᱠ ᱵᱩᱡᱷᱟᱹᱜ ᱠᱟᱱᱟ᱾ ᱡᱚᱠᱷᱚᱱ 3ᱴᱟ 4ᱴᱟ ᱦᱩᱭᱩᱜᱼᱟ ᱴᱟᱭᱤᱢ, ᱤᱱ ᱡᱚᱦᱚᱜ ᱫᱚ ᱥᱚᱠᱛᱚ ᱨᱮᱭᱟᱲᱟ, ᱛᱤ ᱠᱚ ᱡᱟᱸᱜᱟ ᱠᱚ ᱱᱚᱜᱼᱚ ᱱᱚᱝᱠᱟ ᱪᱟᱵᱟᱜᱼᱟ᱾ ᱱᱚᱝᱠᱟᱛᱮ, ᱱᱚᱝᱠᱟ ᱛᱮᱠᱚ ᱵᱮᱱᱟᱣ ᱟᱠᱟᱫᱼᱟ, ᱠᱩᱢᱵᱟᱹ ᱠᱚ ᱵᱮᱱᱟᱣ ᱟᱠᱟᱫᱼᱟ᱾ ᱴᱷᱤᱠ ᱜᱮᱭᱟ, ᱟᱨ ᱢᱤᱫ ᱫᱤᱱ ᱞᱤᱧ ᱫᱮᱠᱷᱟᱣ ᱟᱯᱮᱭᱟ ᱦᱟᱸᱜ, ᱛᱮᱦᱮᱧ ᱫᱚ ᱵᱟᱝ᱾ ᱛᱚ ᱴᱷᱤᱠ ᱜᱮᱭᱟ, ᱟᱯᱮ ᱚᱱᱟ ᱡᱟᱭᱜᱟ ᱨᱮ ᱥᱮᱴᱮᱨ ᱞᱮᱱ ᱜᱮ, ᱠᱟᱹᱴᱤᱡ ᱵᱮᱥ ᱧᱚᱜ ᱡᱟᱭᱜᱟ ᱵᱚᱱ ᱪᱟᱞᱟᱜᱼᱟ, ᱦᱮᱸ ᱥᱮ᱾ ᱱᱤᱛᱚᱜ ᱫᱚ ᱱᱚᱛᱮ ᱨᱮ ᱟᱨ ᱚᱵᱚᱥᱥᱚ ᱚᱱᱠᱟ ᱴᱨᱟᱭᱯᱚᱰ ᱠᱚᱢᱟ ᱵᱟᱹᱪᱩᱜ ᱟᱹᱱᱤᱡ, ᱥᱮ ᱜᱮᱢᱵᱚᱞ ᱠᱚ ᱥᱮ ᱪᱮᱫ ᱠᱚ ᱢᱮᱛᱟᱜ ᱠᱟᱱᱟ᱾ ᱟᱫᱚ ᱛᱤ ᱛᱮᱜᱮ ᱥᱟᱵ ᱦᱩᱭ ᱠᱟᱱᱟ ᱢᱳᱵᱟᱭᱤᱞ, ᱟᱫᱚ ᱥᱟᱵ ᱥᱟᱵ ᱛᱮ ᱛᱤ ᱠᱚ ᱦᱟᱹᱥᱩ ᱠᱟᱱᱟ᱾ ᱪᱤᱞᱤ ᱦᱟᱹᱥᱩᱭᱟ ᱜᱟᱥᱚᱭ ᱱᱚᱱᱛᱮ ᱨᱮ? ᱪᱤᱞᱤ ᱠᱚ ᱪᱟᱯᱟᱫ ᱜᱤᱰᱤ ᱠᱟᱫᱮᱭᱟ? ᱢᱮᱨᱚᱢ ᱠᱚ ᱯᱟᱞᱮ᱾ ᱢᱮᱨᱚᱢ ᱠᱚ ᱥᱩᱠᱨᱤ ᱠᱚ ᱡᱚᱛᱚ ᱠᱚ ᱜᱩᱡᱩᱜ ᱠᱟᱱᱟ ᱱᱚᱛᱮ ᱫᱚ᱾ ᱥᱤᱢ, ᱥᱩᱠᱨᱤ, ᱢᱮᱨᱚᱢ, ᱢᱟᱹᱱᱢᱤ ᱟᱨ ᱰᱟᱝᱨᱤ ᱛᱮᱫ ᱢᱮᱱᱟᱜ ᱠᱚᱣᱟ᱾ ᱵᱷᱤᱰᱤ ᱦᱚᱸᱠᱚ ᱜᱩᱡᱩᱜ ᱠᱟᱱᱟ᱾ ᱟᱹᱰᱤ ᱡᱳᱨ ᱜᱮ ᱥᱤᱛᱩᱝ ᱟᱠᱟᱫ ᱱᱤᱛᱚᱜ ᱫᱚ ᱵᱚᱨᱛᱚᱢᱟᱱ ᱪᱟᱨᱟᱴ ᱪᱟᱨᱟᱴ᱾ ᱟᱨ ᱫᱷᱤᱱᱟᱹᱝ ᱠᱷᱟᱱ ᱜᱮ ᱦᱟᱸᱜ ᱯᱨᱟᱴ ᱯᱨᱟᱴ ᱮ ᱨᱟᱵᱟᱝᱟ᱾ ᱱᱤᱛᱚᱜ ᱪᱟᱨᱟᱴ ᱪᱟᱨᱟᱴ ᱥᱤᱛᱩᱝ ᱠᱟᱱ ᱠᱷᱟᱱ ᱫᱷᱤᱱᱟᱹᱝ ᱫᱚ ᱯᱨᱟᱴ ᱯᱨᱟᱴ ᱨᱟᱵᱟᱝᱟ, ᱦᱮᱸ ᱥᱮ? ᱚᱱᱠᱟᱱᱟᱜ ᱥᱤᱡᱮᱱ ᱢᱮᱱᱟᱜᱼᱟ᱾ ᱟᱨ ᱛᱮᱦᱮᱧ ᱢᱟ 10 ᱛᱟᱹᱨᱤᱠᱷ ᱦᱩᱭᱩᱜ ᱠᱟᱱᱟ, 10, 11, 12, 13, 14, 15 ᱛᱟᱹᱨᱤᱠᱷ ᱦᱩᱭᱩᱜ ᱠᱟᱱᱟ ᱟᱞᱮ ᱥᱮᱱ ᱫᱚ ᱢᱚᱠᱚᱨ ᱥᱚᱝᱠᱨᱟᱱᱛᱤ ᱥᱟᱠᱨᱟᱛ, ᱦᱮᱸ ᱥᱮ᱾ ᱟᱨ 14 ᱛᱟᱹᱨᱤᱠᱷ ᱦᱩᱭᱩᱜ ᱠᱟᱱᱟ ᱵᱟᱣᱰᱤ, ᱟᱨ 15 ᱛᱟᱹᱨᱤᱠᱷ ᱦᱩᱭᱩᱜ ᱠᱟᱱᱟ ᱥᱟᱠᱨᱟᱛ᱾ ᱟᱨ ᱳᱰᱤᱥᱟ ᱥᱮᱱ ᱫᱚ ᱦᱩᱭᱩᱜ ᱠᱟᱱᱟ 13 ᱛᱟᱹᱨᱤᱠᱷ ᱫᱚ ᱵᱟᱣᱰᱤ, 14 ᱛᱟᱹᱨᱤᱠᱷ ᱥᱟᱠᱨᱟᱛ᱾ ᱳᱰᱤᱥᱟ ᱫᱚ ᱠᱚ ᱢᱤᱫ ᱫᱤᱱ ᱜᱮᱭᱟ ᱟᱞᱮ ᱠᱷᱚᱱ ᱫᱚ, ᱟᱞᱮ ᱡᱷᱟᱲᱠᱷᱚᱸᱰ ᱠᱷᱚᱱ ᱫᱚ ᱳᱰᱤᱥᱟ ᱫᱚ ᱢᱤᱫ ᱫᱤᱱ ᱜᱮᱭᱟ᱾ ᱵᱚᱦᱩᱛ ᱛᱚᱯᱷᱟᱛᱟ ᱳᱰᱤᱥᱟ ᱡᱷᱟᱲᱠᱷᱚᱸᱰ ᱨᱮ᱾ ᱩᱲᱤᱥᱥᱟ ᱥᱩᱯᱩᱨ ᱦᱚᱲ ᱦᱩᱭ ᱠᱟᱛᱮᱱ ᱢᱤᱫ ᱫᱤᱱ ᱢᱟᱲᱟᱝ ᱠᱚ ᱡᱚᱢᱟ, ᱥᱟᱠᱨᱟᱛᱚᱜᱼᱟ ᱠᱚ᱾ ᱟᱞᱮ ᱠᱚ ᱟᱸᱥ ᱦᱚᱪᱚ ᱞᱮᱭᱟ᱾ ᱟᱫᱚ ᱟᱠᱚ ᱫᱚ ᱯᱚᱲᱛᱟ ᱜᱮᱭᱟ ᱠᱚ᱾ ᱪᱮᱫᱟᱜ ᱥᱮ ᱠᱚ ᱯᱚᱲᱛᱟᱭᱟ? ᱟᱠᱚ ᱥᱮᱱ ᱨᱮ ᱢᱤᱫ ᱫᱤᱱ ᱠᱚ ᱯᱟᱨᱟᱵᱚᱜᱼᱟ ᱠᱚ, ᱦᱮᱸ ᱥᱮ? ᱟᱠᱚ ᱥᱮᱱ ᱨᱮ ᱢᱤᱫ ᱫᱤᱱ ᱠᱚ ᱯᱟᱨᱟᱵᱚᱜ ᱛᱮ ᱵᱟᱥ ᱫᱚᱥᱟᱨ ᱦᱤᱞᱳᱜ ᱫᱚ ᱟᱞᱮ ᱥᱮᱱ ᱠᱚ ᱦᱤᱡᱩᱜᱼᱟ᱾ ᱟᱫᱚ ᱱᱤᱡᱮ ᱦᱚᱸ ᱪᱟᱞᱟᱣ ᱦᱩᱭᱩᱜᱼᱟ, ᱚᱱᱛᱮ ᱨᱮ ᱢᱟᱲᱟᱝ ᱡᱚᱢ ᱦᱩᱭᱩᱜᱼᱟ, ᱤᱥᱠᱮ ᱵᱟᱫ ᱱᱤᱡᱮ ᱥᱟᱠᱨᱟᱛ ᱦᱩᱭᱩᱜᱼᱟ᱾ ᱟᱫᱚ ᱢᱚᱡᱟ ᱵᱟᱝ ᱵᱩᱡᱷᱟᱹᱜᱼᱟ᱾ ᱢᱚᱡᱟᱴᱟᱜ ᱵᱟᱝ ᱵᱩᱡᱷᱟᱹᱜᱼᱟ᱾ ᱞᱟᱦᱟᱢ ᱡᱚᱢᱟ, ᱛᱟᱭᱚᱢ ᱛᱮᱢ ᱡᱚᱢᱟ, ᱢᱟᱱᱮ᱾ ᱛᱚ, ᱱᱚᱜᱼᱚ ᱱᱚᱰᱮ ᱜᱮ ᱜᱟᱞᱚᱪ ᱟᱠᱷᱲᱟ ᱫᱚᱵᱚᱱ ᱮᱦᱚᱵᱟ, ᱦᱮᱸ ᱥᱮ᱾ ᱟᱨ ᱱᱚᱝᱠᱟ ᱜᱮ ᱦᱟᱸᱜ ᱢᱳᱵᱟᱭᱤᱞ ᱫᱚ ᱥᱟᱵ ᱥᱟᱵ ᱛᱮ ᱦᱟᱸᱜ ᱛᱤ ᱠᱚ ᱞᱟᱸᱜᱟ ᱜᱚᱫᱚᱜ ᱠᱷᱟᱱ ᱦᱟᱸᱜ ᱩᱪᱟᱹᱲ ᱦᱩᱭᱩᱜᱼᱟ᱾ ᱛᱚ, ᱡᱟᱦᱟᱸ ᱛᱤᱱᱟᱹᱜ ᱞᱟᱭᱤᱵᱷ ᱨᱮ ᱵᱟᱵᱚ ᱡᱩᱲᱟᱹᱣ ᱠᱟᱱᱟ, ᱦᱮᱸ ᱥᱮ, ᱛᱚ ᱟᱹᱰᱤ ᱥᱟᱨᱦᱟᱣ ᱜᱮ ᱟᱹᱞᱤᱧ ᱛᱚᱨᱚᱯ ᱠᱷᱚᱱ᱾ ᱟᱨ ᱪᱮᱫ ᱞᱤᱧ ᱞᱟᱹᱭᱟ, ᱡᱟᱦᱟᱸ ᱛᱤᱱᱟᱹᱜ ᱱᱚᱣᱟ ᱞᱟᱭᱤᱵᱷ ᱨᱮ ᱵᱟᱯᱮ ᱦᱮᱡ ᱟᱠᱟᱱ ᱛᱟᱵᱚᱱᱟ, ᱟᱹᱰᱤ ᱟᱹᱰᱤ ᱥᱟᱨᱦᱟᱣ ᱜᱮ ᱟᱹᱞᱤᱧ ᱯᱟᱥᱴᱟ ᱥᱮᱱ ᱠᱷᱚᱱ᱾ ᱟᱨ ᱛᱟᱭᱚᱢ ᱛᱮ ᱡᱩᱫᱤ ᱯᱮ ᱧᱮᱞᱮᱫ ᱛᱟᱵᱚᱱᱟ, ᱱᱮᱛᱟᱨ ᱢᱟ ᱟᱹᱰᱤ ᱟᱹᱰᱤ ᱥᱟᱨᱦᱟᱣ, ᱢᱟᱱᱮ ᱰᱚᱵᱚᱞ ᱥᱠᱮᱭᱟᱨᱚᱜᱼᱟ᱾ ᱛᱚ ᱠᱷᱟᱥ ᱪᱤᱡᱽ ᱫᱚ ᱱᱚᱣᱟ ᱠᱟᱱᱟ, ᱛᱮᱦᱮᱧ ᱫᱚ ᱦᱩᱭᱩᱜ ᱠᱟᱱᱟ 10 ᱛᱟᱹᱨᱤᱠᱷ, 10 ᱡᱟᱱᱩᱣᱟᱨᱤ 2023, ᱟᱨ ᱢᱚᱝᱜᱚᱞᱵᱟᱨ ᱦᱩᱭᱩᱜ ᱠᱟᱱᱟ᱾ ᱛᱚ ᱵᱟᱨ ᱫᱚ ᱢᱚᱴᱟᱢᱩᱴᱤ ᱴᱷᱤᱠ ᱜᱮᱭᱟ ᱵᱟᱨ, ᱪᱮᱫᱟᱜ ᱥᱮ ᱢᱚᱝᱜᱚᱞᱵᱟᱨ ᱦᱤᱞᱳᱜ ᱜᱮ ᱟᱹᱞᱤᱧ ᱞᱤᱧ ᱡᱚᱱᱢᱚ ᱟᱠᱟᱱᱟ, ᱢᱚᱝᱜᱚᱞᱵᱟᱨ ᱦᱤᱞᱳᱜ ᱜᱮ, ᱦᱮᱸ ᱥᱮ, ᱢᱚᱝᱜᱚᱞᱵᱟᱨ ᱞᱮᱠᱟᱱ ᱫᱤᱱ ᱨᱮᱜᱮ, ᱢᱟᱱᱮ ᱡᱚᱱᱢᱚ ᱵᱟᱨ ᱠᱟᱱᱟ ᱛᱮᱦᱮᱧ ᱫᱚ ᱞᱟᱹᱭ ᱞᱮᱠᱷᱟᱱ ᱫᱚ᱾ ᱛᱚ ᱵᱟᱥ ᱟᱹᱞᱤᱧ ᱞᱤᱧ ᱞᱟᱹᱭ ᱦᱚᱪᱚᱭᱟ, 8 ᱡᱟᱱᱩᱣᱟᱨᱤ 2023 ᱦᱤᱞᱳᱜ, ᱦᱮᱸ ᱥᱮ, ᱢᱮᱱᱫᱚ ᱨᱚᱵᱤᱵᱟᱨ ᱦᱤᱞᱳᱜ ᱢᱤᱫᱴᱟᱝ ᱯᱨᱳᱜᱨᱟᱢ ᱞᱤᱧ ᱪᱟᱞᱟᱣ ᱞᱮᱱᱟ, ᱢᱚᱱᱳᱡᱽ ᱫᱮᱭᱟᱜ ᱤᱵᱷᱮᱱᱴ ᱛᱟᱦᱮᱸ ᱠᱟᱱᱟ᱾ ᱚᱵᱚᱥᱥᱚ ᱚᱸᱰᱮ ᱞᱤᱧ ᱪᱟᱞᱟᱣ ᱞᱮᱱᱟ᱾ ᱟᱨ ᱱᱚᱛᱮᱱ ᱠᱚ ᱫᱚ ᱚᱠᱚᱭ ᱦᱚᱸ ᱵᱟᱠᱚ ᱪᱟᱞᱟᱣ ᱞᱮᱱᱟ, ᱵᱟᱦᱟᱫᱩᱨ ᱫᱟ ᱛᱟᱹᱠᱤᱱ ᱪᱟᱞᱟᱣ ᱞᱮᱱᱟ, ᱵᱟᱦᱟᱫᱩᱨ ᱥᱚᱨᱮᱱ ᱛᱟᱹᱠᱤᱱ, ᱡᱟᱦᱟᱸᱭ ᱫᱚ ᱠᱚᱢᱮᱰᱤᱭᱟᱱ, ᱦᱮᱸ ᱥᱮ᱾ ᱟᱨ ᱠᱟᱛᱷᱟ ᱱᱚᱝᱠᱟ ᱠᱟᱱᱟ, ᱪᱟᱞᱟᱜ ᱡᱚᱦᱚᱜ ᱦᱚᱸ ᱴᱷᱤᱠ ᱜᱮᱭᱟ, ᱪᱟᱞᱟᱜ ᱡᱚᱦᱚᱜ ᱫᱚ ᱪᱟᱞᱟᱣ ᱦᱩᱭᱱᱟ ᱵᱚᱦᱲᱟᱜᱩᱲᱟᱹ ᱠᱷᱚᱱ ᱰᱟᱭᱨᱮᱠᱴ ᱴᱟᱴᱟ᱾ ᱴᱟᱴᱟ ᱨᱮ 9:30 ᱵᱟᱡᱮ ᱵᱚᱥ ᱨᱮ ᱫᱮᱡ ᱦᱩᱭᱱᱟ, ᱚᱸᱰᱮ ᱪᱟᱞᱟᱣ ᱥᱮᱴᱮᱨ ᱦᱩᱭᱱᱟ 3 ᱵᱟᱡᱮ᱾ ᱤᱥᱠᱮ ᱵᱟᱫ ᱥᱮᱴᱮᱨ ᱠᱟᱛᱮᱱ ᱵᱚᱥ ᱥᱴᱮᱥᱚᱱ ᱪᱟᱞᱟᱣ ᱦᱩᱭᱱᱟ, ᱚᱸᱰᱮ ᱢᱟ ᱵᱚᱥ ᱢᱟ ᱵᱟᱹᱪᱩᱜ ᱟᱹᱱᱤᱡ᱾ ᱤᱥᱠᱮ ᱵᱟᱫ ᱛᱟᱲᱟᱢ ᱦᱮᱡ ᱛᱮ ᱦᱩᱭᱱᱟ ᱨᱮᱞᱣᱮ ᱥᱴᱮᱥᱚᱱ, 1 ᱠᱤᱞᱳᱢᱤᱴᱟᱨ ᱜᱟᱱ ᱦᱩᱭᱩᱜᱼᱟ, ᱚᱸᱰᱮ ᱠᱷᱚᱱ ᱛᱟᱲᱟᱢ ᱛᱤᱧ ᱦᱮᱡ ᱮᱱᱟ᱾ ᱤᱥᱠᱮ ᱵᱟᱫ ᱚᱸᱰᱮ ᱠᱷᱚᱱ ᱨᱮᱞᱣᱮ ᱥᱴᱮᱥᱚᱱ ᱠᱷᱚᱱ ᱵᱚᱥ ᱤᱧ ᱧᱟᱢ ᱠᱮᱜᱼᱟ, ᱡᱟᱦᱟᱸ ᱫᱚ ᱦᱟᱸᱜ ᱤᱵᱷᱮᱱᱴ ᱵᱟᱠᱷᱨᱟ ᱢᱤᱫᱴᱟᱝ ᱵᱚᱥ ᱥᱮ ᱥᱠᱩᱞ ᱵᱚᱥ ᱛᱟᱦᱮᱸ ᱠᱟᱱᱟ, ᱚᱱᱟ ᱠᱚ ᱨᱮᱰᱤ ᱞᱮᱜᱼᱟ ᱠᱚ᱾ ᱛᱚ ᱚᱸᱰᱮ ᱫᱮᱡ ᱦᱩᱭᱱᱟ, ᱥᱮᱴᱮᱨ ᱮᱱᱟᱞᱮ ᱡᱟᱦᱟᱸ ᱨᱮ ᱯᱨᱳᱜᱨᱟᱢ ᱦᱩᱭᱩᱜ ᱠᱟᱱᱟ ᱚᱸᱰᱮ, 4:30 ᱵᱟᱡᱮ ᱥᱮ 5 ᱵᱟᱡᱮ ᱤᱱᱠᱟᱹ ᱠᱟᱹᱨᱤᱵ, ᱦᱮᱸ ᱥᱮ᱾ ᱥᱮ ᱚᱸᱰᱮ ᱵᱚᱞᱚ ᱞᱟᱹᱜᱤᱫ ᱛᱮ ᱜᱮᱴ ᱡᱟᱦᱟᱸᱭᱟᱜ, ᱡᱟᱦᱟᱸ ᱛᱤᱱᱟᱹᱜ ᱠᱚ ᱴᱤᱠᱤᱴ ᱟᱠᱟᱫ ᱠᱚ ᱪᱮᱭᱟᱨ, ᱩᱱᱠᱩ ᱠᱚ ᱵᱚᱞᱚ ᱦᱚᱪᱚ ᱟᱠᱚᱣᱟ, ᱮᱴᱟᱜ ᱯᱟᱵᱽᱞᱤᱠ ᱢᱟᱱᱟ ᱜᱮᱭᱟ᱾ ᱡᱟᱹᱥᱛᱤ, ᱢᱟᱱᱮ ᱵᱮᱠᱟᱨ ᱯᱟᱵᱽᱞᱤᱠ ᱵᱚᱞᱚᱱ ᱢᱟᱱᱟ ᱜᱮᱭᱟ, ᱡᱟᱦᱟᱸ ᱛᱤᱱᱟᱹᱜ ᱠᱚ ᱴᱤᱠᱤᱴ ᱞᱮᱜᱼᱟ᱾ ᱛᱚ ᱴᱷᱤᱠ ᱜᱮᱭᱟ, ᱴᱤᱠᱤᱴ ᱦᱩᱭᱩᱜᱼᱟ, ᱦᱮᱡ ᱢᱟ ᱦᱮᱡ ᱦᱩᱭ ᱠᱟᱱᱟ, ᱯᱩᱭᱥᱟᱹ ᱮᱢ ᱠᱟᱛᱮ ᱦᱮᱡ ᱦᱩᱭ ᱠᱟᱱᱟ, ᱟᱨ ᱴᱤᱠᱤᱴ ᱦᱩᱭᱩᱜᱼᱟ᱾ ᱴᱤᱠᱤᱴ ᱦᱩᱭᱱᱟ 400 ᱵᱟᱞᱟ, ᱴᱤᱠᱤᱴ ᱦᱩᱭᱱᱟ ᱛᱷᱟᱨᱰ ᱠᱞᱟᱥ ᱵᱟᱞᱟ᱾ ᱯᱷᱟᱥᱴ ᱛᱟᱦᱮᱸ ᱠᱟᱱᱟ 1400, ᱤᱥᱠᱮ ᱵᱟᱫ ᱥᱮᱠᱮᱱᱰ ᱛᱟᱦᱮᱸ ᱠᱟᱱᱟ 800, ᱟᱨ ᱛᱷᱟᱨᱰ ᱛᱟᱦᱮᱸ ᱠᱟᱱᱟ 400᱾ ᱟᱵᱚ ᱫᱚ 400 ᱤᱭᱟᱹ ᱯᱟᱹᱴᱤ ᱠᱟᱱᱟ ᱵᱚᱱ ᱥᱮ, 400 ᱜᱮ ᱵᱚᱱ ᱤᱭᱟᱹ ᱟᱠᱟᱜᱼᱟ᱾ ᱛᱚ ᱤᱥᱠᱮ ᱵᱟᱫ ᱪᱤᱠᱟᱹᱭᱮᱱᱟ, ᱠᱟᱛᱷᱟ ᱫᱚ ᱱᱚᱝᱠᱟᱭᱮᱱᱟ, ᱪᱤᱭᱟᱹᱨ ᱵᱟᱭ ᱛᱟᱦᱮᱸ ᱠᱟᱱᱟ, ᱡᱟᱦᱟᱸ ᱛᱤᱱᱟᱹᱜ ᱛᱷᱟᱨᱰ ᱠᱞᱟᱥ ᱵᱟᱞᱟ ᱠᱚ ᱛᱟᱦᱮᱸ ᱠᱟᱱᱟ, ᱡᱟᱦᱟᱸᱭ ᱛᱷᱟᱨᱰ ᱤᱭᱟᱹ ᱠᱚ ᱞᱟᱹᱜᱤᱫ, ᱛᱷᱟᱨᱰ ᱠᱞᱟᱥ ᱠᱚ ᱵᱟᱠᱷᱨᱟ, ᱩᱱᱠᱩ ᱞᱟᱹᱜᱤᱫ ᱫᱚ, ᱯᱷᱨᱮᱱᱰ ᱡᱳᱱ ᱵᱟᱠᱷᱨᱟ, ᱦᱮᱸ ᱥᱮ᱾ ᱩᱱᱠᱩ ᱞᱟᱹᱜᱤᱫ ᱫᱚ ᱪᱤᱭᱟᱹᱨ ᱵᱟᱝᱟ, ᱤᱥᱠᱮ ᱵᱟᱫ ᱜᱮᱴ ᱠᱚ ᱞᱟᱜᱟᱣ ᱟᱠᱟᱫᱼᱟ᱾ ᱟᱨ ᱯᱨᱳᱜᱨᱟᱢ ᱦᱩᱭᱩᱜ ᱠᱟᱱᱟ ᱟᱹᱰᱤ ᱥᱟᱺᱜᱤᱧ ᱨᱮ᱾ ᱛᱟᱭᱚᱢ ᱟᱨ ᱩᱱᱠᱩ ᱠᱚ ᱰᱷᱮᱨ ᱠᱚ ᱛᱟᱦᱮᱸ ᱠᱟᱱᱟ ᱟᱨ VIP zone ᱵᱟᱞᱟ ᱠᱚ ᱛᱟᱦᱮᱸ ᱠᱟᱱᱟ᱾ ᱟᱨ ᱤᱥᱠᱮ ᱵᱟᱫ ᱛᱷᱟᱨᱰ ᱵᱟᱞᱟ, ᱦᱮᱸ, ᱥᱮᱠᱮᱱᱰ ᱵᱟᱞᱟ᱾ ᱛᱟᱭᱚᱢ ᱚᱱᱟ ᱠᱚ ᱞᱮᱵᱮᱫ ᱪᱟᱯᱲᱟ ᱤᱫᱤ ᱠᱮᱫᱼᱟ ᱠᱚ᱾ ᱤᱥᱠᱮ ᱵᱟᱫ ᱚᱱᱟ ᱠᱚ ᱤᱭᱟᱹᱭᱮᱱᱟ, ᱰᱮᱨᱤᱭᱮᱱ ᱜᱮᱭᱟ᱾ 7-8 ᱵᱟᱡᱮ ᱥᱮᱱ, 7 ᱵᱟᱡᱮ ᱥᱮᱱ ᱠᱷᱚᱱ ᱮᱦᱚᱵ ᱟᱠᱟᱱᱟ ᱯᱨᱳᱜᱨᱟᱢ᱾ ᱜᱚᱴᱟ ᱫᱤᱱ, ᱜᱚᱴᱟ ᱧᱤᱫᱟᱹ ᱫᱚ ᱵᱟᱭ ᱦᱩᱭ ᱞᱮᱱᱟ, 12 ᱵᱟᱡᱮ, 1 ᱵᱟᱡᱮ ᱥᱮᱱ ᱢᱩᱪᱟᱹᱫ ᱟᱠᱟᱱᱟ ᱵᱚᱞᱮ᱾ ᱟᱨ ᱡᱚᱢ ᱧᱩ ᱢᱟ ᱚᱸᱰᱮ ᱢᱟ ᱪᱮᱫ ᱦᱚᱸ ᱥᱩᱨ ᱨᱮ ᱵᱟᱹᱪᱩᱜ ᱟᱹᱱᱤᱡ᱾ ᱟᱨ ᱤᱧ ᱡᱟᱹᱥᱛᱤ ᱵᱟᱦᱨᱮ ᱨᱮᱱᱟᱜ ᱡᱤᱱᱤᱥ ᱵᱟᱹᱧ ᱡᱚᱢᱟ, ᱞᱟᱡ ᱠᱚ ᱠᱷᱟᱨᱟᱯᱚᱜ ᱜᱮᱭᱟ ᱥᱮ ᱟᱹᱰᱤ, ᱢᱟᱱᱮ ᱡᱟᱦᱟᱸ ᱥᱮᱱ ᱦᱤᱡᱩᱜ ᱥᱮᱱᱚᱜ ᱴᱨᱟᱭᱤᱵᱽ ᱠᱷᱟᱱ ᱫᱚ ᱤᱧ ᱫᱚ ᱟᱹᱰᱤ ᱢᱩᱥᱠᱤᱞᱤᱧ ᱵᱩᱡᱷᱟᱹᱣᱟ᱾ ᱦᱤᱡᱩᱜ ᱥᱮᱱᱚᱜ ᱠᱷᱟᱱ ᱜᱮ ᱢᱩᱥᱠᱤᱞᱤᱧ ᱵᱩᱡᱷᱟᱹᱣᱟ᱾ ᱱᱤᱡᱮ ᱢᱟᱱᱮ ᱪᱮᱫ, ᱡᱟᱹᱥᱛᱤ ᱚᱱᱟ ᱥᱩᱱᱩᱢ ᱡᱤᱱᱤᱥ ᱡᱚᱢ ᱵᱟᱵᱚ ᱡᱚᱢ ᱯᱟᱹᱨᱠᱟᱹᱣ ᱠᱚᱜᱼᱟ ᱥᱮ᱾ ᱟᱨ ᱡᱩᱫᱤ ᱥᱩᱱᱩᱢ ᱡᱤᱱᱤᱥ ᱠᱚ ᱡᱚᱢ ᱞᱮᱠᱷᱟᱱ ᱞᱟᱡ ᱠᱚ ᱠᱷᱟᱨᱟᱯᱚᱜ ᱜᱮᱭᱟ, ᱟᱹᱰᱤ ᱢᱩᱥᱠᱤᱞ ᱵᱩᱡᱷᱟᱹᱜᱼᱟ ᱚᱵᱚᱥᱥᱚ᱾ ᱟᱫᱚ ᱚᱱᱟᱜᱮ ᱢᱩᱥᱠᱤᱞ ᱢᱟ ᱵᱩᱡᱷᱟᱹᱜ ᱜᱮᱭᱟ, ᱪᱮᱫ ᱮᱢ ᱪᱤᱠᱟᱹᱭᱟ᱾ ᱮᱱᱠᱷᱟᱱ ᱱᱚᱰᱮ ᱵᱤᱛᱟᱹᱣ ᱦᱩᱭᱱᱟ ᱡᱟᱦᱟᱸ ᱞᱮᱠᱟᱛᱮ, 12-1 ᱵᱟᱡᱮ ᱦᱟᱹᱵᱤᱡ ᱛᱟᱦᱮᱸ ᱦᱩᱭᱱᱟ᱾ ᱧᱤᱫᱟᱹ ᱨᱟᱵᱟᱝ ᱦᱚᱸ ᱨᱟᱵᱟᱝ ᱠᱟᱱᱟ, ᱨᱮᱭᱟᱲ ᱦᱚᱸ ᱨᱮᱭᱟᱲ ᱠᱟᱱᱟ, ᱪᱮᱫ ᱤᱧ ᱞᱟᱹᱭᱟ᱾ ᱚᱸᱰᱮ ᱠᱷᱚᱱ ᱦᱮᱡ ᱦᱩᱭᱱᱟ ᱰᱟᱭᱨᱮᱠᱴ ᱵᱚᱥ ᱥᱴᱮᱥᱚᱱ᱾ ᱢᱟ ᱟᱹᱜᱩ ᱠᱮᱫ ᱞᱮᱭᱟ ᱠᱚ ᱟᱞᱮ ᱟᱜᱮ ᱚᱸᱰᱮ ᱧᱤᱫᱟᱹ ᱵᱚᱥ ᱢᱤᱫᱴᱟᱝ ᱛᱟᱦᱮᱸ ᱠᱟᱱᱟ, ᱚᱱᱟ ᱛᱮᱠᱚ ᱟᱹᱜᱩ ᱠᱮᱫ ᱞᱮᱭᱟ ᱥᱴᱮᱥᱚᱱ, ᱨᱮᱞᱣᱮ ᱥᱴᱮᱥᱚᱱ᱾ ᱨᱮᱞᱣᱮ ᱥᱴᱮᱥᱚᱱ ᱠᱷᱚᱱ ᱚᱸᱰᱮ ᱡᱟᱦᱟᱸ ᱵᱚᱥ ᱧᱟᱢᱚᱜᱼᱟ ᱛᱚ, ᱨᱮᱞᱣᱮ ᱥᱴᱮᱥᱚᱱ ᱥᱩᱨ ᱨᱮᱜᱮ ᱵᱚᱥ ᱧᱟᱢᱚᱜᱼᱟ, ᱚᱸᱰᱮ ᱴᱤᱠᱤᱴ ᱦᱩᱭᱱᱟ ᱰᱟᱭᱨᱮᱠᱴ ᱴᱟᱴᱟ᱾ 3:30 ᱵᱟᱡᱮ ᱥᱮᱱ ᱫᱮᱡ ᱦᱩᱭᱱᱟ᱾ ᱤᱥᱠᱮ ᱵᱟᱫ ᱡᱚᱢ ᱢᱟ ᱵᱟᱝ ᱡᱚᱢ ᱦᱩᱭ ᱞᱮᱱᱟ ᱵᱟᱦᱨᱮ ᱨᱮᱱᱟᱜ ᱡᱤᱱᱤᱥ ᱢᱟ, ᱵᱟᱥ ᱵᱤᱥᱠᱩᱴ ᱠᱚᱜᱮ ᱡᱚᱢ ᱵᱟᱲᱟ ᱦᱩᱭᱱᱟ ᱱᱟᱥᱮ ᱱᱟᱥᱮ ᱦᱟᱞᱠᱟ ᱯᱷᱩᱞᱠᱟ, ᱦᱮᱸ ᱥᱮ᱾ ᱟᱨ ᱵᱮᱱᱟᱣ ᱤᱫᱤ ᱦᱩᱭᱱᱟ ᱱᱟᱥᱛᱟ, ᱱᱟᱥᱛᱟ ᱵᱮᱱᱟᱣ ᱤᱫᱤ ᱦᱩᱭ ᱞᱮᱱᱟ, ᱯᱩᱨᱤ ᱛᱟᱦᱮᱸ ᱠᱟᱱᱟ ᱟᱨ ᱪᱮᱫ ᱠᱚ ᱞᱟᱹᱭᱟ, ᱯᱚᱨᱚᱴᱟ ᱵᱮᱱᱟᱣ, ᱯᱚᱨᱚᱴᱟ, ᱯᱩᱨᱤ ᱯᱚᱨᱚᱴᱟ ᱛᱟᱦᱮᱸ ᱠᱟᱱᱟ᱾ ᱤᱱᱟᱹ ᱡᱚᱢ ᱛᱮᱜᱮ 24 ᱜᱷᱚᱱᱴᱟ ᱟᱸᱜᱟ ᱦᱩᱭᱱᱟ, ᱦᱮᱸ ᱥᱮ, ᱵᱤᱛᱟᱹᱣ ᱦᱩᱭᱱᱟ᱾ ᱟᱨ ᱤᱥᱠᱮ ᱵᱟᱫ ᱦᱮᱡ ᱦᱩᱭᱱᱟ ᱵᱚᱦᱲᱟᱜᱩᱲᱟ᱾ ᱛᱤᱱᱟᱹᱜ ᱵᱟᱡᱮ ᱥᱮᱱ ᱥᱮᱴᱮᱨ ᱦᱩᱭ ᱠᱟᱱᱟ? ᱵᱟᱝ, ᱴᱟᱴᱟ ᱥᱮᱴᱮᱨ ᱮᱱᱟ 7:30 ᱵᱟᱡᱮ, 8 ᱵᱟᱡᱮ ᱠᱚ ᱥᱮᱱᱤᱧ ᱥᱮᱴᱮᱨ ᱟᱠᱟᱱ ᱴᱟᱴᱟ᱾ ᱮᱱᱠᱷᱟᱱ ᱢᱟ ᱵᱮᱥ ᱵᱟᱹᱧ ᱵᱩᱡᱷᱟᱹᱣ, ᱧᱤᱫᱟᱹ ᱢᱟᱧ ᱡᱟᱹᱯᱤᱫ ᱠᱮᱜᱼᱟᱹᱧ, ᱜᱟᱹᱰᱤ ᱨᱤᱧ ᱡᱟᱹᱯᱤᱫ ᱠᱮᱜᱼᱟ 7:30 ᱵᱟᱡᱮ ᱥᱮᱱ ᱠᱷᱚᱱ, ᱦᱳᱭ, 3:30 ᱵᱟᱡᱮ ᱥᱮᱱ ᱠᱷᱚᱱ 7:30 ᱵᱟᱡᱮ, 7 ᱵᱟᱡᱮ ᱦᱩᱭᱩᱜ ᱞᱟᱹᱜᱤᱫ 3 ᱢᱤᱱᱤᱴ ᱵᱟᱹᱠᱤ ᱢᱮᱱᱟᱜᱼᱟ, ᱮᱵᱷᱮᱱ ᱟᱠᱟᱱᱟᱹᱧ᱾ ᱤᱥᱠᱮ ᱵᱟᱫᱽ ᱥᱮᱴᱮᱨᱚᱜ ᱞᱟᱹᱜᱤᱫ ᱪᱟᱱᱰᱤᱞ ᱨᱮ ᱦᱟᱸᱜ ᱜᱟᱹᱰᱤ ᱤᱧ ᱥᱮᱴᱮᱨ ᱟᱠᱟᱫᱼᱟ᱾ ᱞᱟᱹᱭ ᱟᱠᱚ ᱟᱨ 20 ᱢᱤᱱᱤᱴ ᱜᱟᱱ ᱴᱟᱭᱤᱢ, 20 ᱢᱤᱱᱤᱴ, ᱟᱫᱷᱟ ᱜᱷᱚᱱᱴᱟ ᱜᱟᱱ ᱴᱟᱭᱤᱢ ᱦᱟᱛᱟᱣᱟ ᱴᱟᱴᱟ ᱥᱮᱴ ᱵᱚᱞᱚᱱ ᱛᱮ, ᱢᱟᱱᱜᱚᱡ ᱵᱚᱥ ᱥᱴᱮᱱᱰ ᱛᱮ᱾ ᱴᱷᱤᱠ ᱜᱤᱧ ᱮᱱᱠᱷᱟᱱ ᱵᱮᱨᱮᱫ ᱜᱚᱫ ᱮᱱᱟᱹᱧ, ᱥᱮᱴᱮᱨ ᱮᱱᱟ᱾ ᱟᱹᱰᱤ ᱨᱟᱹᱥᱠᱟᱹ ᱨᱮᱱᱟᱜ ᱠᱟᱛᱷᱟ ᱠᱟᱱᱟ ᱱᱤᱛᱚᱜ ᱫᱚ᱾ ᱟᱹᱰᱤ ᱢᱩᱥᱠᱤᱞ ᱵᱩᱡᱷᱟᱹᱜᱼᱟ ᱥᱮ, ᱡᱟᱦᱟᱸ ᱥᱮᱫ ᱥᱮᱱᱚᱜ ᱠᱷᱟᱱ ᱜᱮ ᱤᱧ ᱫᱚ ᱵᱚᱥ ᱠᱚᱛᱮ ᱦᱩᱭᱩᱜ ᱟᱨ ᱡᱟᱦᱟᱱᱟᱜ ᱜᱟᱹᱰᱤ ᱠᱚᱛᱮ ᱦᱩᱭᱩᱜ, ᱵᱟ ᱱᱤᱡᱮᱨ ᱯᱟᱨᱥᱚᱱᱟᱞ ᱜᱟᱹᱰᱤ ᱠᱚᱫᱚ ᱴᱷᱤᱠ ᱜᱮᱭᱟ᱾ ᱚᱱᱛᱮ ᱱᱚᱣᱟ ᱵᱚᱞᱮᱨᱳ ᱦᱩᱭᱩᱜ ᱟᱨ ᱵᱟᱝ ᱡᱟᱦᱟᱱᱟᱜ ᱥᱠᱚᱨᱯᱤᱭᱳ ᱠᱚ, ᱡᱟᱦᱟᱱᱟᱜ ᱠᱚᱛᱮ ᱜᱮ ᱱᱤᱡᱮᱨᱟᱜ ᱯᱟᱨᱥᱚᱱᱟᱞ ᱜᱟᱹᱰᱤ ᱫᱚ ᱴᱷᱤᱠ ᱜᱮᱭᱟ, ᱵᱷᱟᱲᱟ ᱜᱟᱹᱰᱤ ᱫᱚ ᱴᱷᱤᱠ ᱜᱮᱭᱟ᱾ ᱟᱨ ᱚᱱᱟ ᱡᱟᱦᱟᱸ ᱚᱱᱟ ᱞᱟᱭᱤᱱ ᱜᱟᱹᱰᱤ ᱪᱟᱞᱟᱜᱼᱟ, ᱚᱱᱟ ᱨᱮ ᱫᱮᱡᱚᱜ ᱫᱚ ᱢᱩᱥᱠᱤᱞ ᱜᱮ ᱵᱩᱡᱷᱟᱹᱜᱼᱟ᱾ ᱚᱠᱟᱨᱮ ᱥᱮᱴᱮᱨᱚᱜᱼᱟ ᱵᱟᱭ ᱥᱮᱴᱮᱨᱚᱜᱼᱟ, ᱟᱹᱰᱤ ᱤᱡ ᱡᱚᱢ ᱠᱚ ᱫᱟᱜ ᱡᱚᱢ ᱠᱚ ᱥᱩᱨᱟ ᱥᱮ ᱫᱩᱯᱟ ᱴᱟᱴᱠᱟ ᱜᱮ᱾ ᱟᱨ ᱱᱤᱡᱮᱨᱟᱜ ᱠᱷᱟᱱ ᱫᱚᱢ ᱛᱤᱸᱜᱩ ᱠᱮᱜᱼᱟ ᱵᱟᱥ᱾ ᱦᱮᱸ᱾ ᱵᱚᱥ ᱠᱚᱛᱮ ᱫᱚ ᱟᱨ ᱟᱵᱟᱨ ᱴᱨᱮᱱ ᱠᱚᱛᱮ ᱦᱚᱸ ᱴᱷᱤᱠ ᱜᱮᱭᱟ᱾ ᱴᱨᱮᱱ ᱡᱩᱫᱤ ᱥᱤᱴ ᱡᱩᱫᱤ ᱛᱟᱦᱮᱱᱟ, ᱨᱤᱡᱟᱨᱵᱷᱮᱥᱚᱱ ᱛᱟᱦᱮᱱᱟ, ᱡᱟᱦᱟᱸ ᱥᱮᱫ ᱮᱢ ᱪᱟᱞᱟᱜ ᱦᱤᱡᱩᱜ ᱴᱷᱤᱠ ᱜᱮᱭᱟ ᱴᱨᱮᱱ ᱞᱟᱹᱜᱤᱫ ᱛᱮᱫᱚ᱾ ᱟᱨ ᱨᱤᱡᱟᱨᱵᱷᱮᱥᱚᱱ ᱠᱟᱛᱮᱫ ᱦᱚᱸ ᱪᱟᱞᱟᱣ ᱴᱷᱤᱠ᱾ ᱟᱨ ᱱᱚᱝᱠᱟ ᱰᱟᱭᱨᱮᱠᱴ ᱪᱟᱞᱟᱜ ᱫᱚ ᱢᱩᱥᱠᱤᱞ ᱜᱮᱭᱟ᱾ ᱪᱮᱱᱱᱟᱭ ᱠᱚ ᱪᱟᱞᱟᱣ ᱵᱟᱲᱟ ᱦᱩᱭ ᱠᱟᱱᱟ, ᱪᱮᱱᱱᱟᱭ ᱠᱚ, ᱵᱮᱝᱜᱟᱞᱳᱨ ᱠᱚ᱾ ᱢᱟᱱᱮ 24 ᱜᱷᱚᱱᱴᱟ ᱚᱸᱰᱮ ᱜᱮ ᱫᱩᱲᱩᱵ ᱠᱚᱜ ᱢᱮ᱾ ᱡᱟᱦᱟᱸ ᱞᱮ ᱪᱟᱞᱟᱣ ᱞᱮᱱᱟ ᱨᱟᱡᱚᱥᱛᱷᱟᱱ, ᱡᱚᱠᱷᱚᱱ ᱤᱧᱟᱹᱜ ᱤᱭᱟᱹ ᱛᱟᱦᱮᱸ ᱠᱟᱱᱟ, ᱪᱮᱫ ᱨᱮ? ᱟᱪᱪᱷᱟ, ᱚᱱᱟ ᱥᱮᱠᱮᱱᱰ, ᱱᱚᱣᱟᱧ ᱞᱟᱹᱭ ᱦᱩᱭ ᱞᱮᱜᱮ, ᱚᱱᱟ ᱡᱟᱦᱟᱸ ᱤᱧ ᱥᱟᱞᱟᱜ ᱟᱹᱰᱤ ᱜᱟᱞᱟᱛ ᱪᱤᱡᱽ ᱦᱩᱭ ᱠᱟᱱᱟ ᱦᱟᱸᱜ, ᱤᱧ ᱞᱟᱹᱭ ᱦᱚᱪᱚᱭᱮᱫᱼᱟ᱾ ᱛᱚ ᱜᱟᱞᱟᱛ ᱪᱤᱡᱽ ᱫᱚ ᱱᱚᱣᱟ ᱜᱮ ᱦᱟᱸᱜ ᱤᱧ ᱞᱟᱹᱭ ᱦᱚᱪᱚᱭ ᱛᱟᱵᱚᱱᱟ ᱢᱩᱪᱟᱹᱫ ᱨᱮ, ᱦᱮᱸ᱾ ᱛᱚ ᱜᱟᱞᱟᱛ ᱪᱤᱡᱽ ᱫᱚ ᱚᱱᱟ ᱠᱚ ᱤᱭᱟᱹ ᱨᱮ ᱟᱞᱚᱯᱮ ᱛᱟᱦᱮᱱᱟ, ᱡᱷᱟᱢᱮᱞᱟ ᱨᱮ᱾ ᱤᱧ ᱡᱟᱦᱟᱸᱧ ᱡᱷᱟᱢᱮᱞᱟ ᱨᱤᱧ ᱪᱟᱞᱟᱣ ᱞᱮᱱᱟ, ᱦᱮᱸ ᱥᱮ᱾ ᱛᱚ ᱵᱚᱥ, ᱚᱸᱰᱮ ᱠᱷᱚᱱ ᱴᱟᱴᱟ ᱠᱷᱚᱱ ᱦᱮᱡ ᱦᱩᱭᱱᱟ ᱵᱚᱦᱲᱟᱜᱩᱲᱟᱹ 10 ᱵᱟᱡᱮ ᱥᱮᱱ᱾ ᱟᱨ ᱤᱧ ᱢᱟ ᱜᱟᱹᱰᱤ ᱠᱚᱢᱟ ᱦᱟᱸᱰᱮᱧ ᱫᱚᱦᱚ ᱦᱚᱴᱚ ᱞᱮᱫ, ᱱᱟᱹᱭᱦᱟᱹᱨ ᱨᱮ ᱛᱟᱦᱮᱸ ᱠᱟᱱᱟ᱾ ᱚᱸᱰᱮ ᱠᱷᱚᱱ ᱛᱟᱲᱟᱢ ᱛᱮ ᱦᱮᱡ ᱮᱱᱟ ᱱᱟᱹᱭᱦᱟᱹᱨ, ᱫᱟᱠᱟᱧ ᱡᱚᱢ ᱠᱮᱫ ᱛᱮ ᱱᱟᱥᱮᱱᱟᱜ ᱵᱮᱥ ᱫᱷᱟᱨᱟᱧ ᱵᱩᱡᱷᱟᱹᱣ ᱠᱮᱫᱼᱟ, ᱫᱟᱜ ᱢᱟᱹᱲᱤᱧ ᱡᱚᱢ ᱠᱮᱫᱼᱟ, ᱦᱮᱸ ᱥᱮ᱾ ᱤᱥᱠᱮ ᱵᱟᱫᱽ ᱱᱤᱛᱚᱜ ᱢᱟ ᱥᱟᱠᱨᱟᱛ ᱥᱮᱴᱮᱨᱚᱜ ᱠᱟᱱᱟ ᱥᱮ, ᱱᱚᱰᱮ ᱦᱟᱸᱜ ᱦᱟᱺᱰᱤ ᱫᱚᱦᱚ ᱦᱩᱭᱩᱜᱼᱟ᱾ ᱟᱭᱳ ᱛᱟᱹᱠᱤᱱ ᱠᱟᱹᱢᱤ ᱠᱤᱱ ᱪᱟᱞᱟᱜ ᱠᱟᱱᱟ, ᱵᱤᱴᱤ ᱟᱨ ᱟᱭᱳ ᱛᱟᱹᱠᱤᱱ ᱠᱟᱹᱢᱤ ᱠᱤᱱ ᱪᱟᱞᱟᱜ ᱠᱟᱱᱟ, ᱟᱨ ᱚᱠᱚᱭ ᱵᱟᱹᱪᱩᱜ ᱠᱚ ᱛᱟᱦᱮᱱᱟ ᱚᱲᱟᱜ ᱨᱮ, ᱵᱟᱵᱟ ᱢᱮᱱᱟᱭᱟ, ᱩᱱᱤ ᱢᱟ ᱦᱟᱸᱜ ᱦᱟᱺᱰᱤ ᱢᱟ ᱵᱟᱭ ᱫᱚᱦᱚᱭᱟ ᱥᱮ᱾ ᱟᱫᱚ ᱞᱤᱧ ᱦᱮᱡ ᱮᱱᱟ ᱰᱟᱭᱨᱮᱠᱴ ᱱᱚᱰᱮ 2 ᱵᱟᱡᱮ ᱥᱮᱫ ᱞᱤᱧ ᱥᱮᱴᱮᱨ ᱮᱱᱟ ᱚᱲᱟᱜ᱾ ᱤᱥᱠᱮ ᱵᱟᱫᱽ ᱠᱟᱛᱮᱱ ᱛᱟᱨ ᱵᱮᱥ ᱫᱚ ᱵᱟᱹᱧ ᱵᱩᱡᱷᱟᱹᱣ ᱞᱮᱫᱼᱟ᱾ ᱦᱚᱞᱟ ᱫᱚ, ᱦᱚᱞᱟ ᱜᱮ ᱞᱟᱭᱤᱵᱷ ᱨᱮ ᱦᱤᱡᱩᱜ ᱨᱮᱱᱟᱜ ᱛᱟᱦᱮᱸ ᱠᱟᱱᱟ᱾ ᱤᱧ ᱞᱟᱭᱤᱵᱷ ᱨᱮ ᱦᱮᱡ ᱠᱟᱛᱮ ᱠᱤᱪᱷᱩ ᱜᱤᱧ ᱞᱟᱹᱭ ᱟᱠᱚᱣᱟ ᱡᱮ ᱱᱚᱝᱠᱟᱱ ᱫᱚ ᱟᱹᱰᱤ ᱵᱟᱝ ᱴᱷᱤᱠ ᱡᱮ ᱦᱩᱭᱮᱱᱟ, ᱡᱟᱦᱟᱸ ᱫᱚ ᱤᱧ ᱥᱟᱶ ᱦᱩᱭᱮᱱᱟ᱾ ᱤᱧ ᱥᱟᱶ ᱫᱚ ᱵᱟᱝ ᱦᱩᱭ ᱠᱟᱱᱟ, ᱚᱵᱚᱥᱥᱚ ᱟᱹᱰᱤ ᱦᱚᱲ ᱥᱟᱞᱟᱜ ᱦᱩᱭ ᱠᱟᱱᱟ᱾ ᱛᱚ ᱤᱧᱟᱹᱜ ᱱᱚᱣᱟ ᱤᱭᱩᱴᱩᱵᱽ ᱪᱮᱱᱮᱞ ᱯᱟᱨᱥᱚᱱᱟᱞ ᱤᱧ ᱞᱟᱹᱭ ᱟᱯᱮ ᱠᱟᱱᱟ᱾ ᱛᱚ ᱤᱧ ᱡᱟᱦᱟᱸᱧ ᱢᱚᱦᱥᱩᱥ ᱟᱠᱟᱫᱼᱟ, ᱚᱱᱟ ᱡᱤᱱᱤᱥ ᱟᱯᱮ ᱱᱚᱣᱟ ᱠᱚ ᱠᱟᱹᱢᱤ ᱠᱷᱚᱱ ᱥᱟᱦᱟᱨᱮ ᱛᱟᱦᱮᱱ ᱯᱮ᱾ ᱟᱨ ᱤᱧ ᱜᱮ ᱚᱱᱟᱧ ᱞᱟᱹᱭ ᱦᱚᱧ ᱞᱟᱹᱭ ᱠᱟᱜᱼᱟ, ᱵᱟᱝᱠᱷᱟᱱ ᱯᱮ ᱞᱟᱹᱭᱟ, "ᱪᱷᱟᱹᱜᱩᱱᱟ ᱫᱟᱭ, ᱟᱢ ᱜᱮᱢ ᱞᱟᱹᱭ ᱞᱮᱫ ᱫᱚ ᱞᱮᱯᱲᱟ, ᱟᱨ ᱟᱢ ᱜᱮᱢ ᱱᱚᱝᱠᱟ ᱠᱮᱜᱼᱟ᱾" ᱛᱚ ᱟᱹᱰᱤᱜᱟᱱ ᱱᱚᱣᱟ ᱠᱚ ᱵᱟᱨᱮᱛᱮ ᱟᱹᱰᱤᱜᱟᱱ ᱦᱩᱭ ᱟᱠᱟᱱ ᱜᱮᱭᱟ, ᱢᱟᱱᱮ ᱟᱹᱰᱤ ᱦᱚᱲ ᱥᱟᱞᱟᱜ ᱦᱩᱭ ᱟᱠᱟᱱᱟ᱾ ᱛᱚ ᱤᱧᱟᱹᱜ ᱢᱟ, ᱤᱧ ᱥᱟᱞᱟᱜ ᱢᱟ ᱟᱹᱰᱤ ᱠᱚᱢ ᱦᱩᱭᱮᱱᱟ, ᱱᱚᱣᱟ ᱠᱷᱚᱱ ᱡᱟᱹᱥᱛᱤ ᱦᱚᱲ ᱥᱟᱞᱟᱜ ᱟᱨᱦᱚᱸ ᱦᱩᱭ ᱟᱠᱟᱱᱟ᱾ ᱡᱟᱦᱟᱸ ᱛᱤᱱᱟᱹᱜ ᱠᱚ ᱪᱟᱞᱟᱣ ᱞᱮᱱᱟ, ᱩᱱᱠᱩ ᱠᱚᱦᱚᱸ ᱚᱱᱟ ᱠᱷᱚᱱ ᱰᱚᱵᱚᱞ ᱦᱩᱭ ᱟᱠᱟᱱᱟ᱾ ᱛᱚ ᱠᱟᱛᱷᱟ ᱫᱚ ᱱᱚᱝᱠᱟ ᱠᱟᱱᱟ, ᱵᱚᱭᱦᱟ ᱠᱚ ᱟᱨ ᱢᱤᱥᱤ ᱠᱚ ᱡᱟᱦᱟᱸ ᱛᱤᱱᱟᱹᱜ ᱯᱮ ᱧᱮᱞᱮᱫ ᱛᱟᱵᱚᱱᱟ, ᱦᱮᱸ ᱥᱮ, ᱯᱨᱳᱜᱨᱟᱢ ᱫᱚ ᱟᱹᱰᱤ ᱞᱚᱢᱵᱟ ᱛᱟᱦᱮᱸ ᱠᱟᱱᱟ, ᱞᱚᱢᱵᱟ ᱥᱚᱯᱷᱚᱨ᱾ ᱟᱨ ᱢᱮᱱᱠᱷᱟᱱ ᱞᱚᱢᱵᱟ ᱥᱚᱯᱷᱚᱨ ᱵᱟᱝ ᱦᱩᱭ ᱫᱟᱲᱮᱭᱟᱜᱼᱟ, ᱚᱱᱟ ᱞᱚᱢᱵᱟ ᱥᱚᱯᱷᱚᱨ ᱫᱚ ᱢᱩᱪᱟᱹᱫ ᱥᱚᱯᱷᱚᱨ ᱨᱮᱜᱮ ᱪᱟᱵᱟᱭᱮᱱᱟ᱾ ᱛᱚ ᱠᱟᱹᱴᱤᱡ ᱞᱮᱴᱚᱜᱼᱟ, ᱰᱮᱨᱤ ᱧᱚᱜᱚᱜᱼᱟ, ᱪᱮᱫ ᱤᱧ ᱞᱟᱹᱭ ᱛᱟᱵᱚᱱᱟ, ᱰᱮᱨᱤ ᱧᱚᱜᱚᱜᱼᱟ, ᱢᱟᱱᱮ ᱦᱟᱱᱛᱮ ᱡᱟᱱᱩᱣᱟᱨᱤ ᱯᱷᱮᱵᱽᱨᱩᱣᱟᱨᱤ ᱠᱚᱫᱚ ᱥᱮᱱ ᱦᱩᱭ ᱜᱚᱫᱚᱜᱼᱟ᱾ ᱟᱯᱮ ᱴᱷᱮᱱᱤᱧ ᱵᱟᱫᱟᱞᱮᱜᱼᱟ ᱡᱮ ᱱᱚᱣᱟ ᱪᱮᱱᱮᱞ ᱨᱮ ᱢᱤᱫᱴᱟᱝ ᱤᱧ ᱥᱮᱨᱮᱧ, ᱱᱚᱣᱟ ᱥᱟᱠᱨᱟᱛ ᱨᱮ ᱟᱨ ᱥᱚᱨᱦᱟᱭ ᱵᱷᱤᱛᱨᱤ ᱨᱮ ᱦᱟᱸᱜ ᱤᱧ ᱥᱮᱨᱮᱧ ᱟᱯᱞᱳᱰᱟ ᱢᱮᱱᱛᱮ ᱟᱥᱟ ᱞᱮᱫᱟᱹᱧ, ᱦᱮᱸ᱾ ᱛᱚ ᱚᱵᱚᱥᱥᱚ ᱚᱱᱟ ᱡᱤᱱᱤᱥᱴᱟᱜ ᱵᱟᱭ ᱜᱟᱱ ᱞᱮᱱ ᱛᱟᱢᱟ, ᱪᱮᱫᱟᱜ ᱥᱮ ᱱᱤᱛᱚᱜ ᱵᱟᱝ ᱞᱟᱹᱭ ᱠᱮᱜᱼᱟ ᱠᱚ ᱡᱟᱦᱟᱸ ᱥᱴᱩᱰᱤᱭᱳ ᱨᱮ ᱤᱧ ᱨᱮᱠᱚᱨᱰᱤᱝ ᱦᱚᱪᱚᱭᱟ ᱢᱮᱱᱛᱮ, ᱥᱴᱤᱯᱷᱚᱱ ᱴᱩᱰᱩ, ᱦᱮᱸ ᱥᱮ᱾ ᱟᱫᱚ ᱟᱵᱚ ᱱᱚᱣᱟ ᱮᱞᱟᱠᱟ ᱨᱤᱱᱤᱡ, ᱟᱵᱚ ᱱᱚᱣᱟ ᱡᱷᱟᱲᱠᱷᱚᱸᱰ ᱮᱞᱟᱠᱟ ᱨᱤᱱᱤᱡ ᱫᱚ ᱵᱮᱥ ᱢᱤᱣᱡᱤᱠ ᱥᱟᱶᱛᱮ ᱥᱤᱝᱜᱟᱨ ᱦᱚᱸ ᱠᱟᱱᱟᱭ᱾ ᱟᱨ ᱩᱱᱠᱤᱱᱟᱜ ᱜᱮ ᱠᱤᱪᱷᱩ ᱥᱮᱨᱮᱧ ᱦᱟᱸᱜ ᱢᱟᱱᱮ ᱞᱟᱹᱭ ᱦᱩᱭ ᱞᱮᱱᱟ, ᱥᱴᱤᱯᱷᱚᱱ ᱫᱟ ᱛᱟᱹᱠᱤᱱ ᱜᱮ ᱥᱟᱶᱜᱮ ᱨᱚᱯᱚᱲ ᱦᱩᱭ ᱞᱮᱱᱟ᱾ ᱛᱚ ᱱᱤᱛᱚᱜ ᱟᱹᱰᱤ ᱵᱤᱡᱤ ᱜᱮᱭᱟ, ᱰᱮᱨᱤ ᱜᱮᱭᱟ, ᱵᱟᱭ ᱜᱟᱱ ᱞᱮᱱᱟ᱾ ᱟᱨ ᱪᱮᱫ ᱤᱧ ᱞᱟᱹᱭᱟ, ᱡᱟᱱᱩᱣᱟᱨᱤ ᱯᱷᱮᱵᱽᱨᱩᱣᱟᱨᱤ ᱠᱚ ᱥᱮᱱ ᱜᱮ ᱠᱚᱨᱟᱣ ᱦᱩᱭᱩᱜᱼᱟ᱾ ᱡᱟᱱᱩᱣᱟᱨᱤ ᱢᱟ ᱦᱟᱱᱮ ᱢᱮᱱᱟᱭ ᱜᱮᱭᱟ, ᱛᱚ ᱥᱟᱠᱨᱟᱛ ᱯᱚᱨᱮ ᱜᱮ, ᱥᱚᱦᱨᱟᱭ ᱥᱟᱠᱨᱟᱛ ᱯᱚᱨᱮ ᱜᱮ ᱯᱷᱮᱵᱽᱨᱩᱣᱟᱨᱤ ᱥᱮᱱ ᱥᱮᱴᱮᱨ ᱜᱚᱫᱚᱜᱼᱟ᱾ ᱟᱨ ᱡᱟᱦᱟᱸ ᱛᱤᱱᱟᱹᱜ ᱞᱚᱜᱚᱱ ᱱᱚᱣᱟ ᱪᱮᱱᱮᱞ ᱱᱟᱦᱟᱜ ᱢᱚᱱᱤᱴᱟᱭᱡᱮᱥᱚᱱ ᱚᱱᱚᱜᱼᱟ ᱥᱮ, ᱤᱱᱟᱹᱜ ᱞᱚᱜᱚᱱ ᱟᱯᱮ ᱠᱚ ᱤᱧ ᱠᱷᱩᱥ ᱠᱷᱚᱵᱚᱨᱤᱧ ᱵᱟᱲᱟᱭ ᱦᱚᱪᱚ ᱛᱟᱵᱚᱱᱟ᱾ ᱟᱯᱮ ᱠᱚᱱᱴᱤᱱᱤᱭᱩ ᱵᱷᱤᱰᱤᱭᱳ ᱧᱮᱞ ᱛᱟᱵᱚᱱ ᱯᱮ, ᱦᱮᱸ ᱥᱮ, ᱥᱟᱯᱳᱨᱴ ᱤᱧ ᱯᱮ ᱯᱷᱩᱞ᱾ ᱟᱨ ᱪᱮᱫ ᱤᱧ ᱞᱟᱹᱭᱟ? ᱟᱨ ᱤᱭᱩᱴᱩᱵᱽ ᱪᱮᱱᱮᱞ ᱵᱮᱱᱟᱣ ᱨᱮᱱᱟᱜ ᱢᱚᱠᱥᱚᱫ ᱫᱚ ᱱᱚᱣᱟ ᱠᱟᱱᱟ ᱡᱮ, ᱦᱮᱸ, ᱤᱧ ᱫᱚ ᱤᱭᱩᱴᱩᱵᱽ ᱪᱮᱱᱮᱞ ᱜᱤᱧ ᱵᱮᱱᱟᱣ ᱜᱮᱭᱟ, ᱚᱱᱟ ᱫᱚ ᱟᱥᱟ ᱫᱚ ᱵᱟᱝ ᱠᱟᱱᱟ᱾ ᱚᱱᱟ ᱫᱚ ᱢᱤᱫᱴᱟᱝ, ᱦᱮᱸ ᱥᱮ, ᱴᱟᱭᱤᱢ ᱢᱮᱱᱮᱡᱽᱢᱮᱱᱴ ᱵᱟᱠᱷᱨᱟ ᱦᱚᱸ ᱟᱹᱰᱤ ᱢᱟᱱᱮ ᱵᱮᱥᱮ ᱫᱚᱦᱚᱭᱟ, ᱟᱹᱰᱤ ᱵᱮᱥᱮ ᱫᱚᱦᱚᱭᱟ, ᱟᱹᱰᱤ ᱱᱟᱯᱟᱭ ᱫᱚᱦᱚᱭᱟ᱾ ᱛᱚ ᱠᱟᱹᱴᱤᱡ ᱦᱤᱱᱫᱤ ᱛᱮᱦᱚᱸ ᱞᱟᱹᱭ ᱧᱚᱜ ᱦᱩᱭᱩᱜᱼᱟ, ᱪᱮᱫᱟᱜ ᱥᱮ ᱠᱤᱪᱷᱩ ᱜᱟᱱ ᱦᱤᱱᱫᱤ ᱥᱟᱵᱥᱠᱨᱟᱭᱵᱟᱨ ᱦᱚᱸ ᱱᱚᱣᱟ ᱨᱮ ᱢᱮᱱᱟᱜ ᱠᱚᱣᱟ, ᱱᱤᱦᱟᱹᱛᱤ 100-200 ᱡᱚᱱ ᱜᱟᱱ ᱯᱟᱞᱮ, ᱦᱮᱸ ᱥᱮ᱾ ᱛᱚ ᱦᱤᱱᱫᱤ ᱨᱚᱲ ᱢᱟ ᱤᱧ ᱠᱷᱟᱥ ᱢᱟ ᱵᱟᱹᱧ ᱵᱟᱲᱟᱭᱟ ᱚᱵᱚᱥᱥᱚ, ᱡᱟᱦᱟᱸ ᱛᱤᱱᱟᱹᱜ ᱛᱷᱚᱲᱮ ᱵᱚᱲᱮ ᱟᱵᱚ ᱫᱚ ᱥᱟᱱᱛᱟᱲ ᱢᱮᱥᱟ ᱠᱟᱛᱮ ᱦᱚᱸ, ᱫᱤᱠᱩ ᱠᱚ ᱢᱮᱥᱟ ᱠᱟᱛᱮ ᱦᱚᱸ ᱨᱚᱲ ᱠᱟᱛᱮ ᱤᱧ ᱵᱩᱡᱷᱟᱹᱣ ᱦᱚᱪᱚ ᱠᱚᱣᱟ, ᱵᱟᱲᱟᱭ ᱦᱚᱪᱚ ᱠᱚᱜᱮᱭᱟ᱾ ᱡᱟᱦᱟᱸᱛᱮ ᱦᱟᱸᱜ ᱵᱷᱤᱰᱤᱭᱳ ᱠᱤᱪᱷᱩ ᱜᱟᱱᱤᱧ ᱵᱮᱱᱟᱣ ᱞᱮᱜᱼᱟ᱾ ᱛᱚ ᱪᱟᱞᱟᱣ ᱠᱟᱛᱮ ᱚᱸᱰᱮ ᱵᱷᱤᱰᱤᱭᱳᱧ ᱵᱮᱱᱟᱣ ᱠᱮᱜᱼᱟ, ᱵᱮᱱᱟᱣ ᱢᱟᱱᱮ ᱢᱤᱫᱴᱟᱝ ᱚᱱᱟ ᱤᱵᱷᱮᱱᱴ ᱨᱮᱱᱟᱜ ᱜᱮ ᱯᱩᱨᱟᱹ ᱯᱷᱩᱞ ᱵᱷᱤᱰᱤᱭᱳᱧ ᱵᱮᱱᱟᱣ ᱠᱮᱜᱼᱟ᱾ ᱡᱩᱫᱤ ᱚᱱᱟ ᱠᱚ ᱵᱷᱤᱰᱤᱭᱳ ᱡᱩᱫᱤ ᱱᱤᱛᱚᱜ ᱡᱟᱦᱟᱸᱭ ᱚᱱᱠᱟ ᱢᱮᱱ ᱪᱮᱱᱮᱞ ᱠᱚᱨᱮ ᱴᱚᱯᱤᱠᱥ ᱠᱚ ᱟᱲᱟᱜᱚᱜᱼᱟ ᱥᱮ, ᱚᱱᱟ ᱵᱷᱤᱰᱤᱭᱳ ᱜᱮ ᱱᱤᱦᱟᱹᱛᱤ 2-3 ᱞᱟᱠᱷ ᱴᱟᱠᱟ ᱨᱮᱱᱟᱜ ᱠᱚ ᱠᱟᱢᱟᱣ ᱠᱟᱫᱟ ᱯᱟᱞᱮ᱾ 2-3 ᱞᱟᱠᱷ, 5 ᱞᱟᱠᱷ ᱜᱟᱱ ᱦᱩᱭᱩᱜ ᱛᱟᱠᱚᱣᱟ ᱚᱱᱟ ᱡᱟᱦᱟᱸ ᱛᱤᱱᱟᱹᱜ ᱵᱷᱤᱰᱤᱭᱳᱧ ᱨᱮᱠᱚᱨᱰ ᱠᱟᱛᱮᱧ ᱟᱹᱜᱩ ᱠᱟᱜᱼᱟ᱾ ᱟᱨ ᱤᱧᱟᱹᱜ ᱱᱚᱣᱟ ᱪᱮᱱᱮᱞ ᱨᱤᱧ ᱟᱲᱟᱜᱽ ᱢᱟ 10 ᱡᱚᱱ ᱦᱚᱸ ᱵᱟᱠᱚ ᱧᱮᱞᱟ, ᱵᱟᱲᱮ ᱡᱳᱨ 50 ᱡᱚᱱ ᱜᱟᱱ ᱠᱚ ᱧᱮᱞᱟ᱾ ᱠᱟᱛᱷᱟ ᱫᱚ ᱱᱚᱝᱠᱟ ᱠᱟᱱᱟ᱾ ᱟᱫᱚ ᱵᱚᱭᱦᱟ ᱠᱚ ᱢᱤᱥᱤ ᱠᱚ ᱪᱮᱫ ᱤᱧ ᱞᱟᱹᱭ ᱛᱟᱵᱚᱱᱟ, ᱱᱚᱜᱼᱚ ᱱᱚᱝᱠᱟ ᱛᱮᱦᱮᱧ ᱩᱛᱟᱹᱨ ᱴᱟᱭᱤᱢ ᱤᱧ ᱧᱟᱢᱮᱫᱼᱟ ᱞᱟᱭᱤᱵᱷ ᱨᱮ ᱦᱤᱡᱩᱜ ᱨᱮᱱᱟᱜ᱾ ᱟᱨ ᱦᱚᱞᱟ ᱢᱟᱦᱫᱮᱨ ᱢᱟ ᱟᱱᱟ ᱡᱟᱱᱟ ᱦᱟᱱᱛᱮ ᱱᱟᱛᱮ ᱛᱮ ᱫᱤᱱ ᱠᱷᱟᱸᱰᱟᱜ ᱠᱟᱱᱟ, ᱟᱨᱦᱚᱸ ᱫᱤᱱ ᱫᱚ ᱦᱟᱸᱜ ᱠᱷᱟᱸᱰᱟᱜ ᱜᱮᱭᱟ ᱚᱵᱚᱥᱥᱚ᱾ ᱢᱟᱱᱮ ᱛᱮᱦᱮᱧ 10 ᱛᱟᱹᱨᱤᱠᱷ, 11-12 ᱛᱟᱹᱨᱤᱠᱷ, ᱜᱟᱯᱟ ᱢᱮᱭᱟᱝ ᱠᱷᱚᱱ ᱟᱨᱦᱚᱸ ᱵᱷᱤᱲ ᱨᱮᱜᱮ ᱛᱟᱦᱮᱸ ᱦᱩᱭᱩᱜᱼᱟ ᱦᱟᱸᱜ᱾ ᱵᱷᱤᱲ ᱨᱮᱫᱚ ᱛᱟᱦᱮᱸ ᱢᱟᱱᱮ ᱪᱮᱫ, ᱜᱟᱯᱟ ᱫᱚ ᱪᱮᱫ ᱵᱟᱨ ᱠᱟᱱᱟ? ᱵᱩᱫᱷᱵᱟᱨ᱾ ᱵᱩᱫᱷᱵᱟᱨ, ᱜᱩᱨᱩᱵᱟᱨ᱾ ᱛᱚ ᱴᱷᱤᱠ ᱜᱮ ᱛᱟᱵᱚᱱᱟ, ᱪᱮᱫ ᱤᱧ ᱞᱟᱹᱭᱟ, ᱠᱟᱹᱴᱤᱡ ᱚᱱᱟ ᱜᱚᱲᱟ ᱥᱮᱫ ᱵᱚᱱ ᱪᱟᱞᱟᱣ ᱧᱚᱜ ᱞᱮᱱᱜᱮ, ᱧᱮᱞᱟᱵᱚᱱ ᱵᱤᱞᱟᱹᱛᱤ ᱠᱚ ᱪᱮᱫ ᱞᱮᱠᱟ ᱡᱚ ᱠᱟᱱᱟ᱾ ᱫᱤᱱ ᱜᱤᱧ ᱞᱟᱹᱭᱟ ᱵᱤᱞᱟᱹᱛᱤ ᱟᱹᱠᱷᱨᱤᱧ ᱤᱫᱤᱭᱮᱫᱼᱟ ᱟᱨ ᱟᱹᱠᱷᱨᱤᱧ ᱤᱫᱤᱭᱮᱫᱼᱟ, ᱵᱟᱯᱮ ᱯᱟᱹᱛᱭᱟᱹᱜ ᱠᱟᱱᱟ, ᱟᱯᱮᱧ ᱫᱮᱠᱷᱟᱣ ᱟᱯᱮᱭᱟ ᱰᱟᱭᱨᱮᱠᱴ, ᱦᱮᱸ ᱥᱮ, ᱡᱮ ᱥᱟᱹᱨᱤᱜᱮ ᱵᱤᱞᱟᱹᱛᱤᱧ ᱫᱟᱨᱮ ᱦᱚᱪᱚ ᱠᱟᱜᱼᱟ ᱥᱮ ᱡᱚ ᱦᱚᱪᱚ ᱠᱟᱜᱼᱟᱹᱧ ᱥᱮ ᱵᱟᱝ᱾ ᱟᱵᱚ ᱨᱮᱸᱜᱮᱡ ᱦᱚᱲ ᱫᱚ ᱱᱚᱜᱼᱚ ᱱᱚᱝᱠᱟ ᱪᱟᱥᱵᱟᱥ ᱵᱷᱚᱨᱥᱟ ᱜᱮ ᱡᱚᱢ ᱫᱚ᱾ ᱟᱨ ᱤᱭᱩᱴᱩᱵᱽ ᱵᱮᱱᱟᱣ ᱨᱮᱱᱟᱜ ᱥᱚᱯᱱᱚ ᱢᱟ ᱚᱫᱷᱩᱨᱟ ᱜᱮ ᱢᱮᱱᱟᱜᱼᱟ, ᱛᱤᱥ ᱡᱮ ᱥᱟᱠᱥᱮᱥᱯᱷᱩᱞᱚᱜᱼᱟ ᱴᱷᱤᱠᱟᱹᱱ ᱵᱟᱝ, ᱱᱚᱣᱟ ᱡᱚᱱᱚᱢ ᱨᱮ ᱥᱮ ᱫᱚᱥᱟᱨ ᱡᱚᱱᱚᱢ ᱨᱮ᱾ ᱢᱟ ᱭᱟ, ᱱᱚᱣᱟ ᱵᱮᱜᱽ ᱦᱚᱸ ᱪᱷᱚᱵᱤ ᱠᱟᱱᱟ᱾ ᱦᱚᱴᱚᱨ ᱨᱟᱠᱟ ᱠᱟᱛᱮ ᱞᱟᱝ ᱤᱫᱤ ᱢᱮᱭᱟ ᱦᱟᱸᱜ ᱵᱮᱜᱽ᱾ ᱟᱨ ᱱᱚᱣᱟ ᱵᱮᱜᱽ ᱯᱮ ᱧᱮᱞ ᱫᱟᱲᱮᱭᱟᱜ ᱠᱟᱱᱟ, ᱱᱚᱣᱟ ᱟᱹᱜᱩ ᱦᱩᱭ ᱠᱟᱱᱟ᱾ ᱱᱚᱣᱟ ᱛᱮᱦᱚᱸ ᱠᱤᱪᱷᱩ ᱚᱸᱰᱮ ᱜᱚᱫ ᱦᱩᱭᱩᱜᱼᱟ, ᱤᱫᱤ ᱦᱩᱭᱩᱜᱼᱟ᱾ ᱟᱨ ᱪᱮᱫ ᱤᱧ ᱞᱟᱹᱭᱟ, ᱛᱮᱦᱮᱧᱟᱜ ᱱᱤᱭᱩᱡᱽ, ᱵᱨᱮᱠᱤᱝ ᱱᱤᱭᱩᱡᱽ ᱫᱚ ᱟᱹᱰᱤ ᱠᱷᱟᱨᱟᱯ ᱯᱚᱡᱤᱥᱚᱱ ᱪᱟᱞᱟᱜ ᱠᱟᱱᱟ᱾ ᱟᱨ ᱱᱚᱰᱮ ᱪᱟᱥ ᱦᱩᱭ ᱞᱮᱱᱟ ᱟᱹᱰᱤ ᱥᱮᱬᱟ ᱜᱚᱰᱟ, ᱢᱮᱱᱫᱚ ᱫᱚᱨᱭᱟ ᱞᱮᱠᱟᱱ ᱵᱟᱹᱫᱽ ᱨᱮ ᱪᱟᱥ ᱦᱩᱭ ᱞᱮᱱᱟ᱾ ᱫᱮᱠᱷᱟᱣ ᱟᱯᱮ ᱠᱟᱱ ᱛᱟᱵᱚᱱᱟ ᱛᱤᱱᱟᱹᱜ ᱵᱮᱰ ᱱᱤᱭᱩᱡᱽ᱾ जो मेरे साथ हुआ और किसी के साथ ना हो ऐसा, ᱦᱮᱸ ᱥᱮ? ᱦᱚᱨ ᱪᱤᱡᱽ ᱨᱮ, ᱪᱟᱥ ᱨᱮ ᱫᱷᱳᱠᱟ, ᱪᱟᱥ ᱢᱮ ᱫᱷᱳᱠᱟ ᱫᱮ ᱫᱤᱭᱟ᱾ ᱧᱮᱞ ᱫᱟᱲᱮᱭᱟᱜ ᱠᱟᱱᱟ ᱯᱮ ᱛᱚ, ᱪᱟᱥ ᱨᱮᱦᱚᱸ ᱫᱷᱳᱠᱟ᱾ ᱯᱮᱭᱟᱨ ᱫᱩᱞᱟᱹᱲ ᱫᱩᱯᱞᱟᱹᱲ ᱨᱮ ᱡᱟᱦᱟᱸ ᱠᱚᱲᱟ ᱠᱩᱲᱤ ᱠᱚ ᱫᱩᱞᱟᱹᱲ ᱫᱩᱯᱞᱟᱹᱲᱮᱜᱼᱟ, ᱚᱱᱟ ᱨᱮᱢᱟ ᱫᱷᱳᱠᱟ ᱦᱩᱭᱩᱜ ᱠᱟᱱ ᱜᱮᱭᱟ, ᱮᱠ ᱱᱚᱢᱵᱚᱨ᱾ ᱟᱫᱚ ᱪᱟᱥ ᱨᱮᱦᱚᱸ ᱫᱷᱳᱠᱟ ᱧᱟᱢᱚᱜ ᱠᱟᱱᱟ ᱥᱮ, ᱟᱨ ᱱᱚᱣᱟ ᱤᱭᱩᱴᱩᱵᱽ ᱨᱮᱦᱚᱸ ᱫᱷᱳᱠᱟ᱾ ᱪᱮᱫ ᱡᱤᱱᱤᱥ ᱨᱮ ᱫᱷᱳᱠᱟ ᱵᱟᱭ ᱧᱟᱢᱚᱜ ᱛᱟᱵᱚᱱᱟ, ᱞᱟᱹᱭ ᱛᱟᱵᱚᱱ ᱯᱮ ᱠᱚᱢᱮᱱᱴ ᱨᱮ ᱱᱤᱦᱟᱹᱛᱤ, ᱦᱮᱸ᱾ ᱱᱚᱜᱼᱚ ᱱᱚᱝᱠᱟ, ᱱᱚᱜᱼᱚᱭ ᱫᱮᱠᱷᱟᱣ ᱟᱯᱮ ᱠᱟᱱᱟ᱾ ᱵᱮᱠ ᱠᱮᱢᱮᱨᱟ ᱛᱮᱵᱚᱱ ᱧᱮᱞᱟ ᱥᱮ? ᱵᱮᱠ ᱠᱮᱢᱮᱨᱟ ᱛᱮᱵᱚᱱ ᱧᱮᱞᱟ, ᱧᱮᱞᱟ, ᱧᱮᱞᱟᱵᱚᱱ, ᱴᱷᱤᱠ ᱜᱮᱭᱟ, ᱟᱹᱪᱩᱨ ᱞᱮᱱ ᱜᱮᱵᱚᱱ᱾ ᱦᱮᱸ᱾ ᱛᱟᱦᱚᱞᱮ ᱦᱟᱱᱮ ᱢᱤᱫᱴᱟᱝ ᱫᱟᱨᱮ ᱧᱮᱞᱚᱜ ᱠᱟᱱᱟ, ᱨᱚᱦᱚᱲ ᱫᱟᱨᱮ ᱥᱮ? ᱨᱚᱦᱚᱲ ᱫᱟᱨᱮ ᱠᱷᱚᱱ ᱦᱟᱱᱟ ᱢᱩᱪᱟᱹᱫ, ᱚᱱᱮ ᱚᱱᱠᱟᱛᱮ ᱡᱟᱦᱟᱸ ᱥᱤ ᱠᱟᱱᱟ, ᱧᱮᱞᱚᱜ ᱠᱟᱱᱟ, ᱚᱱᱠᱟᱛᱮ ᱥᱤ ᱠᱟᱱᱟ, ᱠᱷᱟᱹᱞᱤ ᱚᱱᱮ ᱚᱱᱛᱮ ᱦᱩᱭ ᱧᱚᱜ ᱠᱟᱱᱟ, ᱦᱟᱱᱮ ᱦᱟᱱᱛᱮ᱾ ᱟᱨ ᱱᱚᱰᱮ ᱫᱚ ᱱᱟᱜ ᱵᱤᱞᱟᱹᱛᱤ ᱪᱟᱥ ᱦᱩᱭ ᱠᱟᱱᱟ ᱦᱟᱸᱜ ᱚᱵᱚᱥᱥᱚ᱾ ᱱᱚᱣᱟ ᱵᱤᱞᱟᱹᱛᱤ ᱪᱟᱥ ᱦᱩᱭ ᱠᱟᱱᱟ, ᱢᱚᱴᱟᱢᱩᱴᱤ ᱡᱚᱜ ᱠᱟᱱᱟ, ᱦᱮᱸ, ᱡᱚᱜ ᱠᱟᱱᱟ᱾ ᱡᱚ ᱠᱟᱛᱮᱫ ᱟᱹᱠᱷᱨᱤᱧ ᱦᱩᱭ ᱠᱟᱱᱟ ᱠᱤᱪᱷᱩᱠ, ᱠᱤᱪᱷᱩᱠ ᱟᱹᱠᱷᱨᱤᱧ ᱦᱩᱭ ᱠᱟᱱᱟ, ᱫᱟᱢ ᱦᱚᱸ ᱟᱹᱰᱤ ᱠᱚᱢ ᱛᱮ ᱟᱹᱠᱷᱨᱤᱧ ᱦᱩᱭ ᱠᱟᱱᱟ᱾ ᱚᱱᱟ ᱠᱚᱨᱮ ᱯᱮ ᱧᱮᱞ ᱫᱟᱲᱮᱭᱟᱜ ᱠᱟᱱᱟ᱾ ᱟᱨ ᱪᱟᱸᱫᱚ ᱵᱚᱸᱜᱟ ᱦᱚᱸ ᱟᱹᱰᱤ ᱟᱹᱰᱤ ᱨᱟᱹᱥᱠᱟᱹᱭ ᱵᱩᱡᱷᱟᱹᱣᱮᱫᱼᱟ, ᱵᱟᱝ ᱫᱚ ᱫᱟᱜ ᱜᱮ ᱵᱟᱭ ᱫᱟᱜᱮᱜᱼᱟ᱾ ᱫᱟᱜ ᱮᱢ ᱠᱷᱚᱡᱚᱜᱼᱟ, ᱫᱟᱜ ᱦᱚᱸ ᱵᱟᱭ ᱫᱟᱜᱟ᱾ ᱪᱟᱥ ᱫᱟᱜ ᱠᱚ, ᱪᱟᱥ ᱠᱤᱨᱤᱧ ᱫᱟᱜ ᱛᱮ ᱪᱟᱥ ᱢᱟᱱᱮ ᱵᱚᱦᱩᱛ ᱥᱚᱢᱚᱥᱥᱟ᱾ ᱟᱨ ᱱᱚᱛᱮ ᱫᱟᱜ ᱦᱚᱸ ᱵᱟᱭ ᱥᱮᱴᱮᱨᱚᱜᱼᱟ᱾ ᱟᱨ ᱤᱱᱟᱹ ᱚᱠᱛᱚ ᱫᱚᱢᱮ ᱠᱚ ᱪᱟᱥ ᱫᱟᱜ ᱵᱟᱛᱟᱱ ᱠᱮᱜᱼᱟ ᱠᱚ᱾ ᱟᱨ ᱱᱚᱜᱼᱚᱭ ᱤᱧ ᱫᱮᱠᱷᱟᱣ ᱟᱯᱮ ᱠᱟᱱᱟ, ᱴᱳᱴᱟᱞ ᱱᱚᱜᱼᱚ ᱱᱚᱝᱠᱟ ᱛᱮ ᱡᱟᱦᱟᱸ ᱛᱤᱱᱟᱹᱜ ᱥᱤ ᱠᱟᱱᱟ ᱥᱮ, ᱜᱚᱴᱟ ᱫᱷᱚᱬᱮᱭᱟ ᱮᱨ ᱟᱠᱟᱱᱟ᱾ ᱫᱷᱚᱬᱮᱭᱟ ᱮᱨ ᱞᱮᱱ ᱛᱟᱦᱮᱸᱫ, ᱮᱨ ᱟᱠᱟᱱ ᱫᱚ ᱵᱟᱝ, ᱮᱨ ᱞᱮᱱ ᱛᱟᱦᱮᱸᱫ᱾ ᱠᱤᱪᱷᱩᱠ ᱫᱷᱚᱬᱮᱭᱟ ᱫᱚ ᱱᱤᱝᱠᱟᱹ ᱟᱠᱟᱱᱟ᱾ ᱛᱮᱦᱮᱧ ᱞᱟᱭᱤᱵᱷ ᱤᱧ ᱫᱮᱠᱷᱟᱣ ᱟᱯᱮ ᱠᱟᱱᱟ ᱯᱷᱩᱞ ᱤᱧᱟᱹᱜ ᱵᱮᱠᱜᱨᱟᱣᱩᱱᱰ, ᱦᱮᱸ ᱥᱮ᱾ ᱱᱚᱜᱼᱚ ᱱᱚᱝᱠᱟ ᱢᱤᱫᱴᱟᱝ ᱵᱟᱨᱭᱟ ᱫᱟᱨᱮ ᱠᱟᱱᱟ ᱦᱟᱸᱰᱮ ᱱᱟᱰᱮ ᱡᱟᱦᱟᱱᱟᱜ ᱛᱮᱱᱟᱜ ᱞᱮᱠᱟ᱾ ᱱᱚᱜᱼᱚ ᱱᱟ ᱠᱚ ᱴᱳᱴᱟᱞᱤ ᱵᱟᱝᱟ, ᱱᱚᱜᱼᱚ ᱱᱟ ᱠᱚᱨᱮ ᱢᱟ ᱴᱳᱴᱟᱞᱤ ᱵᱟᱝᱟ᱾ ᱤᱥᱠᱮ ᱵᱟᱫ ᱱᱚᱰᱮ ᱫᱚ ᱤᱭᱟᱹ ᱠᱟᱱᱟ, ᱢᱟᱹᱥᱨᱤ ᱠᱟᱱᱟ᱾ ᱢᱟᱹᱥᱨᱤ ᱡᱟᱦᱟᱸ ᱟᱵᱚ ᱠᱤᱨᱤᱧ ᱠᱟᱛᱮ ᱫᱚᱠᱟᱱ ᱨᱮᱵᱚᱱ ᱧᱟᱢᱮᱫᱼᱟ, ᱢᱟᱹᱥᱨᱤ ᱫᱟᱹᱞ, ᱢᱩᱥᱩᱨ ᱫᱟᱹᱞ ᱠᱚ ᱢᱮᱛᱟᱜᱼᱟ ᱦᱤᱱᱫᱤ ᱛᱮᱫᱚ᱾ ᱟᱵᱚ ᱥᱟᱱᱛᱟᱲ ᱫᱚ ᱢᱟᱹᱥᱨᱤ ᱫᱟᱹᱞ ᱵᱚᱱ ᱢᱮᱛᱟᱜ ᱠᱟᱱᱟ᱾ ᱛᱚ ᱱᱚᱜᱼᱚ ᱱᱚᱰᱮ ᱚᱱᱠᱟᱛᱮ ᱪᱟᱥ ᱤᱭᱟᱹ ᱦᱩᱭ ᱠᱟᱱᱟ, ᱢᱚᱴᱟᱢᱩᱴᱤ ᱛᱤᱱᱟᱹᱜ ᱜᱟᱱ ᱦᱩᱭᱩᱜᱼᱟ? ᱱᱚᱣᱟ ᱦᱚᱸ ᱵᱟᱦᱟ ᱠᱟᱱᱟ, ᱵᱟᱦᱟ ᱠᱟᱛᱮ ᱡᱚᱜᱼᱟ ᱦᱟᱸᱜ᱾ ᱱᱚᱣᱟ ᱦᱚᱸ ᱫᱟᱜ ᱵᱟᱝᱠᱷᱟᱱ ᱫᱚ ᱪᱤᱠᱟ ᱦᱩᱭᱩᱜᱼᱟ? ᱟᱨ ᱱᱚᱰᱮ ᱵᱷᱤᱰᱤᱭᱳ ᱢᱤᱫᱴᱟᱝ ᱵᱮᱱᱟᱣ ᱞᱮᱱᱟ, ᱱᱚᱰᱮ ᱜᱮ ᱥᱟᱜ ᱟᱲᱟᱜ ᱪᱟᱥ ᱨᱮᱱᱟᱜ ᱵᱷᱤᱰᱤᱭᱳᱧ ᱵᱮᱱᱟᱣ ᱞᱮᱫᱼᱟ ᱯᱟᱞᱮ, ᱚᱱᱟ ᱯᱮ ᱧᱮᱞ ᱫᱟᱲᱮᱭᱟᱜ ᱠᱟᱱᱟ, ᱟᱲᱟᱜ ᱪᱟᱥ ᱦᱩᱭ ᱞᱮᱱᱟ ᱱᱚᱰᱮ᱾ ᱤᱥᱠᱮ ᱵᱟᱫ ᱦᱚᱸᱜᱼᱚ ᱱᱚᱰᱮ ᱢᱟᱞᱦᱟᱱ, ᱢᱟᱞᱦᱟᱱ ᱱᱚᱣᱟ ᱦᱚᱸ ᱱᱚᱰᱮ ᱵᱞᱚᱜ ᱤᱧ ᱵᱮᱱᱟᱣ ᱞᱮᱫᱟ ᱢᱤᱫᱴᱟᱝ, ᱢᱟᱞᱦᱟᱱ ᱥᱚᱲᱮ ᱰᱩᱸᱵᱩᱜ ᱥᱮ ᱪᱮᱫ ᱤᱧ ᱵᱮᱱᱟᱣ ᱞᱮᱫ ᱫᱚ, ᱯᱮ ᱧᱮᱞ ᱫᱟᱲᱮᱭᱟᱜ ᱠᱟᱱᱟ᱾ ᱱᱚᱣᱟ ᱴᱷᱮᱴᱨᱟ ᱪᱟᱵᱟᱭᱮᱱᱟ, ᱪᱤᱠᱟᱹᱭᱮᱱᱟ ᱞᱮᱠᱟ᱾ ᱟᱨ ᱠᱟᱹᱴᱤᱡ ᱢᱟᱞᱦᱟᱱ ᱤᱧ ᱤᱫᱤ ᱞᱮᱱᱟ ᱟᱹᱠᱷᱨᱤᱧ ᱜᱟᱯᱟ ᱢᱮᱭᱟᱝ, ᱱᱚᱣᱟ ᱠᱚ ᱡᱚᱢ ᱪᱟᱵᱟ ᱠᱮᱫᱼᱟ ᱥᱮᱭᱟ᱾ ᱭᱟ ᱠᱚ ᱵᱟᱜᱟᱣ ᱠᱮᱫᱼᱟ ᱥᱮ ᱪᱮᱫ ᱠᱚᱲᱟ? ᱛᱮᱦᱮᱧ ᱫᱚ ᱵᱟᱝ ᱤᱫᱤ ᱦᱩᱭᱩᱜᱼᱟ᱾ ᱛᱮᱦᱮᱧ ᱤᱫᱤ ᱠᱚ ᱠᱷᱟᱱ ᱜᱟᱱ ᱠᱚᱜᱼᱟ, ᱜᱟᱱ ᱫᱚ ᱢᱚᱴᱟᱢᱩᱴᱤ᱾ ᱱᱚᱜᱼᱚ ᱱᱚᱝᱠᱟ ᱡᱚ ᱠᱟᱱᱟ᱾ ᱱᱚᱜᱼᱚᱭ ᱠᱟᱹᱴᱤᱡ ᱢᱟᱞᱦᱟᱱ ᱠᱟᱱᱟ, ᱚᱱᱟ ᱫᱚ ᱠᱟᱹᱴᱤᱡᱟᱜ᱾ ᱱᱚᱣᱟ ᱯᱩᱸᱰᱟᱜ ᱫᱚ ᱟᱯᱮ ᱪᱚ ᱟᱹᱱᱤᱡ ᱥᱮ? ᱯᱩᱸᱰᱟᱜ ᱠᱷᱚᱡᱚᱜ ᱠᱟᱱ ᱛᱟᱦᱮᱸ ᱢᱤᱫ ᱦᱚᱲ᱾ ᱱᱚᱣᱟ ᱫᱚ ᱡᱚᱢ ᱫᱚ ᱟᱹᱰᱤ ᱪᱮᱦᱨᱟ ᱠᱟᱱᱟ ᱱᱤᱛᱚᱜ ᱫᱚ᱾ ᱡᱟᱝ ᱧᱚᱜ ᱠᱟᱱᱟ ᱢᱚᱴᱟᱢᱩᱴᱤ᱾ ᱱᱚᱝᱠᱟ ᱛᱮ ᱱᱚᱜᱼᱚᱭ, ᱦᱮᱸ᱾ ᱚᱱᱟ ᱠᱚᱨᱮ ᱟᱹᱰᱤ ᱡᱳᱨ ᱜᱮ ᱡᱚ ᱫᱚ ᱡᱚ ᱠᱟᱱᱟ, ᱪᱤᱠᱟᱹ ᱫᱮᱱᱟ ᱡᱮ ᱟᱨ ᱛᱤᱡᱩ ᱠᱚ ᱡᱚᱢ ᱠᱮᱜᱼᱟ, ᱪᱤᱞᱤ ᱠᱚ ᱡᱚᱢ ᱠᱮᱜᱼᱟ, ᱞᱮᱯᱷᱟᱱᱚᱜ ᱦᱚᱸ᱾ ᱦᱟᱱᱛᱮ ᱱᱚᱜᱼᱚᱭ᱾ ᱟᱨ ᱢᱤᱫ ᱫᱤᱱ ᱟᱹᱠᱷᱨᱤᱧ ᱞᱮᱱᱟ 100 ᱴᱟᱠᱟ ᱨᱮᱱᱟᱜ ᱜᱟᱱ ᱢᱟᱛᱨᱚ ᱵᱚᱞᱮ᱾ ᱵᱟᱠᱚ ᱡᱚᱢᱮᱜᱼᱟ ᱱᱚᱣᱟ ᱦᱚᱸ, ᱞᱮᱯᱲᱟ ᱢᱟᱞᱦᱟᱱ ᱦᱚᱸ᱾ ᱪᱮᱫ ᱤᱧ ᱢᱮᱛᱟ ᱠᱚᱣᱟ? ᱟᱨ ᱤᱧᱟᱹᱜ ᱫᱮᱥᱤ ᱜᱮᱢᱵᱚᱞ ᱤᱧ ᱵᱮᱱᱟᱣ ᱟᱠᱟᱫᱼᱟ, ᱚᱱᱟ ᱨᱮᱜᱮ ᱚᱱᱟ ᱜᱮᱢᱵᱚᱞ ᱢᱟᱫ ᱨᱮᱱᱟᱜ ᱤᱧ ᱵᱮᱱᱟᱣ ᱟᱠᱟᱫᱼᱟ, ᱢᱟᱫ ᱨᱮᱱᱟᱜ᱾ ᱢᱳᱵᱟᱭᱤᱞ ᱟᱴᱠᱟᱣ ᱞᱮᱱᱠᱷᱟᱱ ᱜᱮ ᱦᱤᱡᱩᱜᱼᱟ ᱮᱠᱪᱩᱭᱮᱞᱤ᱾ ᱟᱨ ᱱᱚᱜᱼᱚ ᱱᱚᱣᱟ ᱞᱟᱴᱟ ᱞᱟᱴᱟ ᱛᱮᱵᱚᱱ ᱪᱟᱞᱟᱣ ᱞᱮᱱᱜᱮ᱾ ᱱᱚᱛᱮ ᱨᱮ ᱱᱚᱜᱼᱚᱭ ᱯᱮ ᱧᱮᱞ ᱫᱟᱲᱮᱭᱟᱜ ᱠᱟᱱ ᱛᱟᱵᱚᱱᱟ ᱫᱷᱚᱱᱤᱭᱟ, ᱚᱱᱟ ᱠᱚᱨᱮ ᱦᱚᱸ ᱜᱚᱴᱟ ᱪᱟᱥ ᱦᱩᱭ ᱞᱮᱱᱟ᱾ ᱞᱟᱯᱟᱲ ᱠᱟᱸᱪ ᱪᱟᱵᱟᱭᱮᱱᱟ, ᱪᱮᱫ ᱦᱚᱸ ᱵᱟᱭ ᱜᱟᱱ ᱞᱮᱱᱟ᱾ ᱪᱟᱥ ᱢᱮ ᱫᱷᱳᱠᱟ ᱫᱮ ᱫᱤᱭᱟ᱾ ᱦᱮᱸ ᱥᱮ᱾ ᱤᱥᱠᱮ ᱵᱟᱫ ᱱᱚᱛᱮ ᱱᱚᱜᱼᱚᱭ ᱵᱚᱱ ᱧᱮᱞ, ᱫᱚᱨᱭᱟ ᱞᱮᱠᱟᱱ ᱵᱟᱹᱫᱽ ᱠᱟᱱᱟ᱾ ᱡᱩᱫᱤ ᱱᱚᱣᱟ ᱠᱚᱨᱮ ᱦᱩᱭ ᱠᱚᱜᱼᱟ ᱥᱮ, ᱡᱟᱦᱟᱸ ᱛᱤᱱᱟᱹᱜ ᱮᱞᱟᱠᱟᱧ ᱫᱮᱠᱷᱟᱣ ᱠᱮᱜᱼᱟ, ᱢᱟᱱᱮ 1 ᱠᱨᱳᱲ ᱴᱟᱠᱟ ᱜᱟᱱ ᱦᱩᱭ ᱠᱚᱜᱼᱟ ᱯᱟᱞᱮ, ᱥᱚᱱᱟ ᱩᱜᱽᱞᱮᱜᱟ᱾ ᱛᱚᱵᱮ ᱥᱟᱹᱨᱤᱧ ᱞᱟᱹᱭᱮᱫ ᱛᱟᱵᱚᱱᱟ, 1 ᱠᱨᱳᱲ ᱴᱟᱠᱟ ᱜᱟᱱ ᱦᱩᱭ ᱠᱚᱜᱼᱟ᱾ ᱡᱟᱦᱟᱸ ᱛᱤᱱᱟᱹᱜ ᱱᱚᱣᱟ ᱤᱧᱟᱹᱜ ᱤᱭᱩᱴᱩᱵᱽ ᱨᱮᱱ ᱥᱟᱵᱥᱠᱨᱟᱭᱵᱟᱨ ᱢᱮᱱᱟᱜ ᱯᱮᱭᱟ ᱥᱮ, ᱡᱷᱚᱛᱚ ᱦᱚᱲ ᱦᱩᱱᱟᱹᱝ ᱱᱮᱣᱛᱟ ᱠᱮᱯᱮᱭᱟ᱾ ᱠᱟᱹᱥᱤ ᱡᱤᱞ ᱜᱤᱧ ᱡᱚᱢ ᱦᱚᱪᱚ ᱠᱮᱯᱮᱭᱟ, ᱡᱟᱦᱟᱱᱟᱜ ᱫᱚ ᱵᱟᱝ, ᱠᱷᱟᱹᱥᱤ ᱡᱤᱞ ᱜᱮ᱾ ᱱᱤᱱᱟᱹᱜ ᱥᱮᱬᱟ ᱡᱟᱭᱜᱟ ᱡᱩᱫᱤ ᱦᱩᱱᱟᱹᱝ ᱪᱟᱥ ᱜᱟᱱ ᱠᱚᱜᱼᱟ ᱦᱩᱱᱟᱹᱝ, 1 ᱠᱨᱳᱲ ᱫᱚ ᱵᱟᱝ ᱦᱩᱭ ᱠᱚᱜᱼᱟ, ᱠᱟᱹᱴᱤᱡ ᱤᱧ ᱢᱚᱡᱟ ᱠᱮᱫ ᱛᱟᱵᱚᱱᱟ᱾ ᱢᱮᱠᱥᱤᱢᱟᱢ 1 ᱞᱟᱠᱷ ᱴᱟᱠᱟ ᱫᱚ ᱱᱤᱦᱟᱹᱛ ᱛᱟᱦᱮᱸ ᱠᱟᱱᱟ, 1 ᱞᱟᱠᱷ ᱠᱷᱚᱱ ᱪᱮᱛᱟᱱ, ᱠᱚᱢ ᱫᱚ ᱵᱟᱝ᱾ ᱱᱤᱱᱟᱹᱜ ᱡᱟᱭᱜᱟ ᱮᱞᱟᱠᱟ ᱨᱮ ᱢᱤᱫᱴᱟᱝ ᱪᱟᱥ ᱨᱮ ᱡᱟᱦᱟᱱᱟᱜ ᱜᱮ, ᱫᱷᱚᱱᱤᱭᱟᱢ ᱪᱟᱥ ᱟᱨ ᱵᱟᱝ ᱟᱱᱟᱡᱽ ᱮᱢ ᱪᱟᱥ, ᱠᱚᱢ ᱰᱷᱮᱨ ᱦᱩᱭᱩᱜᱼᱟ, ᱛᱤᱱᱟᱹᱜ ᱠᱩᱭᱤᱱᱴᱟᱞ ᱜᱟᱱ ᱦᱩᱭᱩᱜᱼᱟ ᱢᱚᱴᱟᱢᱩᱴᱤ? 100 ᱠᱩᱭᱤᱱᱴᱟᱞ ᱠᱷᱚᱱ ᱰᱷᱮᱨᱚᱜᱼᱟ ᱯᱟᱞᱮ᱾ 100 ᱠᱩᱭᱤᱱᱴᱟᱞ ᱜᱟᱱ ᱦᱩᱭᱩᱜᱼᱟ᱾ ᱟᱨ ᱱᱚᱰᱮ, ᱱᱚᱜᱼᱚᱭ ᱱᱚᱰᱮ ᱪᱟᱥ ᱦᱩᱭ ᱞᱮᱱᱟ ᱫᱚ ᱪᱮᱫ ᱠᱚ ᱞᱟᱹᱭᱛᱮ, ᱵᱚᱨᱵᱚᱴᱤ, ᱵᱚᱨᱵᱚᱴᱤ, ᱜᱷᱟᱸᱜᱽᱨᱟ ᱪᱟᱥ ᱦᱩᱭ ᱞᱮᱱᱟ, ᱜᱷᱟᱸᱜᱽᱨᱟ᱾ ᱠᱤᱪᱷᱩ ᱜᱟᱱ ᱡᱚ ᱠᱟᱱᱟ, ᱤᱫᱤ ᱦᱩᱭᱩᱜᱼᱟ, ᱩᱛᱩ ᱵᱟᱲᱟ ᱦᱩᱭᱩᱜᱼᱟ᱾ ᱮ ᱵᱟᱞᱟ ᱴᱟᱢᱠᱟ ᱴᱩᱠᱩᱨ ᱴᱟᱢᱟᱴᱩᱨ᱾ ᱱᱚᱜᱼᱚ ᱱᱚᱣᱟ, ᱱᱚᱜᱼᱚᱭ᱾ ᱱᱚᱜᱼᱚᱭ ᱛᱟᱨᱟ, ᱱᱚᱜᱼᱚᱭ᱾ ᱥᱟᱨᱜᱟ ᱪᱟᱭᱞᱚᱢ, ᱥᱟᱨᱜᱟ ᱪᱟᱭᱞᱚᱢ᱾ ᱱᱚᱣᱟ ᱪᱟᱥ ᱦᱩᱭ ᱞᱮᱱᱟ ᱟᱨ ᱱᱚᱣᱟ ᱫᱚ ᱪᱟᱵᱟ ᱟᱠᱟᱱᱟ ᱢᱚᱛᱞᱚᱵ ᱱᱤᱛᱚᱜ ᱫᱚ᱾ ᱱᱤᱛᱚᱜ ᱡᱚ ᱫᱚ ᱡᱚ ᱵᱟᱲᱟ ᱟᱠᱟᱱᱟ᱾ ᱱᱚᱣᱟ ᱨᱮ ᱱᱤᱦᱟᱹᱛᱤ ᱛᱤᱱᱟᱹᱜ ᱜᱟᱱ ᱠᱟᱢᱟᱣ ᱦᱩᱭ ᱞᱮᱱᱟ? 1000 ᱴᱟᱠᱟ ᱜᱟᱱ ᱱᱤᱭᱟᱹ ᱠᱚ ᱪᱟᱥ ᱛᱮ᱾ ᱛᱚ ᱱᱚᱜᱼᱚᱭ ᱯᱮ ᱧᱮᱞ ᱠᱮᱫ ᱛᱟᱵᱚᱱᱟ, ᱱᱚᱜᱼᱚ ᱱᱚᱝᱠᱟ ᱪᱟᱹᱞᱩ ᱠᱟᱱᱟ ᱱᱮ 2022 ᱨᱮ᱾ ᱟᱫᱚ 23 ᱥᱮᱨᱢᱟ ᱵᱚᱞᱚ ᱠᱟᱱᱟ, ᱛᱮᱦᱮᱧ 10 ᱛᱟᱹᱨᱤᱠᱷ, 10 ᱫᱤᱱ ᱦᱩᱭᱩᱜ ᱠᱟᱱᱟ, ᱟᱨ ᱯᱚᱨᱤᱵᱚᱨᱛᱚᱱ ᱵᱟᱝ ᱦᱩᱭᱩᱜ ᱠᱟᱱᱟ᱾ ᱛᱚ ᱱᱚᱝᱠᱟ ᱧᱮᱞᱮᱫ ᱜᱮ ᱛᱟᱵᱚᱱᱟ ᱯᱮ, ᱟᱨ ᱟᱯᱮ ᱦᱚᱸ ᱵᱷᱤᱰᱤᱭᱳ ᱠᱚ ᱵᱟᱯᱮ ᱧᱮᱞᱮᱫ ᱛᱟᱵᱚᱱᱟ, ᱪᱮᱫ ᱤᱧ ᱞᱟᱹᱭᱟ, ᱥᱮᱭᱟᱨ ᱛᱟᱵᱚᱱ ᱯᱮ, ᱞᱟᱭᱤᱠ ᱛᱟᱵᱚᱱ ᱯᱮ᱾ ᱱᱚᱣᱟ ᱫᱚ ᱦᱩᱭᱩᱜ ᱠᱟᱱᱟ ᱪᱟᱥ ᱢᱮ ᱫᱷᱳᱠᱟ ᱫᱮ ᱫᱤᱭᱟ, ᱟᱨ यूट्यूब में धोखा तो नहीं दिया है, दे सकता है, यूट्यूब भी धोखा दे सकता है। ᱟᱨ ᱪᱮᱫ ᱤᱧ ᱞᱟᱹᱭ ᱛᱟᱵᱚᱱᱟ ᱵᱚᱭᱦᱟ ᱠᱚ ᱢᱤᱥᱤ ᱠᱚ, ᱪᱮᱫ ᱦᱚᱸ ᱵᱟᱯᱮ ᱞᱟᱹᱭ ᱛᱟᱵᱚᱱᱟ ᱞᱟᱹᱭ ᱦᱚᱸ᱾ ᱱᱚᱜᱼᱚ ᱱᱚᱰᱮ ᱵᱤᱞᱟᱹᱛᱤ ᱫᱚ ᱫᱮᱠᱷᱟᱣ ᱯᱮ ᱛᱟᱦᱮᱸ, ᱱᱚᱝᱠᱟ ᱛᱟᱦᱮᱱᱟ ᱢᱟᱲᱟᱝ᱾ ᱟᱫᱚ ᱦᱟᱸᱜ ᱱᱚᱰᱮ ᱵᱤᱞᱟᱹᱛᱤ ᱜᱚᱫ ᱜᱮᱡ ᱦᱩᱭ ᱠᱟᱱᱟ ᱦᱮᱡ ᱫᱚ, ᱟᱨ ᱜᱚᱫ ᱫᱚᱠᱚ ᱜᱚᱫ ᱞᱮᱜᱼᱟ ᱦᱮᱱᱟᱝ ᱥᱮᱛᱟᱜ᱾ ᱢᱤᱫ ᱴᱷᱮᱠᱟ ᱠᱚ ᱜᱚᱫ ᱤᱫᱤ ᱞᱮᱜᱼᱟ, ᱢᱤᱫ ᱴᱷᱮᱠᱟ ᱠᱚ ᱜᱚᱫ ᱤᱫᱤ ᱞᱮᱜᱼᱟ, ᱦᱮᱸ ᱥᱮ᱾ ᱟᱫᱚ ᱱᱤᱛᱚᱜ ᱦᱟᱸᱜ ᱪᱮᱫ ᱦᱚᱸ ᱵᱟᱝ ᱪᱤᱠᱟᱹ ᱦᱩᱭᱩᱜ ᱠᱟᱱᱟ ᱚᱲᱟᱜ ᱨᱮ, ᱛᱮᱦᱮᱧ ᱢᱟ ᱦᱟᱸᱜ ᱯᱷᱤᱨᱤ ᱜᱮ ᱢᱤᱱᱟᱹᱧᱟ ᱥᱮ᱾ ᱟᱨ ᱪᱚᱞᱚ ᱱᱚᱛᱮ ᱞᱟᱭᱤᱵᱷ ᱞᱟᱭᱤᱵᱷ ᱛᱮ ᱪᱟᱞᱟᱜ ᱦᱩᱭᱩᱜᱼᱟ, ᱟᱨ ᱡᱟᱦᱟᱸ ᱛᱤᱱᱟᱹᱜ ᱟᱵᱚᱨᱮᱱ ᱚᱰᱤᱭᱮᱱᱥ ᱠᱚ, ᱵᱷᱤᱣᱟᱨᱥ ᱠᱚ ᱢᱮᱱᱟᱜ ᱠᱚᱣᱟ, ᱦᱮᱸ ᱥᱮ, ᱥᱟᱵᱥᱠᱨᱟᱭᱵᱟᱨ ᱠᱚ, ᱩᱱᱠᱩ ᱠᱟᱹᱴᱤᱡ ᱫᱮᱠᱷᱟᱣ ᱧᱚᱜ ᱟᱠᱚ ᱦᱩᱭᱩᱜᱼᱟ ᱛᱟᱢᱟᱥᱟ ᱪᱮᱫ ᱪᱤᱠᱟᱹᱜ ᱠᱟᱱᱟ ᱵᱟᱝ ᱪᱤᱠᱟᱹᱜ ᱠᱟᱱᱟ᱾ ᱟᱨ ᱤᱭᱩᱴᱩᱵᱽ ᱱᱚᱝᱠᱟᱱ ᱡᱤᱱᱤᱥ ᱠᱟᱱᱟ, ᱦᱮᱸ ᱥᱮ, ᱤᱭᱩᱴᱩᱵᱽ ᱵᱟᱨᱮ ᱛᱮᱫᱚ ᱢᱚᱴᱟᱢᱩᱴᱤ ᱡᱚᱛᱚᱧ ᱤᱭᱟᱹ ᱪᱟᱵᱟ ᱟᱠᱟᱫᱟ᱾ ᱢᱮᱱᱠᱷᱟᱱ ᱪᱮᱫ ᱠᱚ ᱞᱟᱹᱭᱟ, ᱡᱟᱦᱟᱸᱭᱟᱜ ᱞᱩᱛᱩᱨ ᱢᱮᱱᱟᱜᱼᱟ ᱥᱮ, ᱡᱟᱦᱟᱸᱭᱟᱜ ᱞᱩᱛᱩᱨ ᱢᱮᱱᱟᱜᱼᱟ, ᱞᱩᱛᱩᱨ ᱢᱮᱱᱟᱜᱼᱟ, ᱦᱚᱨᱚᱜ ᱞᱟᱹᱜᱤᱫ ᱥᱚᱱᱟ ᱵᱟᱹᱪᱩᱜ ᱟᱹᱱᱤᱡ, ᱦᱮᱸ ᱥᱮ᱾ ᱡᱟᱦᱟᱸᱭᱟᱜ ᱞᱩᱛᱩᱨ ᱢᱮᱱᱟᱜᱼᱟ, ᱦᱚᱨᱚᱜ ᱞᱟᱹᱜᱤᱫ ᱥᱚᱱᱟ ᱵᱟᱹᱪᱩᱜ ᱟᱹᱱᱤᱡ, ᱟᱨ ᱡᱟᱦᱟᱸᱭᱟᱜ ᱥᱚᱱᱟ ᱢᱮᱱᱟᱜᱼᱟ, ᱦᱚᱨᱚᱜ ᱞᱟᱹᱜᱤᱫ ᱞᱩᱛᱩᱨ ᱵᱟᱹᱪᱩᱜ ᱟᱹᱱᱤᱡ᱾ ᱱᱚᱣᱟ ᱠᱟᱛᱷᱟ ᱯᱮ ᱵᱩᱡᱷᱟᱹᱣ ᱧᱟᱢ ᱠᱮᱜᱼᱟ ᱥᱮ ᱵᱟᱝ? ᱡᱟᱦᱟᱸᱭᱟᱜ ᱞᱩᱛᱩᱨ ᱢᱮᱱᱟᱜᱼᱟ, ᱡᱮᱢᱚᱱ ᱤᱧᱟᱹᱜ ᱞᱩᱛᱩᱨ ᱢᱮᱱᱟᱜᱼᱟ, ᱟᱯᱮᱭᱟᱜ ᱦᱚᱸ, ᱚᱠᱚᱭ ᱠᱚ, ᱡᱚᱛᱚ ᱦᱚᱲᱟᱜ ᱜᱮ ᱞᱩᱛᱩᱨ ᱢᱮᱱᱟᱜᱼᱟ, ᱛᱚ ᱦᱚᱨᱚᱜ ᱞᱟᱹᱜᱤᱫ ᱥᱚᱱᱟ ᱵᱟᱹᱪᱩᱜ ᱟᱹᱱᱤᱡ, ᱦᱮᱸ ᱥᱮ? ᱢᱮᱱᱫᱚ ᱡᱟᱦᱟᱸᱭ ᱡᱩᱫᱤ ᱤᱭᱩᱴᱩᱵᱽ ᱨᱮ ᱠᱟᱹᱢᱤ ᱥᱟᱱᱟᱭᱮ ᱠᱟᱱᱟ, ᱵᱟᱥ ᱠᱟᱹᱢᱤ ᱞᱟᱹᱜᱤᱫ ᱯᱩᱭᱥᱟᱹ ᱴᱟᱠᱟ ᱵᱟᱹᱪᱩᱜ ᱟᱹᱱᱤᱡ, ᱦᱮᱸ ᱥᱮ᱾ ᱟᱨ ᱡᱟᱦᱟᱸᱭᱟᱜ ᱯᱩᱭᱥᱟᱹ ᱢᱮᱱᱟᱜᱼᱟ, ᱩᱱᱤ ᱫᱚ ᱵᱟᱭ ᱠᱷᱮᱭᱟᱞ ᱠᱟᱱᱟ, ᱵᱟᱭ ᱩᱭᱦᱟᱹᱨᱮᱫᱼᱟ ᱡᱮ ᱤᱧ ᱱᱚᱣᱟᱧ ᱱᱚᱝᱠᱟᱧ ᱠᱟᱹᱢᱤ ᱞᱮᱠᱷᱟᱱ ᱤᱧ ᱯᱷᱨᱤ ᱛᱮ ᱠᱤᱪᱷᱩᱧ ᱠᱟᱢᱟᱣᱟ᱾ ᱛᱚ ᱩᱱᱤᱭᱟᱜ ᱵᱟᱹᱪᱩᱜ ᱟᱹᱱᱤᱡ᱾ ᱟᱨ ᱱᱚᱣᱟ ᱨᱮ ᱤᱧ ᱠᱤᱪᱷᱩ ᱟᱹᱰᱤᱜᱟᱱ ᱤᱧᱨᱮᱱ ᱜᱟᱛᱮ ᱠᱚ ᱥᱟᱶᱛᱮ ᱱᱚᱣᱟ ᱯᱩᱞᱤᱥ ᱞᱟᱭᱤᱱ ᱠᱚᱨᱮ ᱠᱚ ᱠᱟᱹᱢᱤᱭᱟᱠᱚ, ᱰᱤᱯᱷᱮᱱᱥ ᱞᱟᱭᱤᱱ ᱠᱚᱨᱮ, ᱦᱮᱸ ᱥᱮ, BSF ᱠᱚ ᱢᱮᱱᱟᱜ ᱠᱚᱣᱟ ᱟᱨ CRPF ᱠᱚ ᱟᱨ ᱡᱷᱟᱲᱠᱷᱚᱸᱰ ᱯᱩᱞᱤᱥ ᱟᱨ ᱪᱤᱞᱤ ᱠᱚ ᱢᱮᱛᱟ ᱠᱚᱣᱟ, ᱥᱚᱦᱟᱭᱚᱠ ᱯᱩᱞᱤᱥ ᱠᱚ ᱟᱨ ᱱᱩᱠᱩ ᱦᱳᱢ ᱜᱟᱨᱰᱥ, ᱦᱳᱢ ᱜᱟᱨᱰ ᱥᱮ ᱵᱚᱰᱤ ᱜᱟᱨᱰ᱾ ᱛᱚ ᱩᱱᱠᱩ ᱠᱚ ᱤᱧ ᱠᱤᱪᱷᱩ ᱜᱤᱧ ᱞᱟᱹᱭᱟᱫ ᱠᱚ ᱛᱟᱦᱮᱱ, ᱭᱟ ᱱᱚᱝᱠᱟ ᱱᱚᱝᱠᱟ ᱠᱟᱹᱴᱤᱡ ᱯᱩᱭᱥᱟᱹ ᱤᱢᱟᱹᱧ ᱛᱟᱵᱚᱱ ᱯᱮ, ᱯᱩᱭᱥᱟᱹ ᱤᱢᱟᱹᱧ ᱛᱟᱵᱚᱱ ᱯᱮ, ᱤᱭᱟᱹᱧ ᱵᱮᱱᱟᱜᱼᱟ, ᱮᱞᱵᱟᱢ ᱠᱚᱧ ᱵᱮᱱᱟᱣ ᱧᱚᱜᱟ᱾ ᱡᱩᱫᱤ ᱦᱚᱸ ᱢᱮᱛᱟ ᱠᱚ ᱠᱟᱹᱱᱟᱹᱧ, ᱯᱩᱭᱥᱟᱹ ᱵᱟᱹᱧ ᱮᱢ ᱨᱩᱣᱟᱹᱲ ᱫᱟᱲᱮᱭᱟᱯᱮᱭᱟ, ᱢᱮᱛᱟ ᱠᱚ ᱠᱟᱹᱱᱟᱹᱧ, ᱠᱚᱞᱡᱟ ᱤᱧᱟᱹᱜ ᱠᱤᱰᱱᱤ ᱟᱹᱠᱷᱨᱤᱧ ᱠᱟᱛᱮ ᱦᱚᱸᱧ ᱮᱢ ᱨᱩᱣᱟᱹᱲᱟ᱾ ᱛᱚ ᱩᱱᱤ ᱤᱭᱟᱹ ᱫᱚ ᱵᱟᱝ ᱠᱟᱱᱟ ᱚᱵᱚᱥᱥᱚ, ᱡᱩᱫᱤ ᱦᱚᱸ ᱤᱭᱩᱴᱩᱵᱽ ᱨᱮ ᱠᱷᱚᱨᱪᱟ ᱛᱟᱦᱮᱱᱟ, ᱦᱮᱸ ᱥᱮ, ᱛᱚ ᱤᱱᱠᱟᱢ ᱨᱩᱣᱟᱹᱲᱚᱜ ᱜᱮᱭᱟ᱾ ᱡᱮ ᱵᱟᱭ ᱠᱟᱢᱟᱣᱟ ᱢᱮᱱᱛᱮ ᱠᱟᱛᱷᱟ ᱫᱚ ᱵᱟᱝ, ᱠᱤᱪᱷᱩ ᱢᱟᱲᱟᱝ ᱫᱚ ᱯᱷᱚᱠᱚᱴ ᱠᱟ ᱯᱷᱚᱠᱚᱴ ᱡᱟᱱᱟ ᱯᱚᱲᱮᱜᱟ ᱦᱟᱛ ᱥᱮ᱾ ᱯᱷᱚᱠᱚᱴ ᱨᱮᱱᱟᱜ ᱯᱷᱚᱠᱚᱴ, ᱢᱟᱱᱮ ᱤᱭᱩᱴᱩᱵᱽ ᱪᱮᱱᱮᱞ ᱜᱨᱳ ᱞᱟᱹᱜᱤᱫ ᱛᱮ 2 ᱞᱟᱠᱷ ᱥᱟᱵᱥᱠᱨᱟᱭᱵᱟᱨ ᱫᱚᱨᱠᱟᱨ ᱱᱤᱦᱟᱹᱛᱤ᱾ ᱥᱚᱨᱠᱟᱨ ᱞᱟᱹᱭᱮᱫᱼᱟ, ᱥᱚᱨᱤ, 2 ᱞᱟᱠᱷ ᱵᱷᱤᱭᱩᱡᱽ ᱛᱟᱦᱮᱸ ᱫᱚᱨᱠᱟᱨ᱾ ᱵᱷᱤᱭᱩᱡᱽ ᱢᱮᱱᱫᱚ 2,50,000 ᱢᱳᱴ ᱢᱮᱠᱥᱤᱢᱟᱢ ᱵᱷᱤᱭᱩᱡᱽ ᱛᱟᱦᱮᱸ ᱫᱚᱨᱠᱟᱨ᱾ ᱮᱱᱠᱷᱟᱱ ᱜᱮ ᱟᱢᱟᱜ ᱢᱚᱱᱤᱴᱟᱭᱡᱮᱥᱚᱱ ᱚᱱᱚᱜᱼᱟ, 4000 ᱜᱷᱚᱱᱴᱟ ᱣᱟᱪ ᱴᱟᱭᱤᱢ ᱨᱮᱱᱟᱜ ᱠᱚᱢᱯᱞᱤᱴᱚᱜᱼᱟ᱾ ᱟᱨ ᱡᱩᱫᱤ ᱦᱚᱸ 2 ᱞᱟᱠᱷ, 2.5 ᱞᱟᱠᱷ ᱠᱚ ᱧᱮᱞᱟ ᱦᱚᱲ, ᱛᱚ 1K subscriber ᱟᱹᱜᱩ ᱞᱟᱹᱜᱤᱫ ᱛᱮᱢᱟ ᱟᱥᱟᱱ ᱜᱮᱭᱟ ᱥᱮ᱾ ᱛᱚ ᱱᱚᱣᱟ ᱪᱮᱱᱮᱞ ᱨᱮ ᱟᱹᱞᱤᱧᱟᱜ ᱱᱚᱝᱠᱟ ᱠᱟᱱᱟ, ᱥᱟᱵᱥᱠᱨᱟᱭᱵᱟᱨ ᱫᱚ ᱢᱚᱴᱟᱢᱩᱴᱤ ᱠᱚ ᱦᱤᱡᱩᱜ ᱠᱟᱱᱟ, ᱢᱤᱫ ᱫᱤᱱ ᱨᱮ 10 ᱡᱚᱱ, 10ᱴᱤ ᱫᱚᱠᱚ ᱦᱤᱡᱩᱜ ᱠᱟᱱᱟ᱾ 10ᱴᱤ ᱵᱟᱝ ᱨᱮᱦᱚᱸ ᱢᱚᱬᱮ ᱜᱚᱴᱟᱡ ᱫᱚᱠᱚ ᱦᱤᱡᱩᱜ ᱠᱟᱱᱟ᱾ ᱧᱮᱞ ᱯᱮ ᱛᱤᱱᱟᱹᱜ ᱫᱤᱱ ᱦᱩᱭᱩᱜ ᱠᱟᱱᱟ᱾ ᱰᱤᱥᱮᱢᱵᱚᱨ ᱠᱷᱚᱱ ᱵᱟᱲᱦᱟᱣ ᱠᱟᱱᱟ ᱠᱚ, ᱡᱟᱱᱩᱣᱟᱨᱤ ᱟᱨ ᱛᱮᱦᱮᱧ 10 ᱛᱟᱹᱨᱤᱠᱷ ᱛᱮ ᱛᱮᱦᱮᱧ ᱛᱟᱦᱮᱱ ᱨᱮ ᱛᱤᱱᱟᱹᱜ ᱠᱚ ᱵᱟᱲᱦᱟᱣ ᱠᱟᱱᱟ? ᱟᱹᱰᱤ ᱜᱟᱱ ᱠᱚ ᱵᱟᱲᱦᱟᱣ ᱠᱟᱱᱟ, 1000 ᱠᱷᱚᱱ ᱪᱮᱛᱟᱱ ᱠᱚ ᱦᱩᱭᱩᱜ ᱠᱟᱱᱟ, 1500᱾ 1500 ᱠᱚ ᱛᱟᱦᱮᱸ ᱠᱟᱱᱟ ᱟᱨ ᱱᱚᱜᱼᱚᱭ 1500 ᱫᱚ ᱟᱹᱣᱨᱤᱭᱟᱜᱼᱟ ᱠᱚ, ᱢᱟᱱᱮ 1700 ᱠᱚ ᱛᱟᱦᱮᱸ ᱠᱟᱱᱟ, 1700 ᱠᱷᱚᱱ ᱱᱤᱛᱚᱜ ᱠᱚ ᱤᱭᱟᱹ ᱠᱟᱱᱟ, 2300 ᱠᱟᱱᱟ ᱠᱚ, ᱦᱮᱸ ᱥᱮ᱾ ᱛᱚ ᱡᱟᱦᱟᱸ ᱛᱤᱱᱟᱹᱜ ᱟᱯᱮ ᱠᱚᱜᱮ, ᱡᱟᱦᱟᱸ ᱛᱤᱱᱟᱹᱜ ᱟᱯᱮ, ᱡᱟᱦᱟᱸ ᱛᱤᱱᱟᱹᱜ ᱥᱟᱵᱥᱠᱨᱟᱭᱤᱵ ᱢᱮᱱᱟᱜ ᱯᱮ ᱛᱟᱵᱚᱱᱟ, ᱟᱹᱰᱤ ᱟᱹᱰᱤ ᱥᱟᱨᱦᱟᱣ ᱟᱹᱞᱤᱧ ᱯᱟᱦᱴᱟ ᱥᱮᱱ ᱠᱷᱚᱱ᱾ ᱟᱨ ᱡᱟᱦᱟᱸᱭ ᱠᱚᱣᱟᱜ ᱡᱩᱫᱤ ᱫᱷᱚᱱᱤᱭᱟ ᱵᱟᱹᱪᱩᱜ ᱛᱟᱯᱮᱭᱟ, ᱫᱷᱚᱱᱤᱭᱟ ᱞᱤᱧ ᱮᱢᱟᱯᱮ ᱠᱟᱱᱟ ᱵᱚᱨᱪᱚᱝ, ᱦᱮᱸ ᱥᱮ᱾ ᱱᱚᱜᱼᱚᱭ ᱯᱮ ᱧᱮᱞ ᱫᱟᱲᱮᱭᱟᱜ ᱠᱟᱱᱟ ᱫᱷᱚᱱᱤᱭᱟ᱾ ᱡᱟᱦᱟᱸᱭ ᱠᱚ ᱵᱟᱯᱮ ᱥᱟᱵᱥᱠᱨᱟᱭᱤᱵ ᱠᱟᱜ ᱛᱟᱵᱚᱱᱟ ᱪᱮᱱᱮᱞ ᱠᱚ, ᱩᱱᱠᱩ ᱠᱚ ᱞᱟᱹᱜᱤᱫ ᱦᱚᱸ ᱱᱚᱣᱟ ᱫᱷᱚᱱᱤᱭᱟ ᱥᱟᱠᱟᱢ, ᱟᱨ ᱡᱟᱦᱟᱸᱭ ᱠᱚ ᱪᱮᱱᱮᱞ ᱯᱮ ᱥᱟᱵᱥᱠᱨᱟᱭᱤᱵ ᱞᱟᱹᱜᱤᱫ ᱦᱚᱸ ᱫᱷᱚᱱᱤᱭᱟ ᱥᱟᱠᱟᱢ ᱜᱮ ᱧᱟᱢᱚᱜ ᱠᱟᱱᱟ ᱯᱷᱨᱤ ᱛᱮ᱾ ᱪᱩᱠᱩᱱᱟ ᱛᱮᱞᱮ ᱦᱚᱪᱚᱭᱮᱫᱼᱟ ᱱᱚᱣᱟ ᱫᱚ᱾ ᱛᱚ ᱱᱚᱜᱼᱚ ᱱᱚᱝᱠᱟ ᱯᱮ ᱧᱮᱞ ᱠᱮᱫ ᱛᱟᱵᱚᱱᱟ ᱛᱮᱦᱮᱧᱟᱜ ᱴᱚᱯᱤᱠᱥ, ᱡᱟᱦᱟᱸ ᱚᱨᱤᱡᱤᱱᱟᱞ ᱵᱤᱥᱚᱭ ᱠᱟᱱᱟ, ᱦᱮᱸ ᱥᱮ᱾ ᱚᱨᱤᱡᱤᱱᱟᱞ ᱵᱤᱥᱚᱭ ᱫᱚ चांस में धोखा दे दिया, जो मेरे साथ हुआ है और किसी के साथ ऐसा न हो। ᱚᱱᱟ ᱦᱚᱸ ᱞᱟᱜᱟᱜ ᱛᱷᱟᱢᱵᱮᱞ ᱨᱮ ᱧᱮᱞ ᱛᱟᱵᱚᱱ ᱯᱮ᱾ ᱟᱨ ᱡᱟᱦᱟᱸ ᱛᱤᱱᱟᱹᱜ ᱵᱷᱤᱰᱤᱭᱳ ᱢᱮᱱᱟᱜ ᱛᱟᱵᱚᱱᱟ, ᱚᱱᱟ ᱠᱚ ᱠᱟᱹᱴᱤᱡ ᱠᱟᱹᱴᱤᱡ ᱧᱮᱞ ᱛᱟᱵᱚᱱ ᱯᱮ᱾ ᱵᱟᱯᱮ ᱠᱩᱥᱤᱭᱟᱜ ᱠᱷᱟᱱ ᱫᱚ ᱵᱟᱝ, ᱟᱹᱱᱤᱡ ᱡᱚᱵᱚᱨ ᱡᱚᱥᱛᱤ ᱫᱚ ᱵᱟᱝ ᱠᱟᱱᱟ᱾ ᱟᱨ ᱪᱮᱱᱮᱞ ᱨᱮ ᱱᱟᱣᱟ ᱜᱮ ᱠᱷᱟᱱ ᱯᱮ, ᱪᱮᱱᱮᱞ ᱥᱟᱵᱥᱠᱨᱟᱭᱤᱵ ᱦᱚᱸ ᱟᱞᱚ ᱯᱮ ᱦᱤᱲᱤᱧᱟ᱾ ᱱᱚᱣᱟ ᱫᱚ ᱤᱭᱩᱴᱩᱵᱽ ᱨᱮᱱᱟᱜ ᱢᱚᱱᱛᱨᱚ ᱠᱟᱱᱟ᱾ ᱟᱨ ᱟᱞᱮ ᱱᱚᱣᱟ ᱮᱞᱟᱠᱟ ᱨᱮ ᱢᱤᱫᱴᱮᱱ ᱤᱭᱩᱴᱩᱵᱟᱨ ᱢᱮᱱᱟᱭᱟ, ᱟᱹᱰᱤ ᱜᱷᱚᱢᱚᱱᱰᱤ ᱤᱭᱩᱴᱩᱵᱟᱨ ᱠᱟᱱᱟᱭ, ᱦᱮᱸ ᱥᱮ᱾ ᱟᱯᱮ ᱠᱚ ᱛᱟᱞᱟᱨᱤᱧ ᱞᱟᱹᱭ ᱩᱛᱟᱹᱨ ᱠᱮᱜᱼᱟ ᱱᱚᱣᱟ ᱠᱟᱛᱷᱟ, ᱱᱚᱣᱟ ᱩᱪᱤᱛ ᱞᱟᱹᱭ ᱵᱟᱝ ᱫᱚᱨᱠᱟᱨᱚᱜ ᱠᱟᱱᱟ᱾ ᱟᱨ ᱟᱹᱰᱤ ᱜᱷᱚᱢᱚᱱᱰ ᱤᱭᱩᱴᱩᱵᱟᱨ ᱠᱟᱱᱟᱭ, ᱩᱱᱤ ᱫᱚ ᱟᱡᱟᱜ ᱡᱤᱱᱫᱮᱜᱤ ᱜᱮ ᱩᱭᱦᱟᱹᱨᱮᱜᱼᱟᱭ᱾ ᱟᱨ ᱟᱡᱟᱜ ᱢᱮᱱᱫᱚ ᱟᱡ ᱢᱚᱱ ᱠᱩᱥᱤ ᱤᱭᱟᱹᱭᱮᱜᱼᱟᱭ᱾ ᱟᱡᱟᱜ ᱢᱟᱱᱮ ᱪᱮᱫ, ᱟᱡᱟᱜ ᱡᱤᱱᱫᱮᱜᱤ ᱟᱡᱛᱮ ᱠᱷᱟᱸᱰᱟᱜ ᱠᱟᱱᱟ, ᱡᱮ ᱤᱧ ᱨᱮᱱ ᱯᱷᱨᱮᱱᱰ ᱠᱚ ᱥᱟᱶ ᱤᱧ ᱧᱟᱯᱟᱢᱟᱹᱧ, ᱨᱚᱯᱚᱲᱟᱹᱧ ᱠᱟᱹᱴᱤᱡ, ᱪᱮᱫ ᱠᱚ ᱞᱟᱹᱭᱟ, ᱧᱟᱯᱟᱢ ᱨᱚᱯᱚᱲ ᱦᱩᱭᱩᱜᱼᱟ ᱢᱮᱱᱛᱮ᱾ ᱚᱱᱟ ᱫᱚ ᱵᱟᱭ ᱩᱭᱦᱟᱹᱨᱟ᱾ ᱟᱹᱰᱤ ᱫᱷᱟᱣ ᱢᱮᱥᱮᱡᱽ ᱢᱮᱥᱮᱡᱽ ᱤᱧ ᱞᱟᱸᱜᱟ ᱪᱟᱵᱟ, ᱤᱱᱥᱴᱟᱜᱨᱟᱢ ᱨᱮ ᱠᱚᱢ ᱥᱮ ᱠᱚᱢ 50ᱴᱤ ᱜᱟᱱ ᱢᱟ ᱫᱚᱧ ᱢᱮᱥᱮᱡᱽ ᱟᱫᱮ ᱛᱟᱦᱮᱱ᱾ 10 ᱫᱤᱱ, 10 ᱫᱤᱱ ᱱᱚᱝᱠᱟ ᱢᱤᱫ ᱦᱟᱯᱛᱟ, ᱢᱤᱫ ᱦᱟᱯᱛᱟ ᱞᱟᱦᱟᱧ ᱢᱮᱥᱮᱡᱽ ᱟᱫᱮ ᱛᱟᱦᱮᱱ᱾ ᱚᱱᱟ ᱠᱷᱚᱱ ᱠᱚᱱᱴᱤᱱᱤᱭᱩ ᱰᱮᱞᱤᱧ, ᱦᱟᱯᱮ ᱥᱮ ᱱᱩᱭ ᱤᱧᱟᱹᱜ ᱢᱮᱥᱮᱡᱽ ᱮ ᱨᱤᱯᱞᱟᱭᱟ ᱥᱮ ᱵᱟᱭ ᱨᱤᱯᱞᱟᱭᱟ᱾ ᱦᱚᱸ, ᱤᱱᱥᱴᱟᱜᱨᱟᱢ ᱨᱮᱧ ᱢᱮᱥᱮᱡᱽ ᱟᱠᱟᱫᱮᱭᱟ, ᱚᱵᱚᱥᱥᱚ ᱡᱩᱫᱤ ᱦᱚᱸ ᱵᱟᱭ ᱨᱤᱯᱞᱟᱭᱟ, ᱵᱟᱭ ᱧᱮᱞ ᱟᱠᱟᱫ, ᱤᱧ ᱯᱟᱹᱛᱭᱟᱹᱜ ᱠᱟᱱᱟ ᱡᱩᱫᱤ ᱵᱟᱭ ᱧᱮᱞ ᱟᱠᱟᱫ, ᱦᱮᱸ, ᱧᱮᱞ ᱟᱠᱟᱫ ᱜᱮᱭᱟ, ᱚᱱᱟ ᱠᱚᱫᱚ ᱧᱮᱞ ᱟᱠᱟᱫ ᱜᱮᱭᱟ᱾ 50ᱴᱤ ᱢᱮᱥᱮᱡᱽ ᱡᱩᱫᱤ ᱵᱟᱭ ᱧᱮᱞᱟ, ᱛᱚᱵᱮ ᱤᱱᱥᱴᱟᱜᱨᱟᱢ, ᱩᱱᱤ ᱫᱚ ᱤᱱᱥᱴᱟᱜᱨᱟᱢ ᱪᱟᱹᱞᱩ ᱠᱟᱛᱮᱫ ᱪᱮᱫ ᱯᱷᱟᱭᱫᱟ? ᱧᱮᱞ ᱟᱠᱟᱫ ᱜᱮᱭᱟ, ᱩᱱᱤ ᱫᱚ ᱧᱮᱞ ᱠᱟᱛᱮᱱ ᱜᱮ ᱤᱭᱟᱹ ᱟᱠᱟᱫᱼᱟᱭ, ᱜᱷᱟᱢᱚᱱᱰ ᱟᱠᱟᱫᱼᱟᱭ᱾ ᱴᱷᱤᱠ ᱜᱮᱭᱟ, ᱧᱩᱛᱩᱢ ᱫᱚ ᱦᱟᱸᱜ ᱵᱟᱹᱞᱤᱧ ᱞᱟᱹᱭ ᱛᱟᱭᱟ, ᱡᱚᱠᱷᱚᱱ ᱱᱟᱦᱟᱜ ᱟᱹᱞᱤᱧᱟᱜ ᱱᱚᱣᱟ ᱪᱮᱱᱮᱞ ᱠᱮᱴᱮᱡᱚᱜᱼᱟ, ᱟᱨ ᱵᱟᱝᱠᱷᱟᱱ ᱱᱮᱠᱥᱴ ᱵᱷᱤᱰᱤᱭᱳ ᱨᱮ ᱢᱤᱫᱴᱟᱝ ᱟᱡᱟᱜ ᱧᱩᱛᱩᱢ ᱛᱮ ᱤᱭᱟᱹᱧ ᱵᱮᱱᱟᱣᱟ, ᱵᱷᱤᱰᱤᱭᱳᱧ ᱵᱮᱱᱟᱣᱟ, ᱟᱯᱮ ᱯᱮ ᱧᱮᱞ ᱫᱟᱲᱮᱭᱟᱜᱼᱟ᱾ ᱟᱞᱮ ᱥᱩᱨ ᱨᱤᱱᱤᱡ ᱠᱟᱱᱟ, ᱱᱚᱣᱟ ᱮᱞᱟᱠᱟ ᱥᱩᱨ ᱨᱤᱱᱤᱡ ᱠᱟᱱᱟ᱾ ᱜᱷᱟᱢᱟᱱᱰ ᱩᱫᱩᱜ ᱫᱚ ᱮᱠᱪᱩᱭᱮᱞᱤ ᱵᱟᱝ ᱩᱪᱤᱛ ᱠᱟᱱᱟ᱾ ᱤᱧ ᱡᱚᱠᱷᱚᱱ ᱞᱟᱭᱠᱤᱧ ᱪᱟᱹᱞᱩᱭ ᱛᱟᱦᱮᱸᱫ, ᱞᱟᱭᱠᱤ ᱨᱮᱢᱟ ᱤᱧ ᱛᱤᱱᱟᱹᱜ 100-200 ᱴᱤ ᱜᱟᱱ ᱤᱭᱟᱹᱧ ᱞᱟᱹᱭ ᱟᱠᱟᱫ ᱠᱚᱣᱟᱹᱧ, ᱪᱮᱫ ᱠᱚ ᱞᱟᱹᱭᱟ, ᱱᱚᱣᱟ ᱞᱟᱭᱠᱤ ᱪᱮᱫ ᱞᱮᱠᱟᱨᱮ ᱠᱨᱤᱭᱮᱴᱟᱨ ᱟᱭᱠᱟᱨ ᱡᱟᱹᱱᱩᱢ, ᱪᱮᱫ ᱞᱮᱠᱟᱨᱮ ᱚᱱᱟ ᱤᱭᱟᱹ ᱠᱚ ᱧᱟᱢᱟ, ᱠᱨᱤᱭᱮᱴᱟᱨ ᱠᱚ ᱵᱮᱱᱟᱜᱼᱟ ᱢᱮᱱᱛᱮ, ᱦᱮᱸ ᱥᱮ, ᱚᱱᱟᱧ ᱞᱟᱹᱭ ᱟᱠᱟᱫ ᱠᱚᱣᱟ᱾ ᱟᱨ ᱱᱚᱜᱼᱚ ᱱᱚᱝᱠᱟ ᱴᱷᱤᱠ ᱜᱮᱭᱟ ᱛᱚ᱾ ᱮ ᱫᱚᱠᱟᱱ, ᱪᱚᱯᱚᱞ ᱢᱮᱱᱟᱜᱼᱟ? ᱟᱞᱮ ᱟᱹᱛᱩ ᱵᱟᱢ ᱪᱟᱞᱟᱣ ᱛᱮᱦᱮᱧ? ᱟᱞᱮ ᱟᱹᱛᱩᱢ ᱪᱟᱞᱟᱣ ᱛᱮ? ᱦᱮᱸ, ᱵᱮᱞᱵᱩᱨᱤ? ᱦᱮᱸ᱾ ᱛᱟᱦᱞᱮ? ᱦᱮᱸ᱾ ᱚᱸᱰᱮ ᱠᱟᱞ ᱱᱟ ᱯᱚᱨᱥᱩ ᱫᱤᱱ ᱡᱟᱵᱚ᱾ ᱦᱮᱸ᱾ ᱠᱟᱞ ᱱᱟ ᱯᱚᱨᱮ? ᱱᱟ᱾ ᱡᱚᱵᱮ ᱱᱚᱛᱮ ᱡᱟᱵᱚ᱾ ᱦᱮᱸ᱾ ᱜᱚᱴᱟᱭ? ᱜᱚᱴᱟᱭ᱾ ᱟᱨ ᱜᱷᱚᱨᱮ ᱵᱚᱞᱛᱮ ᱤᱭᱟᱹ, ᱥᱟᱨᱟᱯ ᱵᱚᱞᱛᱮ ᱫᱚᱠᱟᱱ ᱟᱥᱮ ᱱᱤ, ᱴᱷᱮᱠᱟ ᱫᱚᱠᱟᱱ ᱟᱥᱮ ᱱᱤ ᱟᱨᱠᱤ᱾ 20 ᱢᱤᱱᱤᱴ ᱦᱩᱭᱮᱱ ᱛᱟᱵᱚᱱᱟ᱾ 37, 37᱾ ᱚᱠᱟᱛᱮ ᱵᱤᱱ ᱪᱟᱞᱟᱣ ᱞᱮᱱᱟ? तो गाइस, और क्या बोलूँगा, जो मेरे साथ गुजर रहा है और किसी के साथ ऐसे ना हो, ये भगवान से विनती है, ऊपर वाला ईश्वर से विनती है। ᱠᱟᱡᱚᱞ ᱦᱮᱢᱵᱨᱚᱢ, ᱥᱟᱱᱛᱟᱲ ᱯᱷᱮᱢᱮᱞᱤ᱾ ᱪᱮᱫ ᱪᱚ ᱢᱤᱫᱴᱟᱝ ᱢᱮᱥᱮᱡᱽ ᱦᱮᱡ ᱞᱮᱱᱟ, ᱦᱟᱯᱮ ᱥᱮ᱾ ᱢᱤᱫᱴᱟᱝ ᱚᱱᱟ ᱫᱚ ᱟᱞᱮ ᱥᱩᱯᱩᱨ ᱨᱤᱱᱤᱡ ᱜᱮ ᱢᱤᱫᱴᱟᱝ ᱤᱭᱩᱴᱩᱵᱽ ᱮ ᱪᱟᱹᱞᱩᱭᱮᱫᱼᱟ᱾ ᱫᱤᱫᱤ ᱦᱚᱲ ᱦᱩᱭᱩᱜᱼᱟ, ᱦᱮᱸ ᱥᱮ? ᱫᱤᱫᱤ ᱦᱚᱲ ᱜᱮ ᱦᱩᱭᱩᱜᱼᱟ, ᱟᱞᱮ ᱠᱷᱚᱱ ᱫᱚ ᱥᱤᱱᱤᱭᱟᱨ ᱜᱮ᱾ ᱠᱟᱡᱚᱞ ᱦᱮᱢᱵᱨᱚᱢ ᱵᱞᱚᱜ ᱧᱩᱛᱩᱢ ᱢᱮᱱᱛᱮ, ᱤᱭᱩᱴᱩᱵᱽ ᱪᱮᱱᱮᱞ ᱧᱩᱛᱩᱢ ᱢᱮᱱᱛᱮ᱾ ᱛᱚ ᱩᱱᱤᱜᱮ ᱯᱳᱥᱴ ᱠᱮᱜᱼᱟᱭ, ᱱᱤᱛᱚᱜ ᱡᱟᱥᱴ ᱱᱳᱴᱤᱯᱷᱤᱠᱮᱥᱚᱱ ᱵᱚᱞᱚᱭᱮᱱᱟ᱾ ᱟᱞᱮ ᱥᱩᱨ ᱥᱩᱯᱩᱨ ᱨᱮᱱ ᱫᱚ ᱜᱚᱴᱟᱧ ᱥᱟᱵᱥᱠᱨᱟᱭᱵᱟᱨ ᱛᱤᱧ ᱯᱮᱨᱮᱡ ᱪᱟᱵᱟ ᱠᱟᱜᱼᱟ᱾ ᱦᱩᱭ ᱫᱟᱲᱮᱭᱟᱜᱼᱟ ᱤᱧᱟᱹᱜ ᱢᱮᱱ ᱪᱮᱱᱮᱞ ᱛᱮ ᱵᱟᱹᱧ ᱥᱟᱵᱥᱠᱨᱟᱭᱤᱵ ᱠᱚᱣᱟ, ᱢᱮᱱᱠᱷᱟᱱ ᱟᱨᱦᱚᱸ ᱤᱧ ᱟᱹᱰᱤᱜᱟᱱ ᱡᱤᱢᱮᱞ ᱢᱮᱱᱟᱜ ᱛᱤᱧᱟᱹ ᱥᱮ, 10-15 ᱴᱤ ᱜᱟᱱ, ᱡᱚᱛᱚᱧ ᱥᱟᱵᱥᱠᱨᱟᱭᱤᱵ ᱛᱤᱧ ᱯᱮᱨᱮᱡ ᱪᱟᱵᱟ ᱠᱟᱜᱼᱟ᱾ ᱛᱚ ᱤᱧ ᱠᱚ ᱥᱟᱵᱥᱠᱨᱟᱭᱤᱵ ᱠᱟᱫᱤᱧᱟ ᱥᱮ ᱵᱟᱝᱟ, ᱚᱱᱟ ᱵᱟᱹᱧ ᱞᱟᱹᱭ ᱫᱟᱲᱮᱭᱟᱜ ᱠᱟᱱᱟ᱾ ᱟᱞᱮ ᱥᱩᱨ ᱠᱚᱨᱮᱱ, ᱟᱨ ᱡᱟᱦᱟᱸ ᱛᱤᱱᱟᱹᱜ ᱯᱮ ᱥᱟᱵᱥᱠᱨᱟᱭᱤᱵ ᱠᱟᱫᱤᱧᱟ, ᱟᱯᱮ ᱢᱟ ᱟᱹᱰᱤ ᱟᱹᱰᱤ ᱥᱟᱨᱦᱟᱣ ᱜᱮ᱾ ᱥᱟᱠᱨᱟᱛ ᱨᱮ ᱦᱟᱸᱜ ᱦᱟᱺᱰᱤ ᱧᱩ ᱦᱤᱡᱩᱜ ᱯᱮ ᱢᱮᱱᱛᱮ, ᱰᱩᱸᱵᱩᱜ ᱯᱤᱴᱷᱟᱹ ᱯᱷᱤᱨᱤ ᱟᱨ ᱢᱤᱫ ᱵᱟᱹᱴᱤ ᱛᱟᱝ ᱦᱟᱺᱰᱤ, ᱦᱮᱸ ᱥᱮ? ᱰᱩᱸᱵᱩᱜ ᱯᱤᱴᱷᱟᱹ ᱫᱚ ᱵᱟᱝᱟ, ᱜᱩᱲ ᱯᱤᱴᱷᱟᱹ᱾ ᱰᱩᱸᱵᱩᱜ ᱯᱤᱴᱷᱟᱹ ᱫᱚ ᱮᱠᱪᱩᱭᱮᱞᱤ ᱥᱟᱠᱨᱟᱛ ᱨᱮ, ᱥᱟᱠᱨᱟᱛ ᱥᱚᱦᱨᱟᱭ ᱨᱮ ᱵᱮᱱᱟᱜᱼᱟ, ᱦᱮᱸ ᱥᱮ? ᱰᱩᱸᱵᱩᱜ ᱯᱤᱴᱷᱟᱹ ᱡᱟᱦᱟᱸ ᱠᱚ ᱢᱮᱛᱟᱜ ᱠᱟᱱᱟ, ᱰᱩᱸᱵᱩᱜ ᱯᱤᱴᱷᱟᱹ ᱫᱚ ᱥᱚᱦᱨᱟᱭ ᱨᱮ ᱵᱮᱱᱟᱜᱼᱟ, ᱟᱨ ᱥᱟᱠᱨᱟᱛ ᱨᱮᱫᱚ ᱵᱮᱱᱟᱜᱼᱟ ᱜᱩᱲ ᱯᱤᱴᱷᱟᱹ, ᱟᱨ ᱵᱟᱹᱣᱰᱤ ᱦᱤᱞᱳᱜ ᱫᱚ ᱵᱮᱱᱟᱜᱼᱟ᱾ ᱟᱪᱪᱷᱟ, ᱱᱚᱣᱟ ᱥᱟᱠᱨᱟᱛ ᱤᱫᱤ ᱠᱟᱛᱮ ᱢᱤᱫᱴᱟᱝ ᱥᱯᱮᱥᱟᱞ ᱵᱷᱤᱰᱤᱭᱳᱧ ᱵᱮᱱᱟᱣᱟ ᱦᱟᱸᱜ, ᱟᱯᱮ ᱧᱮᱞ ᱛᱟᱵᱚᱱ ᱯᱮ᱾ ᱠᱚᱢ ᱥᱮ ᱠᱚᱢ ᱱᱤᱭᱟᱹ ᱥᱟᱠᱨᱟᱛ ᱢᱟᱲᱟᱝ ᱜᱮ ᱵᱮᱱᱟᱜᱼᱟ, ᱦᱮᱸ᱾ ᱥᱟᱠᱨᱟᱛ ᱟᱨ ᱥᱚᱨᱦᱟᱭ, ᱟᱨ ᱫᱩᱢᱠᱟ ᱥᱮᱱ ᱪᱮᱫᱟᱜ ᱥᱚᱨᱦᱟᱭᱚᱜᱼᱟ ᱠᱚ ᱱᱮᱛᱟᱨ ᱫᱤᱱ, ᱚᱱᱟ ᱠᱚ ᱤᱫᱤ ᱠᱟᱛᱮ᱾ ᱛᱚ ᱫᱩᱢᱠᱟ ᱢᱮᱱᱫᱚ ᱱᱚᱛᱮ ᱫᱚ ᱦᱟᱸᱜ, ᱟᱞᱮ ᱱᱚᱣᱟ ᱡᱷᱟᱲᱠᱷᱚᱸᱰ ᱨᱮ ᱫᱩᱢᱠᱟ ᱥᱮᱱ ᱫᱚ, ᱫᱷᱟᱱᱵᱟᱫᱽ ᱫᱩᱢᱠᱟ ᱠᱚ ᱥᱮᱱ ᱫᱚ ᱛᱮᱦᱮᱧ ᱜᱟᱯᱟ ᱠᱚ ᱥᱚᱨᱦᱟᱭᱚᱜ ᱠᱟᱱᱟ᱾ ᱱᱚᱜᱼᱚᱭ ᱦᱟᱸᱜ ᱦᱚᱞᱟ ᱢᱟᱦᱫᱮᱨ ᱦᱩᱭᱮᱱᱟ, 9 ᱛᱟᱹᱨᱤᱠᱷ, ᱦᱚᱞᱟ ᱜᱮ 9 ᱛᱟᱹᱨᱤᱠᱷ, 9, 10, 11 ᱚᱱᱠᱟ ᱥᱚᱨᱦᱟᱭᱚᱜ ᱠᱟᱱᱟ᱾ ᱚᱱᱛᱮ ᱫᱚ ᱥᱟᱠᱨᱟᱛ ᱫᱚ ᱦᱟᱸᱜ ᱵᱟᱠᱚ ᱥᱟᱠᱨᱟᱛᱚᱜᱼᱟ ᱯᱟᱞᱮ, ᱤᱧ ᱫᱚ ᱦᱟᱸᱜ ᱠᱷᱚᱵᱚᱨ ᱵᱟᱹᱧ ᱵᱟᱲᱟᱭ ᱠᱟᱜᱼᱟ᱾ ᱴᱷᱤᱠ ᱜᱮᱭᱟ, ᱥᱟᱠᱨᱟᱛᱚᱜ ᱠᱚ ᱥᱮ ᱵᱟᱝᱟ, ᱯᱷᱳᱱ ᱠᱟᱛᱮ ᱠᱩᱞᱤ ᱠᱚ ᱦᱩᱭᱩᱜᱼᱟ, ᱡᱟᱦᱟᱸ ᱛᱤᱱᱟᱹᱜ ᱯᱷᱨᱮᱱᱰ ᱢᱮᱱᱟᱜ ᱠᱚᱣᱟ᱾ ᱛᱚ ᱪᱮᱫ ᱠᱷᱟᱹᱛᱤᱨ ᱠᱚ ᱥᱚᱨᱦᱟᱭᱚᱜ ᱠᱟᱱᱟ, ᱚᱱᱟ ᱫᱚ ᱦᱟᱸᱜ ᱟᱹᱞᱤᱧ ᱵᱟᱲᱟᱭ ᱫᱚᱞᱤᱧ ᱵᱟᱲᱟᱭᱟ, ᱢᱮᱱᱠᱷᱟᱱ ᱵᱮᱥ ᱞᱮᱠᱟ ᱦᱟᱸᱜ ᱵᱟᱹᱞᱤᱧ ᱵᱟᱲᱟᱭᱟ᱾ ᱵᱟᱝᱠᱷᱟᱱ ᱦᱟᱸᱜ ᱛᱷᱚᱲᱟ ᱵᱚᱲᱤᱧ ᱞᱟᱹᱭ ᱠᱟᱜᱼᱟ, ᱟᱞᱮ ᱠᱚ ᱪᱷᱟᱠᱢᱟ ᱵᱟᱭ ᱵᱟᱲᱟᱭᱟ, ᱚᱸᱰᱮ ᱞᱟᱹᱭᱮᱫᱼᱟ, ᱵᱷᱟᱥᱚᱱ ᱵᱟᱲᱟᱭᱮᱫᱼᱟ᱾ ᱛᱚ ᱪᱮᱫ ᱠᱷᱟᱹᱛᱤᱨ ᱠᱚ ᱥᱟᱠᱨᱟᱛᱚᱜᱼᱟ ᱱᱮᱛᱟᱨ, ᱥᱚᱦᱨᱟᱭᱚᱜᱼᱟ ᱱᱮᱛᱟᱨ ᱫᱤᱱ ᱰᱩᱢᱠᱟ ᱠᱚ ᱥᱮᱱ ᱫᱚ? ᱛᱚ ᱵᱟᱨᱭᱟᱧ ᱵᱟᱲᱟᱭᱟ ᱱᱤᱭᱚᱢ ᱫᱚ, ᱦᱮᱸ ᱥᱮ᱾ ᱢᱤᱫᱴᱟᱝ ᱫᱚᱠᱚ ᱞᱟᱹᱭᱟ ᱥᱮᱫᱟᱭ ᱪᱟᱹᱭᱜᱟᱲ ᱪᱟᱢᱯᱟᱜᱟᱲ ᱠᱷᱚᱱ ᱡᱚᱠᱷᱚᱱ ᱦᱟᱸᱜ ᱡᱟᱦᱟᱸ ᱛᱤᱱᱟᱹᱜ ᱦᱟᱸᱜ ᱢᱟᱱᱣᱟ ᱵᱚᱱ ᱛᱟᱦᱮᱸ ᱠᱟᱱᱟ ᱟᱵᱚ, ᱦᱮᱸ ᱥᱮ᱾ ᱛᱚ ᱩᱱᱠᱩ ᱠᱚᱠᱚ ᱡᱚᱠᱷᱚᱱ ᱚᱸᱰᱮ ᱠᱷᱚᱱ ᱚᱱᱟ ᱪᱟᱹᱭᱜᱟᱲ ᱪᱟᱢᱯᱟᱜᱟᱲ ᱨᱮ ᱢᱟᱲᱟᱝ ᱢᱟ ᱟᱵᱚ ᱥᱟᱱᱛᱟᱲ ᱤᱭᱟᱹ ᱠᱚ ᱛᱟᱦᱮᱸ ᱠᱟᱱᱟ ᱥᱮ᱾ ᱛᱚ ᱟᱵᱚᱨᱮᱱ ᱦᱟᱸᱜ ᱡᱟᱦᱟᱸ ᱛᱤᱱᱟᱹᱜ ᱦᱟᱯᱲᱟᱢ ᱠᱚ ᱛᱟᱦᱮᱸ ᱠᱟᱱᱟ ᱥᱮᱫᱟᱭ ᱦᱟᱸᱜ, ᱦᱮᱸ ᱥᱮ᱾ ᱛᱚ ᱚᱸᱰᱮ ᱠᱷᱚᱱ ᱠᱚ ᱧᱤᱨ ᱦᱮᱡ ᱮᱱᱟ᱾ ᱧᱤᱨ ᱦᱮᱡ ᱮᱱᱟ ᱢᱟᱱᱮ ᱡᱟᱨ ᱡᱮᱢᱚᱱ ᱢᱤᱫᱴᱟᱝ ᱚᱸᱰᱮ ᱠᱷᱚᱱ ᱠᱚ ᱯᱟᱥᱱᱟᱣ ᱮᱱᱟ ᱠᱚ᱾ ᱛᱚ ᱡᱟᱦᱟᱸᱭ ᱠᱚ ᱥᱟᱺᱜᱤᱧ ᱨᱮᱠᱚ ᱪᱟᱞᱟᱣ ᱮᱱᱟ, ᱥᱟᱺᱜᱤᱧ ᱠᱚᱨᱮ ᱦᱟᱸᱜ ᱡᱮᱢᱚᱱ ᱟᱞᱮ ᱫᱚ, ᱟᱵᱚ ᱫᱚ ᱦᱟᱸᱜ ᱱᱚᱛᱮ ᱵᱚᱱ ᱦᱮᱡ ᱮᱱᱟ, ᱩᱲᱤᱥᱥᱟ ᱥᱮᱫ ᱵᱚᱱ ᱦᱮᱡ ᱮᱱᱟ, ᱱᱚᱛᱮ ᱡᱷᱟᱲᱠᱷᱚᱸᱰ ᱱᱚᱣᱟ ᱤᱭᱟᱹ ᱯᱟᱥᱴᱟ ᱥᱮᱫ ᱵᱚᱱ ᱦᱮᱡ ᱮᱱᱟ, ᱵᱚᱰᱟᱨ, ᱩᱲᱤᱥᱥᱟ ᱵᱚᱰᱟᱨ ᱥᱮᱫ᱾ ᱛᱚ ᱟᱵᱚ ᱫᱚ ᱯᱨᱚᱛᱷᱚᱢ ᱢᱟᱱᱮ ᱦᱟᱸᱜ ᱵᱚᱱ ᱥᱚᱦᱨᱟᱭᱚᱜ ᱠᱟᱱᱟ ᱞᱟᱹᱭ ᱚᱱᱟ ᱚᱱᱩᱥᱟᱨ ᱛᱮ᱾ ᱟᱨ ᱡᱟᱦᱟᱸ ᱠᱚᱫᱚ ᱚᱱᱛᱮ ᱨᱮᱠᱚ ᱛᱟᱦᱮᱸ ᱫᱚᱦᱚᱭᱮᱱᱟ ᱟᱠᱚ ᱥᱮᱫ ᱥᱩᱨ ᱨᱮᱜᱮ, ᱩᱱᱠᱩ ᱫᱚ ᱛᱟᱭᱚᱢ ᱛᱮ ᱦᱟᱸᱜ ᱠᱚ ᱥᱚᱦᱨᱟᱭᱮᱱᱟ᱾ ᱚᱱᱟ ᱛᱟᱦᱮᱸ ᱠᱟᱱᱟ, ᱦᱮᱸ ᱥᱮ, ᱢᱤᱫᱴᱟᱝ ᱫᱚ᱾ ᱢᱤᱫᱴᱟᱝ ᱱᱤᱭᱚᱢ ᱫᱚ ᱚᱱᱟ ᱦᱩᱭᱩᱜ ᱠᱟᱱᱟ ᱡᱮ, ᱡᱮᱢᱚᱱ ᱦᱟᱯᱮ ᱱᱩᱠᱤᱱ ᱪᱟᱞᱟᱣ ᱞᱮᱱ ᱜᱮ ᱱᱚᱣᱟ ᱫᱚ᱾ ঘুরে চাই মোরেটে থাপড়াইমু না। মানুষকে দেখোনি নাকি তোমার? ᱫᱤᱠᱩ ᱫᱚ ᱟᱹᱰᱤ ᱠᱚ ᱵᱚᱠᱟ ᱜᱮᱭᱟ ᱟᱞᱮ ᱯᱟᱲᱟ᱾ ᱟᱭᱟᱜ, ᱟᱵᱚ ᱛᱤᱱᱟᱹᱜ ᱵᱷᱟᱥᱟ ᱵᱚᱱ ᱵᱟᱲᱟᱭᱟ, ᱟᱹᱰᱤ ᱨᱚᱠᱚᱢ ᱵᱷᱟᱥᱟ ᱵᱚᱱ ᱵᱟᱲᱟᱭᱟ, ᱢᱮᱱᱠᱷᱟᱱ ᱩᱱᱤ ᱫᱤᱠᱩ ᱫᱚ ᱟᱡᱟᱜ ᱵᱷᱟᱥᱟᱭ ᱵᱟᱲᱟᱭᱟ ᱟᱨ ᱦᱤᱱᱫᱤ ᱛᱮ ᱨᱚᱲᱟᱭ ᱪᱚ ᱩᱲᱤᱭᱟᱹ ᱛᱮ ᱨᱚᱲᱟᱭ᱾ ᱡᱩᱫᱤ ᱩᱲᱤᱭᱟᱹ ᱠᱟᱱᱟᱭ ᱡᱟᱦᱟᱸᱭ ᱦᱚᱲ, ᱩᱱᱤ ᱫᱚ ᱩᱲᱤᱭᱟᱹ ᱛᱮ ᱨᱚᱲᱟᱭ ᱟᱨ ᱦᱟᱸᱜ ᱟᱡᱟᱜ ᱵᱷᱟᱥᱟ ᱛᱮᱜᱮ ᱨᱚᱲᱮᱫ᱾ ᱟᱨ ᱟᱵᱚ ᱱᱚᱣᱟ ᱫᱚ ᱡᱚᱛᱚᱣᱟᱜ ᱵᱷᱟᱥᱟ ᱛᱮᱵᱚᱱ ᱨᱚᱲᱮᱫ᱾ ᱟᱹᱞᱤᱧ ᱠᱚᱢ ᱥᱮ ᱠᱚᱢ ᱢᱮᱠᱥᱤᱢᱟᱢ ᱛᱷᱚᱲᱮ ᱵᱚᱲᱮ, ᱦᱮᱸ ᱥᱮ, ᱟᱴᱴᱤ ᱵᱷᱟᱥᱟ ᱜᱟᱱ ᱞᱤᱧ ᱵᱟᱲᱟᱭᱟ ᱵᱚᱞᱮ᱾ ᱥᱟᱱᱛᱟᱲ, ᱤᱥᱠᱮ ᱵᱟᱫ ᱵᱟᱝᱞᱟ, ᱩᱲᱤᱭᱟᱹ, ᱦᱮᱸ, ᱟᱞᱮ ᱱᱚᱣᱟ ᱛᱮᱱᱟᱜ ᱵᱷᱟᱥᱟ, ᱱᱚᱣᱟ ᱠᱤ ᱠᱚᱨᱚᱴᱚ, ᱠᱷᱟᱹᱭᱴᱚ, ᱢᱟᱭᱴᱚ, ᱦᱮᱸ ᱥᱮ᱾ ᱤᱥᱠᱮ ᱵᱟᱫ ᱢᱟᱦᱟᱛᱚ, ᱢᱟᱦᱟᱛᱚ ᱵᱟᱝᱞᱟ ᱜᱮ ᱪᱟᱞᱟᱜᱼᱟ, ᱛᱚ ᱚᱱᱟ ᱵᱷᱮᱜᱟᱨ ᱜᱮᱭᱟ ᱵᱟᱝᱞᱟ, ᱦᱮᱸ᱾ ᱤᱥᱠᱮ ᱵᱟᱫ ᱯᱟᱸᱪᱴᱤ ᱦᱩᱭᱱᱟ ᱥᱮ᱾ ᱦᱤᱱᱫᱤ, ᱤᱝᱞᱤᱥ ᱦᱚᱸ ᱛᱷᱚᱲᱟ ᱵᱚᱲᱤᱧ ᱵᱟᱲᱟᱭ ᱜᱮᱭᱟ ᱦᱟᱸᱜ᱾ ᱦᱮᱸ, ᱵᱟᱝ ᱵᱟᱹᱧ ᱵᱟᱲᱟᱭᱟ ᱚᱱᱠᱟ ᱠᱟᱛᱷᱟ ᱫᱚ ᱵᱟᱝ, ᱤᱝᱞᱤᱥ ᱦᱚᱸ ᱛᱷᱚᱲᱟ ᱵᱚᱲᱟ ᱢᱚᱴᱟᱢᱩᱴᱤ ᱤᱧ ᱵᱩᱡᱷᱟᱹᱣ ᱜᱮᱭᱟ᱾ ᱡᱟᱦᱟᱸᱭ ᱢᱤᱛᱟᱹᱧ ᱨᱮᱦᱚᱸᱧ ᱵᱩᱡᱷᱟᱹᱣ ᱜᱮᱭᱟ, ᱟᱫᱚ ᱞᱟᱹᱭ ᱨᱩᱣᱟᱹᱲ ᱵᱟᱹᱧ ᱫᱟᱲᱮᱭᱟᱜᱼᱟ᱾ ᱛᱚ ᱥᱟᱛᱴᱤ ᱦᱩᱭᱱᱟ, ᱟᱨ ᱢᱤᱫᱴᱟᱝ ᱫᱚ ᱪᱮᱫ ᱪᱮᱫ ᱤᱧ ᱞᱟᱹᱭ ᱠᱮᱜᱼᱟ? ᱥᱟᱱᱛᱟᱲ, ᱦᱮᱸ, ᱤᱱᱟᱹ ᱯᱚᱨᱮ ᱩᱲᱤᱭᱟᱹ, ᱵᱟᱝᱞᱟ, ᱢᱟᱦᱟᱛᱚ, ᱟᱞᱮ ᱱᱚᱣᱟ ᱛᱮᱱᱟᱜ ᱵᱷᱟᱥᱟ, ᱟᱨ ᱦᱤᱱᱫᱤ, ᱤᱝᱞᱤᱥ᱾ ᱤᱝᱞᱤᱥ ᱦᱚᱸ ᱱᱟᱥᱮ ᱱᱟᱥᱮ ᱜᱤᱧ ᱵᱟᱲᱟᱭᱟᱹᱧ, ᱢᱟᱱᱮ ᱱᱟᱥᱮ ᱱᱟᱥᱮᱧ ᱵᱟᱲᱟᱭᱟ, ᱢᱟᱱᱮ ᱚᱱᱟ ᱦᱚᱸᱧ ᱦᱤᱥᱟᱹᱵ ᱠᱟᱜ ᱠᱟᱱᱟ ᱦᱟᱸᱜ᱾ ᱴᱳᱴᱟᱞᱤ ᱵᱟᱹᱧ ᱵᱟᱲᱟᱭᱟ ᱨᱮᱦᱚᱸ ᱴᱷᱤᱠ ᱜᱮᱭᱟ᱾ ᱟᱨ ᱢᱤᱫᱴᱟᱝ ᱵᱷᱟᱥᱟ ᱫᱚ ᱚᱱᱮ ᱛᱟᱢᱤᱞᱱᱟᱰᱩ ᱨᱮ ᱛᱟᱦᱮᱸ ᱦᱩᱭᱩᱜ ᱠᱟᱱ ᱛᱟᱦᱮᱸᱱ᱾ ᱛᱟᱢᱤᱞ ᱦᱚᱸ ᱱᱟᱥᱮ ᱱᱟᱥᱮ ᱛᱷᱚᱲᱮ ᱵᱚᱲᱮ ᱵᱟᱲᱟᱭ ᱦᱩᱭ ᱞᱮᱱᱟ, ᱢᱟᱱᱮ ᱢᱚᱴᱟᱢᱩᱴᱤ ᱠᱟᱢ ᱪᱟᱞᱟᱣ ᱥᱚᱨᱠᱟᱨ ᱫᱚ ᱜᱟᱱ ᱞᱮᱱᱟ ᱟᱫᱷᱟ ᱮᱞᱟᱠᱟ ᱤᱭᱟᱹ ᱫᱚ᱾ ᱥᱟᱛᱴᱤ ᱵᱷᱟᱥᱟ ᱫᱚ ᱦᱟᱸᱜ ᱢᱚᱴᱟᱢᱩᱴᱤᱧ ᱵᱟᱲᱟᱭᱟ ᱚᱵᱚᱥᱥᱚ᱾ ᱟᱨ ᱩᱲᱤᱭᱟᱹ ᱦᱚᱸ ᱵᱟᱲᱟᱭ ᱜᱤᱭᱟᱹᱧ, ᱩᱲᱤᱭᱟᱹ ᱱᱟᱥᱮ ᱱᱟᱥᱮᱧ ᱵᱟᱲᱟᱭᱟ, ᱟᱨ ᱵᱟᱝᱜᱟᱞᱤ᱾ ᱠᱷᱟᱥ ᱫᱚ ᱦᱟᱸᱜ ᱯᱩᱨᱟᱹ ᱵᱟᱝᱜᱟᱞᱤ ᱩᱛᱟᱹᱨ ᱫᱚ ᱦᱟᱸᱜ ᱵᱟᱹᱧ ᱵᱟᱲᱟᱭᱟ, ᱦᱮᱸ ᱥᱮ᱾ ᱡᱟᱦᱟᱸ ᱞᱮᱠᱟ ᱵᱟᱝᱜᱟᱞᱤ ᱠᱚ ᱨᱚᱲᱟ, ᱚᱱᱠᱟ ᱩᱛᱟᱹᱨ ᱫᱚ ᱵᱟᱹᱧ ᱵᱟᱲᱟᱭᱟ᱾ ᱛᱚ, ᱚᱱᱟ ᱨᱮᱱᱟᱜ ᱛᱷᱚᱲᱮ ᱵᱚᱲᱮ ᱫᱚ ᱢᱟᱱᱮ ᱢᱟᱦᱟᱛᱚ ᱢᱮᱥᱟ ᱠᱟᱛᱮ ᱤᱧ ᱨᱚᱲ ᱫᱟᱲᱮᱭᱟᱜ ᱜᱮᱭᱟ᱾ ᱟᱨ ᱩᱲᱤᱭᱟᱹ ᱦᱚᱸ ᱢᱚᱴᱟᱢᱩᱴᱤ ᱱᱚᱣᱟ ᱫᱤᱠᱩ ᱢᱮᱥᱟ ᱠᱟᱛᱮ ᱤᱧ ᱨᱚᱲ ᱫᱟᱲᱮᱭᱟᱜ ᱜᱮᱭᱟ᱾ ᱟᱫᱚ ᱟᱵᱚ ᱡᱩᱫᱤ ᱢᱟᱹᱱᱢᱤ ᱵᱚᱱ, ᱥᱟᱱᱛᱟᱲ ᱵᱚᱱ ᱡᱟᱱᱟᱢ ᱟᱠᱟᱱᱟ, ᱟᱵᱚ ᱤᱱᱤᱡ ᱵᱷᱟᱥᱟ ᱵᱚᱱ ᱞᱟᱹᱭ ᱫᱟᱲᱮᱭᱟᱜ ᱠᱟᱱᱟ, ᱟᱡ ᱢᱟᱭᱟ ᱟᱡᱟᱜ ᱵᱷᱟᱥᱟ ᱦᱚᱸ ᱵᱮᱥ ᱞᱮᱠᱟ ᱵᱟᱭ ᱵᱟᱲᱟᱭᱟ ᱛᱚ᱾ ᱛᱚ ᱚᱱᱟ ᱠᱷᱟᱹᱛᱤᱨ ᱠᱚ ᱞᱟᱹᱭ ᱦᱚᱪᱚᱭᱟ, ᱟᱵᱚ ᱥᱟᱱᱛᱟᱲ ᱫᱚ ᱟᱹᱰᱤ ᱡᱳᱨ ᱵᱚᱱ ᱥᱮᱭᱟᱱᱟ ᱚᱠᱛᱚ ᱵᱚᱱ ᱵᱚᱠᱟ ᱜᱮᱭᱟ᱾ ᱛᱚ ᱚᱱᱟ ᱜᱮᱞᱤᱧ ᱞᱟᱹᱭ ᱦᱚᱪᱚᱭᱟ, ᱵᱚᱠᱟ ᱫᱚ ᱵᱟᱵᱚ ᱵᱚᱠᱟ, ᱟᱵᱚ ᱫᱚᱵᱚᱱ ᱥᱮᱭᱟᱱᱟ᱾ ᱟᱨ ᱟᱵᱚ ᱫᱚᱵᱚᱱ ᱩᱫᱟᱹᱨ ᱧᱚᱜ ᱜᱮᱭᱟ, ᱢᱟᱱᱮ ᱟᱵᱚ ᱩᱫᱟᱹᱨ ᱢᱟᱱᱮ ᱪᱮᱫ ᱤᱧ ᱞᱟᱹᱭᱟ, ᱫᱷᱤᱨᱚᱡᱽ ᱧᱚᱜ ᱜᱮᱭᱟ ᱵᱚᱱ᱾ ᱩᱫᱟᱹᱨ ᱵᱟᱝᱠᱷᱟᱱ ᱮᱴᱟᱜ ᱜᱮᱠᱚ ᱢᱚᱱᱮᱭᱟ ᱦᱟᱸᱜ᱾ ᱫᱷᱤᱨᱚᱡᱽ ᱧᱚᱜ ᱜᱮᱭᱟ ᱵᱚᱱ, ᱢᱟᱱᱮ ᱟᱵᱚᱣᱟᱜ ᱪᱮᱛᱟᱱ ᱨᱮ ᱤᱱᱤᱡ ᱤᱭᱟᱹ ᱵᱟᱹᱪᱩᱜ ᱛᱟᱵᱚᱱᱟ, ᱨᱟᱹᱜᱤ ᱟᱹᱲᱤᱥ ᱵᱟᱹᱪᱩᱜ ᱟᱹᱱᱤᱡ᱾ ᱪᱮᱫᱟᱜ ᱥᱮ ᱡᱩᱫᱤ ᱦᱚᱸ ᱨᱟᱹᱜᱤ ᱟᱹᱲᱤᱥ ᱛᱟᱦᱮᱸ ᱠᱚᱜ ᱛᱟᱵᱚᱱᱟ ᱥᱮ, ᱦᱩᱱᱟᱹᱝ, ᱦᱟᱯᱮ ᱱᱩᱭ ᱢᱤᱫᱴᱮᱱ ᱯᱟᱨᱚᱢ ᱞᱮᱱᱜᱮ, ᱜᱟᱹᱰᱤ ᱯᱟᱨᱚᱢ ᱠᱟᱱᱟ᱾ ᱡᱷᱤᱱᱟᱹ ᱵᱚᱢᱵᱲᱮ ᱠᱟᱱᱟ, ᱡᱷᱤᱱᱟᱹ ᱵᱚᱢᱵᱲᱮ᱾ ᱯᱮᱯᱟᱨ ᱟᱹᱠᱷᱨᱤᱧ ᱛᱟᱦᱮᱱ ᱥᱮᱫᱟᱭ ᱯᱨᱚᱵᱷᱟᱛ ᱠᱷᱚᱵᱚᱨ ᱦᱚᱸ᱾ ᱠᱚᱭᱚᱜᱮᱫ ᱞᱟᱸᱫᱟᱭᱮᱫᱼᱟ, ᱪᱤᱱᱦᱟᱹᱣ ᱧᱚᱜ ᱜᱤᱭᱟᱹᱧ᱾ ᱟᱫᱚ ᱫᱷᱤᱨᱚᱡᱽ ᱪᱮᱫ ᱠᱷᱟᱹᱛᱤᱨ ᱢᱮᱱᱟᱜ ᱵᱚᱱᱟ ᱟᱵᱚ ᱥᱟᱱᱛᱟᱲ ᱠᱚ, ᱢᱟᱱᱮ ᱟᱵᱚ ᱦᱚᱴᱟᱛ ᱵᱟᱵᱚ ᱨᱟᱹᱜᱤᱜᱼᱟ ᱡᱟᱦᱟᱸ ᱛᱤᱱ ᱨᱮ, ᱦᱮᱸ ᱥᱮ? ᱢᱩᱥᱞᱤᱢ ᱠᱚ ᱧᱮᱞ ᱠᱚᱯᱮ ᱦᱟᱸᱜ, ᱱᱚᱰᱮ ᱤᱭᱩᱴᱩᱵᱽ ᱨᱮ ᱞᱟᱹᱭᱮᱫᱼᱟ ᱛᱚ, ᱚᱱᱟ ᱥᱟᱱᱛᱟᱲ ᱛᱮ ᱦᱟᱸᱜ ᱵᱟᱞᱮ ᱵᱟᱠᱚ ᱵᱩᱡᱷᱟᱹᱣ ᱧᱟᱢᱟ ᱤᱧᱟᱹᱜ ᱤᱭᱩᱴᱩᱵᱽ ᱵᱚᱞᱮ ᱠᱚ᱾ ᱛᱚ ᱱᱚᱰᱮ ᱫᱚ ᱡᱟᱦᱟᱸ ᱛᱤᱱᱟᱹᱜ ᱫᱷᱚᱨᱚᱢᱟᱜ ᱤᱧ ᱞᱟᱹᱭ ᱦᱚᱪᱚᱭᱮᱫᱼᱟ, ᱛᱚ ᱱᱚᱰᱮ ᱫᱚ ᱦᱟᱸᱜ ᱠᱳᱱᱳ ᱤᱧ ᱵᱟᱹᱲᱤᱡ ᱫᱚ ᱦᱟᱸᱜ ᱵᱟᱹᱧ ᱞᱟᱹᱭᱮᱫᱼᱟ ᱡᱮ ᱦᱟᱹᱱᱤ ᱫᱚ ᱱᱚᱣᱟ ᱟᱹᱱᱤᱡ ᱠᱟᱱᱟ, ᱱᱩᱭ ᱫᱚ ᱱᱚᱣᱟ ᱟᱹᱱᱤᱡ ᱠᱟᱱᱟ, ᱦᱮᱸ ᱥᱮ᱾ ᱛᱚ ᱩᱱᱠᱩ ᱠᱚ ᱧᱮᱞ ᱠᱚᱯᱮ ᱦᱟᱸᱜ, ᱡᱟᱦᱟᱸᱧ ᱞᱟᱹᱭ ᱠᱮᱜᱼᱟ, ᱦᱮᱸ ᱥᱮ, ᱫᱟᱹᱲᱦᱤᱭᱟᱹ ᱵᱟᱞᱟ, ᱦᱟᱸᱜ ᱱᱚᱰᱮ ᱱᱚᱝᱠᱟ ᱛᱟᱦᱮᱱ ᱛᱟᱠᱚᱣᱟ ᱱᱚᱛᱮ, ᱟᱨ ᱱᱚᱛᱮ ᱴᱩᱯᱤ ᱦᱟᱸᱜ, ᱯᱩᱸᱰ ᱴᱩᱯᱤ ᱵᱟᱞᱟ᱾ ᱩᱱᱠᱩ ᱫᱚ ᱡᱩᱫᱤ ᱢᱤᱫᱴᱮᱱ ᱡᱟᱦᱟᱸ ᱛᱟᱯᱟᱢ ᱟᱠᱚ, ᱢᱤᱫᱴᱟᱝ ᱜᱟᱱ ᱠᱚ ᱫᱟᱞᱮᱭᱟ ᱠᱚ, ᱡᱚᱛᱚ ᱠᱚ ᱦᱤᱡᱩᱜᱼᱟ, ᱡᱚᱛᱚ ᱠᱚ ᱫᱟᱹᱲ ᱢᱮᱥᱟᱜ ᱟᱠᱚ᱾ ᱟᱵᱚ ᱥᱟᱱᱛᱟᱲ ᱫᱚ ᱠᱟᱹᱴᱤᱡ ᱵᱚᱱ ᱤᱭᱟᱹ, ᱩᱱᱤ ᱠᱚ ᱫᱟᱞᱮ ᱠᱟᱱᱟ ᱯᱟᱞᱮ, ᱵᱷᱩᱞ ᱠᱟᱜ ᱪᱤᱠᱟᱹ ᱠᱟᱜᱼᱟ, ᱩᱫᱟᱹᱨ ᱧᱚᱜ ᱜᱮᱭᱟᱵᱚᱱ, ᱢᱟᱱᱮ ᱩᱫᱟᱹᱨ ᱧᱚᱜ ᱜᱮᱭᱟᱵᱚᱱ, ᱦᱮᱸ ᱥᱮ᱾ ᱛᱚ ᱚᱱᱟ ᱠᱷᱟᱹᱛᱤᱨ ᱯᱟᱞᱮ ᱵᱟᱵᱚ ᱨᱟᱹᱜᱤ ᱛᱮ ᱟᱵᱚ ᱱᱚᱝᱠᱟ ᱢᱮᱱᱟᱜ ᱵᱚᱱᱟ᱾ ᱟᱨ ᱥᱟᱱᱛᱟᱲ ᱥᱟᱶᱛᱟ ᱥᱩᱥᱟᱹᱨᱤᱭᱟᱹ ᱠᱚᱢᱟ ᱠᱚ ᱡᱳᱨᱥᱳᱨ ᱠᱚ ᱪᱷᱩᱴᱟᱹᱣ ᱮᱱ ᱛᱟᱵᱚᱱ ᱜᱮᱭᱟ᱾ ᱟᱨ ᱦᱮᱸ ᱪᱚ, ᱱᱚᱣᱟ ᱥᱩᱥᱟᱹᱨᱚᱜᱼᱟ ᱥᱮ ᱵᱟᱝ, ᱱᱚᱣᱟ ᱤᱭᱟᱹ ᱰᱟᱹᱣᱩᱴ ᱰᱟᱹᱣᱩᱴ ᱫᱷᱟᱨᱟ ᱜᱮ ᱵᱩᱡᱷᱟᱹᱣᱮᱫ᱾ ᱛᱚ ᱟᱹᱞᱤᱧ ᱦᱚᱸᱞᱤᱧ ᱛᱟᱦᱮᱸ ᱠᱟᱱᱟ ᱱᱚᱣᱟ ᱥᱟᱶᱛᱟ ᱥᱩᱥᱟᱹᱨᱤᱭᱟᱹ ᱨᱮ, ᱦᱮᱸ ᱥᱮ, ᱥᱟᱶᱛᱟ ᱥᱩᱥᱟᱹᱨᱤᱭᱟᱹ ᱰᱤᱯᱟᱨᱴᱢᱮᱱᱴ ᱥᱳᱥᱟᱭᱴᱤ ᱨᱮ᱾ ᱛᱚ ᱜᱚᱲᱚ ᱜᱚᱯᱚᱲᱚ ᱵᱟᱲᱟ ᱠᱚᱣᱟᱹᱧ᱾ ᱱᱤᱡᱮᱨᱟᱜ ᱠᱷᱚᱨᱪᱟ ᱛᱮᱫᱚ ᱚᱠᱚᱭ ᱱᱤᱡ ᱦᱟᱸᱜ ᱮᱢ ᱪᱟᱹᱞᱩ ᱫᱟᱲᱮᱭᱟᱜᱼᱟ? ᱱᱤᱡᱮᱨᱟᱜ ᱡᱚᱢ ᱠᱟᱛᱮ ᱫᱟᱠᱟ ᱩᱛᱩ ᱵᱩᱞᱩᱝ ᱵᱟᱝ ᱠᱩᱲᱟᱹᱜ ᱠᱟᱱᱟ ᱠᱤᱨᱤᱧ ᱞᱟᱹᱜᱤᱫ, ᱥᱩᱱᱩᱢ ᱢᱟ ᱱᱚᱜᱼᱚ ᱱᱚᱝᱠᱟᱱᱟᱜ ᱪᱟᱥ ᱞᱮᱫ ᱟᱹᱧ ᱢᱤᱫ ᱥᱮᱨᱢᱟ, ᱱᱚᱜᱼᱚᱭ 1 ᱞᱟᱠᱷ ᱴᱟᱠᱟ ᱨᱮᱱᱟᱜ ᱦᱩᱱᱟᱹᱝ ᱦᱩᱭ ᱠᱚᱜᱼᱟ᱾ ᱦᱩᱭ ᱠᱚᱜ ᱠᱷᱟᱱ, ᱵᱟᱝ ᱦᱩᱭ ᱞᱮᱱᱟ, 1 ᱴᱟᱠᱟ ᱦᱚᱸ ᱵᱟᱝ ᱦᱩᱭ ᱞᱮᱱᱟ᱾ ᱱᱤᱛᱚᱜ ᱚᱱᱟ ᱛᱤᱱᱟᱹᱜ ᱦᱩᱭᱩᱜᱼᱟ? 10 ᱴᱟᱠᱟ ᱦᱩᱭᱩᱜᱼᱟ ᱥᱮ ᱵᱟᱝ? ᱫᱷᱚᱱᱤᱭᱟᱹ ᱠᱚ᱾ ᱟᱨ ᱠᱷᱚᱨᱪᱟ ᱢᱟ ᱠᱷᱚᱨᱪᱟ, ᱢᱤᱫ ᱫᱤᱱ ᱨᱮ ᱠᱚᱢ ᱥᱮ ᱠᱚᱢ 1000, 10, 100 ᱴᱟᱠᱟ ᱢᱟ, 100 ᱴᱟᱠᱟ ᱡᱚᱛᱚ ᱠᱚᱛᱮ ᱪᱟᱣᱞᱮ, ᱥᱩᱱᱩᱢ ᱵᱩᱞᱩᱝ ᱠᱚᱛᱮ, ᱩᱛᱩ ᱠᱚᱛᱮ ᱢᱚᱴᱟᱢᱩᱴᱤ 100 ᱴᱟᱠᱟ ᱢᱟ ᱠᱷᱚᱨᱪᱟ ᱠᱟᱱᱟ ᱰᱮᱞᱤ, ᱯᱟᱨ ᱰᱮ᱾ ᱛᱚ ᱪᱮᱫ ᱤᱧ ᱞᱟᱹᱭᱮᱫ ᱛᱟᱦᱮᱱ, ᱥᱚᱨᱦᱟᱭ ᱵᱟᱝ? ᱪᱮᱫᱟᱜ ᱠᱚ ᱥᱚᱨᱦᱟᱭᱚᱜ ᱫᱩᱢᱠᱟ ᱥᱮᱱ ᱫᱚ ᱱᱮᱛᱟᱨ? ᱛᱚ ᱱᱮᱛᱟᱨ ᱚᱱᱟ ᱠᱷᱟᱹᱛᱤᱨ ᱠᱚ ᱥᱚᱨᱦᱟᱭᱚᱜᱼᱟ ᱫᱩᱢᱠᱟ ᱥᱮᱱ᱾ ᱚᱱᱮᱧ ᱞᱟᱹᱭ ᱠᱮᱫ ᱞᱮᱠᱟ, ᱪᱟᱹᱭᱜᱟᱲ ᱪᱟᱢᱯᱟᱜᱟᱲ ᱨᱮ ᱡᱚᱠᱷᱚᱱ ᱵᱚᱱ ᱛᱟᱦᱮᱸ ᱠᱟᱱᱟ ᱢᱟᱱᱣᱟ ᱠᱚ, ᱛᱚ ᱟᱵᱚ ᱫᱚ ᱥᱟᱺᱜᱤᱧ ᱧᱚᱜ ᱵᱚᱱ ᱦᱮᱡ ᱮᱱᱟ ᱟᱨ ᱟᱠᱚ ᱫᱚ ᱥᱩᱨ ᱨᱮᱠᱚ ᱛᱟᱦᱮᱸᱭᱮᱱᱟ᱾ ᱚᱱᱟ ᱫᱚ ᱟᱠᱚ ᱫᱚᱠᱚ ᱛᱟᱭᱚᱢ ᱛᱮᱠᱚ ᱥᱚᱨᱦᱟᱭᱚᱜᱼᱟ᱾ ᱟᱨ ᱢᱤᱫᱴᱟᱝ ᱫᱚ ᱥᱮᱫᱟᱭ ᱡᱮᱢᱚᱱ ᱤᱝᱨᱮᱡᱽ ᱥᱟᱞᱟᱜ ᱞᱟᱹᱲᱦᱟᱹᱭ ᱦᱩᱭᱩᱜ ᱠᱟᱱ ᱛᱟᱦᱮᱸᱱ, ᱦᱮᱸ ᱥᱮ? ᱱᱚᱣᱟ ᱫᱚ 1 ᱱᱚᱢᱵᱚᱨ ᱠᱟᱱᱟ, 2 ᱱᱚᱢᱵᱚᱨ ᱦᱟᱸᱜ, 2 ᱱᱚᱢᱵᱚᱨ ᱤᱧ ᱞᱟᱹᱭ ᱦᱚᱪᱚᱭᱮᱫᱼᱟ᱾ ᱛᱚ ᱤᱝᱨᱮᱡᱽ ᱥᱟᱞᱟᱜ ᱡᱚᱠᱷᱚᱱ ᱞᱟᱹᱲᱦᱟᱹᱭ ᱦᱩᱭᱩᱜ ᱠᱟᱱ ᱛᱟᱦᱮᱸᱱ, ᱟᱵᱚ ᱱᱩᱠᱩ ᱥᱤᱫᱩ ᱠᱟᱹᱱᱦᱩ, ᱦᱮᱸ ᱥᱮ, ᱪᱟᱸᱫᱽ ᱵᱷᱟᱭᱨᱳ, ᱯᱷᱩᱞᱳ ᱡᱷᱟᱱᱚ ᱠᱚ, ᱡᱟᱦᱟᱸ ᱛᱤᱱᱟᱹᱜ ᱟᱵᱚᱨᱮᱱ ᱛᱟᱦᱮᱸ ᱠᱟᱱᱟ ᱠᱚ ᱠᱨᱟᱱᱛᱤᱵᱤᱨ, ᱩᱱᱠᱩ ᱟᱵᱚᱨᱮᱱ ᱥᱟᱱᱛᱟᱲ ᱵᱚᱭᱦᱟ ᱨᱮᱱ ᱢᱟᱭᱟᱢ ᱨᱮᱱ ᱠᱷᱮᱨᱣᱟᱞ ᱨᱮᱱ, ᱦᱮᱸ ᱥᱮ᱾ ᱛᱚ ᱱᱩᱠᱩ ᱠᱚ ᱤᱱ ᱡᱚᱠᱷᱚᱱ ᱞᱟᱹᱲᱦᱟᱹᱭ ᱞᱮᱫᱼᱟ ᱠᱚ, ᱛᱚ 15 ᱟᱜᱚᱥᱴ 1947 ᱤᱥᱣᱤ ᱨᱮ ᱡᱚᱠᱷᱚᱱ ᱟᱡᱟᱫ ᱮᱱᱟ, ᱟᱨ ᱤᱱᱟᱹ ᱚᱠᱛᱚ ᱢᱟ ᱚᱱᱟ ᱞᱟᱹᱲᱦᱟᱹᱭ ᱪᱟᱹᱞᱩ ᱞᱮᱱᱟ ᱥᱚᱠᱛᱚ, ᱢᱟᱱᱮ ᱥᱚᱠᱛᱚ ᱡᱚᱠᱷᱚᱱ ᱟᱵᱚ ᱯᱟᱨᱟᱵᱽ, ᱟᱵᱚᱣᱟᱜ ᱥᱚᱨᱦᱟᱭ ᱯᱟᱨᱟᱵᱽ ᱠᱚ ᱥᱮᱴᱮᱨᱚᱜ ᱠᱟᱱᱟ, ᱤᱱ ᱡᱚᱠᱷᱚᱱ ᱫᱚ ᱫᱷᱚᱢᱟᱫᱷᱚᱲ ᱞᱟᱹᱲᱦᱟᱹᱭ ᱪᱟᱹᱞᱩ ᱟᱠᱟᱱᱟ᱾ ᱟᱫᱚ ᱚᱠᱟᱨᱮ ᱥᱚᱨᱦᱟᱭ, ᱚᱠᱟᱨᱮ ᱫᱚ ᱩᱱᱤ ᱫᱚ ᱯᱟᱨᱟᱵᱽ ᱫᱟᱲᱮᱭᱟᱜ ᱠᱟᱱᱟ ᱟᱡᱟᱜ ᱯᱟᱨᱟᱵᱽ ᱨᱮ, ᱥᱚᱨᱦᱟᱭ ᱨᱮᱫᱚ? ᱤᱭᱟᱹ ᱠᱮᱜᱼᱟ, ᱞᱟᱹᱲᱦᱟᱹᱭ ᱛᱮᱜᱮ ᱦᱟᱸᱜ ᱢᱮᱱᱟᱭᱟ, ᱫᱮᱥ ᱵᱟᱧᱪᱟᱣ ᱞᱟᱹᱜᱤᱫ, ᱫᱤᱥᱚᱢ ᱵᱟᱧᱪᱟᱣ ᱞᱟᱹᱜᱤᱫ, ᱟᱨ ᱱᱤᱡᱮᱨᱟᱜ ᱡᱟᱭᱜᱟ ᱵᱟᱧᱪᱟᱣ ᱞᱟᱹᱜᱤᱫ, ᱦᱮᱸ ᱥᱮ᱾ ᱛᱚ ᱚᱱᱟᱜᱮ ᱤᱧ ᱡᱚᱦᱚᱜ ᱚᱱᱟ ᱟᱫᱚ ᱠᱚ ᱡᱚᱠᱷᱚᱱ ᱟᱡᱟᱫ ᱮᱱ ᱛᱟᱵᱚᱱᱟ ᱟᱵᱚᱣᱟᱜ ᱫᱤᱥᱚᱢ, ᱮᱱᱠᱷᱟᱱ ᱟᱡᱟᱫ ᱯᱚᱨᱮ ᱡᱚᱠᱷᱚᱱᱟᱜ ᱥᱚᱨᱦᱟᱭ ᱢᱟ ᱵᱟᱠᱚ ᱥᱚᱨᱦᱟᱭ ᱞᱮᱱᱟ ᱤᱧ ᱡᱚᱦᱚᱜ ᱢᱟ, ᱥᱚᱨᱦᱟᱭ ᱵᱚᱸᱜᱟ ᱨᱮᱢᱟ᱾ ᱟᱫᱚ ᱡᱚᱠᱷᱚᱱᱟᱜ ᱥᱟᱠᱨᱟᱛ ᱥᱮᱴᱮᱨᱚᱜ ᱠᱟᱱᱟ, ᱟᱫᱚ ᱠᱚ ᱞᱟᱹᱭᱟ, "ᱥᱚᱨᱦᱟᱭ ᱵᱟᱵᱚ ᱥᱚᱨᱦᱟᱭ ᱠᱟᱱᱟ, ᱪᱤᱠᱟ ᱵᱚᱱ ᱥᱟᱠᱨᱟᱛᱚᱜᱼᱟ?" ᱡᱮᱢᱚᱱ ᱢᱟᱲᱟᱝᱟᱜ ᱵᱚᱸᱜᱟ ᱵᱟᱢ ᱵᱚᱸᱜᱟ ᱠᱟᱜᱼᱟ, ᱛᱟᱭᱚᱢᱟᱜ ᱵᱚᱸᱜᱟ ᱪᱤᱠᱟᱹ ᱵᱚᱸᱜᱟᱭᱟ? ᱢᱟᱱᱥᱤᱠ ᱡᱮᱢᱚᱱ ᱨᱚᱲ ᱠᱟᱜᱼᱟ, ᱤᱧ ᱤᱭᱟᱹᱨᱤᱧ ᱵᱚᱞ ᱠᱷᱮᱞ ᱨᱤᱧ ᱫᱟᱲᱮᱭᱟᱜ ᱢᱟ, ᱵᱟᱝᱠᱷᱟᱱ ᱡᱟᱦᱟᱱᱟᱜ ᱯᱷᱟᱨᱱᱟ ᱜᱮ ᱦᱟᱸᱜ ᱢᱤᱫᱴᱟᱝ ᱢᱟᱱᱥᱤᱠ ᱛᱟᱦᱮᱱᱟ ᱥᱮ, ᱡᱟᱦᱟᱸ ᱞᱮᱠᱟ ᱜᱮ ᱡᱮ ᱤᱧ ᱯᱚᱨᱤᱠᱠᱷᱟ ᱨᱤᱧ ᱯᱟᱥ ᱢᱟ, ᱤᱱᱟᱹ ᱯᱚᱨᱮ ᱤᱧ ᱢᱤᱫᱴᱟᱝ ᱯᱷᱟᱨᱱᱟ ᱡᱟᱦᱟᱸ ᱪᱤᱞᱤ ᱜᱤᱧ ᱮᱢᱮᱭᱟ, ᱥᱮ ᱵᱟᱝ ᱵᱷᱳᱜᱽ ᱨᱮᱱᱟᱜ ᱤᱧ ᱤᱭᱟᱹᱭᱟ, ᱢᱤᱫᱴᱟᱝ ᱡᱟᱦᱟᱸ ᱞᱮᱠᱟ ᱜᱮ ᱢᱟᱱᱥᱤᱠ ᱛᱟᱦᱮᱱᱟ ᱥᱮ ᱟᱵᱚ ᱦᱚᱲ ᱤᱭᱟᱹᱨᱮ, ᱟᱹᱰᱤ ᱨᱚᱠᱚᱢ ᱡᱟᱭᱜᱟ ᱨᱮ ᱢᱟᱱᱥᱤᱠ ᱮᱢ ᱠᱟᱛᱮ ᱚᱱᱠᱟ ᱠᱚ ᱫᱟᱲᱮᱭᱟᱜ ᱠᱟᱱᱟ ᱠᱚ ᱢᱩᱠᱷᱤᱭᱟᱹ ᱠᱚᱨᱮ ᱦᱚᱸ᱾ ᱦᱮᱸ, ᱟᱞᱮ ᱱᱚᱣᱟ ᱥᱩᱨ ᱥᱩᱯᱩᱨ ᱨᱮᱦᱚᱸ ᱦᱩᱭᱩᱜ ᱠᱟᱱ ᱜᱮᱭᱟ᱾ ᱢᱩᱠᱷᱤᱭᱟᱹ ᱠᱚ ᱡᱟᱦᱟᱸ ᱛᱤᱱᱟᱹᱜ ᱠᱚ ᱤᱭᱟᱹᱜ ᱠᱟᱱᱟ ᱥᱮ, ᱵᱤᱨᱟᱴ ᱵᱚᱫᱟ ᱥᱮᱬᱟ ᱥᱮᱬᱟ ᱵᱷᱮᱲᱟ ᱠᱚᱠᱚ ᱤᱭᱟᱹ ᱠᱟᱠᱚ, ᱢᱟᱱᱥᱤᱠ ᱠᱟᱠᱚᱣᱟ ᱠᱚ, ᱵᱚᱫᱟ ᱠᱚ ᱵᱟᱨᱭᱟ ᱯᱮᱭᱟ ᱡᱚᱲᱟ ᱡᱚᱲᱟ᱾ ᱦᱮᱸ, ᱟᱫᱚ ᱚᱱᱠᱟ ᱜᱮ ᱚᱱᱟ ᱡᱚᱠᱷᱚᱱ ᱢᱟᱲᱟᱝ ᱢᱤᱫᱴᱟᱝ ᱢᱟᱱᱥᱤᱠ ᱮᱢ ᱮᱢ ᱠᱟᱜᱼᱟ, ᱚᱱᱟ ᱵᱟᱢ ᱫᱩᱜ ᱵᱟᱢ ᱦᱟᱞᱟᱭ ᱛᱮ ᱟᱨᱦᱚᱸ ᱢᱤᱫᱴᱟᱝ ᱢᱟᱱᱥᱤᱠ ᱮᱢ ᱮᱢ ᱛᱮ, ᱚᱱᱟ ᱯᱨᱚᱛᱷᱚᱢᱟᱜ ᱢᱟᱲᱟᱝ ᱢᱟᱱᱥᱤᱠ ᱮᱢ ᱦᱩᱭᱩᱜᱼᱟ, ᱤᱥᱠᱮ ᱵᱟᱫ ᱫᱚᱥᱟᱨ ᱟᱨᱦᱚᱸ ᱫᱩᱦᱲᱟᱹ ᱢᱟᱱᱥᱤᱠ ᱮᱢ᱾ ᱛᱚ ᱚᱱᱠᱟ ᱜᱮ ᱥᱮᱫᱟᱭ ᱤᱧ ᱦᱚᱸ ᱡᱚᱠᱷᱚᱱ ᱠᱚ ᱛᱟᱯᱟᱢ ᱠᱟᱱ ᱛᱟᱦᱮᱸᱫ, ᱥᱟᱹᱨᱫᱤ ᱟᱵᱚ ᱥᱮᱱ ᱥᱚᱨᱦᱟᱭ ᱵᱚᱸᱜᱟ ᱨᱮ ᱡᱚᱠᱷᱚᱱ ᱥᱚᱨᱦᱟᱭ ᱦᱩᱭᱩᱜ ᱠᱟᱱ ᱛᱟᱦᱮᱸᱫ, ᱛᱟᱯᱟᱢ ᱞᱟᱹᱲᱦᱟᱹᱭ ᱠᱟᱱ᱾ ᱟᱫᱚ ᱡᱚᱠᱷᱚᱱ ᱥᱟᱠᱨᱟᱛ ᱥᱮᱴᱮᱨᱮᱱᱟ, ᱟᱫᱚ ᱠᱚ ᱞᱟᱹᱭᱟ, "ᱭᱟ ᱥᱮᱫᱟᱭ ᱤᱭᱟᱹ ᱢᱟᱲᱟᱝ ᱦᱟᱱᱮ ᱥᱚᱨᱦᱟᱭ ᱵᱚᱸᱜᱟ ᱵᱟᱵᱚ ᱤᱭᱟᱹ ᱟᱠᱟᱱ, ᱵᱟᱵᱚ ᱥᱚᱨᱦᱟᱭ ᱟᱠᱟᱱ, ᱟᱨ ᱪᱤᱠᱟᱹ ᱵᱚᱱ ᱥᱟᱠᱨᱟᱛ?" ᱟᱫᱚ ᱚᱱᱟ ᱠᱷᱟᱹᱛᱤᱨ ᱚᱱᱛᱮ ᱫᱚ ᱥᱚᱨᱦᱟᱭᱮᱱᱟ ᱠᱚ ᱢᱟᱲᱟᱝ, ᱥᱚᱨᱦᱟᱭᱮᱱᱟ ᱠᱚ᱾ ᱟᱨ ᱥᱟᱠᱨᱟᱛ ᱫᱚ ᱦᱩᱭᱩᱜᱼᱟ ᱪᱮ ᱵᱟᱝᱟ, ᱚᱱᱟ ᱫᱚ ᱵᱟᱹᱧ ᱞᱟᱹᱭ ᱫᱟᱲᱮᱭᱟᱜᱼᱟ, ᱵᱟᱹᱞᱤᱧ ᱠᱚᱱᱯᱷᱟᱨᱢ ᱟᱠᱟᱫᱼᱟ᱾ ᱛᱚ ᱵᱚᱥ ᱵᱟᱲᱟᱭ ᱧᱟᱢᱚᱜᱼᱟ ᱦᱟᱸᱜ, ᱚᱱᱛᱮᱱ ᱠᱚ ᱦᱚᱲ ᱥᱟᱞᱟᱜ ᱜᱮ, ᱫᱩᱢᱠᱟ ᱫᱤᱥᱚᱢ ᱨᱮᱱ ᱦᱚᱲ ᱠᱚ ᱥᱟᱞᱟᱜ ᱨᱚᱯᱚᱲ ᱠᱟᱛᱮ᱾ ᱟᱨ ᱟᱵᱚ ᱱᱚᱛᱮ ᱳᱭᱮᱥᱴ ᱵᱮᱝᱜᱚᱞ, ᱚᱱᱟ ᱤᱭᱟᱹ ᱯᱟᱥᱴᱟ, ᱚᱱᱟ ᱯᱩᱨᱩᱞᱤᱭᱟᱹ ᱫᱚ ᱵᱟᱝ, ᱱᱚᱛᱮ ᱠᱷᱚᱲᱚᱜᱽᱯᱩᱨ ᱯᱟᱥᱴᱟ, ᱢᱮᱫᱤᱱᱤᱯᱩᱨ, ᱚᱱᱛᱮ ᱨᱮ ᱟᱨ ᱱᱚᱛᱮ ᱦᱟᱸᱜ ᱟᱨ ᱩᱲᱤᱥᱥᱟ ᱮᱞᱟᱠᱟ ᱜᱚᱴᱟ ᱢᱚᱭᱩᱨᱵᱷᱚᱸᱡᱽ᱾ ᱚᱱᱮ ᱡᱟᱱᱩᱣᱟᱨᱤ ᱤᱭᱟᱹ ᱜᱮ, ᱱᱚᱜᱼᱚᱭ ᱦᱤᱡᱩᱜ ᱠᱟᱱ 14-15 ᱛᱟᱹᱨᱤᱠᱷ ᱜᱮ᱾ ᱟᱨ ᱩᱲᱤᱥᱥᱟ ᱨᱮᱫᱚ ᱦᱟᱸᱜ 14 ᱛᱟᱹᱨᱤᱠᱷ ᱠᱚ ᱥᱟᱠᱨᱟᱛᱚᱜ ᱠᱟᱱᱟ, ᱟᱨ ᱟᱞᱮ ᱫᱚ 15 ᱛᱟᱹᱨᱤᱠᱷ ᱟᱞᱮ ᱱᱚᱛᱮ ᱵᱚᱰᱟᱨ ᱥᱩᱨ ᱥᱩᱨ ᱜᱮᱭᱟ, ᱥᱤᱢᱟᱹ ᱜᱟᱲᱟ ᱥᱩᱨ ᱥᱩᱨ ᱜᱮᱭᱟ᱾ ᱥᱤᱢᱟᱹ ᱜᱟᱲᱟ ᱦᱟᱱᱛᱮ ᱫᱚ ᱦᱟᱸᱜ 14 ᱛᱟᱹᱨᱤᱠᱷ, ᱟᱞᱮ ᱱᱚᱛᱮ ᱫᱚ ᱦᱟᱸᱜ 15 ᱛᱟᱹᱨᱤᱠᱷ᱾ ᱛᱚ ᱴᱚᱯᱤᱠᱥ ᱫᱚ ᱱᱚᱣᱟ ᱛᱟᱦᱮᱸ ᱠᱟᱱᱟ, ᱡᱮᱢᱚᱱ ᱠᱤ ᱡᱟᱦᱟᱸᱭ ᱠᱚ ᱯᱩᱭᱥᱟᱹ ᱠᱚ ᱢᱮᱛᱟ ᱯᱮᱭᱟ ᱡᱮ ᱤᱧ ᱡᱟᱦᱟᱸ ᱛᱤᱱᱟᱹᱜ ᱜᱮ ᱤᱵᱷᱮᱱᱴ ᱦᱩᱭᱩᱜ, ᱱᱩᱠᱩ ᱦᱤᱱᱫᱤ ᱠᱚᱣᱟᱜ ᱤᱵᱷᱮᱱᱴ ᱦᱩᱭᱩᱜ ᱟᱨ ᱵᱟᱝ ᱯᱟᱧᱡᱟᱵᱤ ᱠᱚᱣᱟᱜ ᱦᱩᱭᱩᱜ, ᱦᱮᱸ ᱥᱮ, ᱡᱮᱢᱚᱱ ᱤᱭᱩᱴᱩᱵᱽ ᱵᱟᱨᱮ ᱛᱮᱫᱚ᱾ ᱟᱫᱚ ᱟᱹᱞᱤᱧ ᱵᱷᱩᱞ ᱠᱟᱛᱮ ᱟᱞᱚ ᱯᱮ ᱥᱮᱱ ᱵᱟᱲᱟᱜ ᱛᱟᱵᱚᱱᱟ, ᱱᱚᱜᱼᱚ ᱱᱚᱝᱠᱟ ᱦᱟᱭᱨᱟᱱ ᱫᱚᱜᱫᱷᱚᱱ ᱜᱮ ᱢᱮᱱᱟᱜᱼᱟ᱾ ᱟᱨ ᱪᱮᱫ ᱤᱧ ᱞᱟᱹᱭᱟ, ᱱᱚᱣᱟ ᱪᱮᱱᱮᱞ ᱱᱤᱛᱚᱜ ᱵᱷᱤᱭᱩᱡᱽ ᱦᱚᱸ ᱰᱟᱣᱩᱱ ᱟᱠᱟᱱᱟ ᱟᱹᱰᱤ ᱡᱳᱨ, ᱡᱟᱦᱟᱸ ᱞᱮᱠᱟ ᱯᱨᱚᱛᱷᱚᱢ ᱪᱟᱞᱟᱜ ᱠᱟᱱ ᱛᱟᱦᱮᱸᱫ, ᱱᱤᱛᱚᱜ ᱵᱟᱝ᱾ ᱛᱚ ᱢᱤᱫ ᱵᱷᱤᱰᱤᱭᱳ ᱡᱚᱠᱷᱚᱱᱤᱧ ᱵᱮᱱᱟᱣ ᱞᱮᱜᱼᱟ, ᱢᱤᱫᱴᱟᱝ ᱵᱷᱤᱰᱤᱭᱳ ᱵᱷᱟᱭᱨᱟᱞ ᱟᱠᱟᱱᱟ, ᱚᱱᱟ ᱠᱚᱢ ᱥᱮ ᱠᱚᱢ 1 ᱞᱟᱠᱷ ᱛᱤᱱᱟᱹᱜ ᱦᱟᱡᱟᱨ ᱪᱚᱝ ᱯᱟᱨᱚᱢ ᱟᱠᱟᱱᱟ, 2 ᱞᱟᱠᱷ ᱠᱚᱨᱤᱵ ᱵᱷᱤᱭᱩᱡᱽ ᱧᱟᱢ ᱟᱠᱟᱱᱟ, ᱥᱚᱨᱴ ᱤᱭᱟᱹ ᱠᱟᱱᱟ᱾ ᱟᱫᱚ ᱪᱮᱫ ᱤᱧ ᱞᱟᱹᱭ ᱛᱟᱵᱚᱱᱟ, ᱱᱚᱜᱼᱚ ᱱᱚᱝᱠᱟ ᱜᱮ ᱟᱵᱚ ᱢᱟ ᱢᱮᱱᱟᱜ ᱵᱚᱱᱟ᱾ ᱟᱨ ᱡᱩᱫᱤ ᱦᱟᱸᱜ ᱥᱚᱢᱚᱭᱤᱧ ᱧᱟᱢᱟ, ᱛᱚᱵᱮ ᱜᱟᱯᱟ ᱢᱮᱭᱟᱝ ᱢᱤᱫᱴᱟᱝ ᱞᱟᱭᱤᱵᱷ ᱤᱧ ᱠᱚᱨᱟᱣᱟ ᱦᱟᱸᱜ, ᱱᱚᱣᱟ ᱥᱟᱠᱨᱟᱛ ᱵᱟᱨᱮ ᱛᱤᱧ ᱞᱟᱹᱭ ᱦᱚᱪᱚᱭ ᱛᱟᱵᱚᱱᱟ᱾ ᱟᱨ ᱢᱮᱠᱥᱤᱢᱟᱢ ᱞᱟᱭᱤᱵᱷ ᱨᱮ ᱪᱮᱫᱟᱜ ᱤᱧ ᱞᱟᱹᱭᱟ ᱱᱚᱣᱟ ᱠᱟᱛᱷᱟ ᱫᱚ, ᱱᱚᱣᱟ ᱥᱟᱹᱨᱤ ᱠᱟᱛᱷᱟ ᱫᱚ ᱥᱟᱹᱨᱤ ᱞᱮᱠᱟᱜᱮ, ᱡᱮᱢᱚᱱ ᱥᱟᱹᱨᱤ ᱞᱟᱭᱤᱵᱷ ᱢᱮᱱᱫᱚ ᱥᱚᱪᱢᱩᱪ, ᱞᱟᱭᱤᱵᱷ ᱫᱚ ᱥᱚᱪᱢᱩᱪ, ᱥᱟᱹᱨᱤ ᱥᱟᱹᱨᱤ, ᱡᱟᱦᱟᱸ ᱱᱤᱡᱮᱨᱟᱜ ᱡᱤᱱᱫᱮᱜᱤ ᱨᱮ ᱵᱤᱛᱟᱹᱜ ᱠᱟᱱᱟ, ᱱᱤᱡᱮᱨᱟᱜ ᱤᱭᱟᱹ ᱨᱮ ᱵᱤᱛᱟᱹᱜ ᱠᱟᱱᱟ, ᱦᱮᱸ ᱥᱮ, ᱟᱨ ᱥᱟᱹᱨᱤ ᱥᱟᱹᱨᱤ, ᱥᱟᱹᱨᱤ ᱠᱟᱛᱷᱟᱧ ᱞᱟᱹᱭ ᱦᱚᱪᱚᱭᱟ ᱞᱟᱭᱤᱵᱷ ᱫᱚ᱾ ᱟᱨ ᱫᱚ ᱦᱟᱸᱜ ᱡᱩᱫᱤ ᱵᱷᱤᱰᱤᱭᱳ ᱢᱤᱫᱴᱟᱝ ᱵᱮᱱᱟᱣᱟ, ᱧᱩᱛᱩᱢᱟᱜ ᱟᱹᱧ ᱱᱚᱰᱮ, ᱦᱚᱯᱚᱱ ᱢᱟᱹᱭᱟᱜ ᱟᱴᱮᱫ ᱨᱮ ᱚᱠᱚᱭᱟᱜ ᱚᱲᱮᱡ ᱟᱱᱰᱟᱨ, ᱦᱮᱸ ᱥᱮ, ᱦᱚᱲ ᱰᱟᱣᱩᱴᱚᱜᱼᱟ ᱠᱚ ᱮᱴᱟᱜ ᱞᱮᱠᱟ᱾ ᱦᱚᱯᱚᱱ ᱢᱟᱹᱭᱟᱜ ᱟᱴᱮᱫ ᱨᱮ ᱚᱠᱚᱭᱟᱜ ᱚᱲᱮᱡ ᱟᱱᱰᱟᱨ᱾ ᱛᱚ ᱚᱱᱟ ᱫᱚ ᱢᱤᱫᱴᱟᱝ ᱦᱩᱭᱱᱟ, ᱥᱴᱳᱨᱤ ᱦᱩᱭᱱᱟ, ᱥᱚᱨᱴ ᱥᱴᱳᱨᱤ ᱦᱩᱭᱱᱟ, ᱠᱚᱢᱮᱰᱤ ᱥᱴᱳᱨᱤ ᱦᱩᱭᱱᱟ᱾ ᱚᱱᱟ ᱫᱚ ᱦᱩᱭᱩᱜ ᱠᱟᱱᱟ ᱞᱟᱭᱤᱵᱷ᱾ ᱞᱟᱭᱤᱵᱷ ᱢᱟᱱᱮ ᱥᱚᱪᱢᱩᱪ, ᱛᱮᱦᱮᱧ ᱫᱮᱠᱷᱟᱣᱟ ᱢᱟᱱᱮ ᱫᱮᱠᱷᱟᱣᱟᱹᱧ᱾ ᱠᱳᱱᱳ ᱚᱸᱰᱮ ᱠᱮᱢᱨᱟ ᱦᱚᱸ ᱵᱟᱹᱧ ᱵᱚᱞᱚᱨᱟ ᱥᱮ ᱤᱧᱟᱹᱜ ᱯᱤᱠᱪᱟᱨ ᱦᱚᱸ ᱵᱟᱹᱧ ᱵᱚᱞᱚᱨᱟ᱾ ᱡᱟᱦᱟᱸᱧ ᱫᱮᱠᱷᱟᱣᱟ ᱢᱟᱱᱮ ᱥᱚᱪᱢᱩᱪ ᱞᱟᱭᱤᱵᱷ ᱤᱧ ᱫᱮᱠᱷᱟᱣᱟ᱾ ᱞᱟᱭᱤᱵᱷ ᱫᱚ ᱤᱧ ᱫᱚ ᱞᱟᱭᱤᱵᱷ ᱥᱚᱪᱢᱩᱪ ᱤᱧ ᱞᱟᱹᱭᱟ, ᱰᱟᱭᱨᱮᱠᱴ ᱰᱟᱭᱨᱮᱠᱴ ᱤᱧ ᱞᱟᱹᱭᱟ᱾ ᱟᱨ ᱱᱚᱝᱠᱟᱧ ᱞᱟᱹᱭ ᱠᱮᱫ ᱞᱮᱠᱟ, ᱩᱱᱤ ᱤᱭᱩᱴᱩᱵᱟᱨ ᱦᱟᱸᱜ ᱟᱞᱮ ᱱᱚᱣᱟ ᱥᱩᱯᱩᱨ ᱨᱤᱱᱤᱡ ᱠᱟᱱ ᱜᱮᱭᱟ, ᱦᱮᱸ ᱥᱮ, ᱵᱞᱚᱜ ᱤᱭᱟᱹ ᱠᱟᱱᱟ, ᱛᱷᱚᱲᱮ ᱵᱚᱲᱮ ᱫᱚ ᱦᱟᱸᱜ ᱯᱮ ᱴᱷᱤᱠᱟᱹ ᱧᱟᱢᱮᱫ ᱜᱮᱭᱟ ᱯᱟᱞᱮ᱾ ᱛᱚ ᱩᱱᱤ ᱱᱚᱝᱠᱟ ᱢᱟᱱᱮ ᱤᱭᱩᱴᱩᱵᱽ ᱵᱟᱨᱮ ᱠᱚᱛᱮ ᱠᱤᱪᱷᱩ ᱜᱤᱧ ᱠᱩᱞᱤᱭᱮ ᱠᱟᱱ ᱛᱟᱦᱮᱱ᱾ ᱤᱱᱥᱴᱟᱜᱨᱟᱢ ᱨᱮ ᱢᱟᱱᱮ 50ᱴᱤ ᱠᱷᱚᱱ ᱰᱷᱮᱨᱤᱧ ᱢᱮᱥᱮᱡᱽ ᱟᱠᱟᱫᱮᱭᱟ ᱦᱟᱸᱜ᱾ ᱤᱱᱥᱴᱟᱜᱨᱟᱢ ᱨᱮ ᱢᱟᱱᱮ 50ᱴᱤ ᱠᱷᱚᱱ ᱰᱷᱮᱨᱤᱧ ᱢᱮᱥᱮᱡᱽ ᱟᱠᱟᱫᱮᱭᱟ, ᱨᱤᱯᱞᱟᱭ ᱵᱟᱭ ᱨᱤᱯᱞᱟᱭ ᱟᱠᱟᱫᱼᱟ᱾ ᱟᱨ ᱧᱮᱞ ᱫᱚᱧ ᱧᱮᱞ ᱟᱠᱟᱫᱼᱟ ᱚᱵᱚᱥᱥᱚ, ᱪᱮᱫᱟᱜ ᱥᱮ ᱰᱮᱞᱤ ᱟᱡ ᱤᱱᱥᱴᱟᱜᱨᱟᱢ ᱨᱮ ᱵᱷᱤᱰᱤᱭᱳ ᱯᱳᱥᱴ ᱮᱫᱼᱟ᱾ ᱡᱩᱫᱤ ᱵᱟᱭ ᱧᱮᱞ ᱠᱮᱭᱟ ᱥᱮ, ᱚᱱᱟ ᱤᱭᱟᱹ ᱫᱚ ᱵᱟᱭ ᱯᱟᱲᱦᱟᱣ ᱤᱭᱟᱹ ᱜᱮ ᱛᱟᱭᱟ ᱟᱨᱠᱤ᱾ Q&A video ᱠᱚ ᱱᱮᱛᱟᱨ ᱵᱟᱭ ᱵᱮᱱᱟᱣᱟ ᱚᱵᱚᱥᱥᱚ᱾ Q&A video ᱡᱩᱫᱤ ᱵᱮᱱᱟᱣ ᱠᱮᱭᱟ, ᱯᱟᱞᱮ ᱞᱟᱹᱭ ᱮᱢᱟᱱ ᱠᱮᱭᱟ ᱧᱩᱛᱩᱢ ᱠᱚ᱾ ᱦᱮᱸ ᱪᱚ, ᱚᱱᱟ ᱠᱚᱫᱚ ᱞᱟᱹᱭ ᱠᱮᱭᱟ ᱥᱮ ᱵᱟᱝ? ᱟᱨ ᱢᱤᱫ ᱫᱤᱱ ᱦᱟᱸᱜ ᱨᱚᱦᱮᱫ ᱨᱚᱦᱮᱫ ᱮᱭᱟ ᱤᱭᱟᱹ ᱞᱮᱠᱟ, ᱱᱩᱭ ᱠᱮᱨᱤ ᱢᱤᱱᱟᱴᱤ ᱞᱮᱠᱟ, ᱠᱮᱨᱤ ᱢᱤᱱᱟᱴᱤ, ᱠᱮᱨᱤ ᱢᱤᱱᱟᱴᱤ ᱨᱳᱥᱴᱟᱨ ᱥᱮ᱾ ᱛᱚ ᱨᱳᱥᱴᱤᱝ ᱤᱧ ᱵᱟᱝ ᱵᱮᱱᱟᱜ ᱥᱟᱱᱟᱧ ᱠᱟᱱᱟ, ᱪᱮᱫᱟᱜ ᱥᱮ, ᱦᱮᱸ ᱥᱮ, ᱨᱳᱥᱴᱤᱝ ᱵᱮᱱᱟᱣ ᱠᱟᱛᱮ ᱦᱚᱸ ᱢᱤᱫᱴᱟᱝ ᱤᱭᱟᱹ, ᱟᱹᱰᱤ ᱨᱚᱠᱚᱢ, ᱟᱹᱰᱤ ᱨᱚᱠᱚᱢ ᱦᱚᱲ ᱟᱹᱰᱤ ᱨᱚᱠᱚᱢᱚᱜᱼᱟ ᱠᱚ᱾ ᱛᱚ ᱱᱤᱡᱮᱨᱟᱜ ᱡᱟᱸᱜᱟ ᱨᱮ ᱪᱤᱠᱟᱹᱛᱮᱢ ᱠᱟᱹᱛ ᱡᱩᱫᱤᱢ ᱛᱚᱞ ᱡᱚᱝᱟ, ᱱᱤᱡᱮᱨᱟᱜ ᱡᱟᱸᱜᱟ ᱨᱮ ᱡᱩᱫᱤ ᱠᱟᱹᱛ ᱡᱩᱫᱤᱢ ᱛᱚᱞ ᱡᱚᱝᱟ, ᱛᱚ ᱢᱤᱫ ᱫᱤᱱ ᱵᱟᱝ ᱢᱤᱫ ᱫᱤᱱ ᱦᱤᱞᱳᱜ ᱱᱤᱡᱮᱨᱤᱡ ᱢᱮᱱᱫᱚ ᱪᱤᱞᱤ, ᱡᱟᱦᱟᱸᱭ ᱦᱟᱸᱜ ᱛᱩᱯᱩᱫ, ᱡᱮᱢᱚᱱ ᱦᱟᱸᱜ ᱛᱩᱯᱩᱫ, ᱤᱧ ᱫᱚ ᱠᱚ ᱛᱩᱯᱩᱫ ᱤᱧ ᱠᱟᱱᱟ ᱠᱚ, ᱟᱫᱚ ᱩᱱᱤ ᱦᱟᱸᱜ ᱡᱟᱦᱟᱸᱭ ᱠᱟᱹᱛᱠᱟᱹᱨ ᱤᱭᱟᱹ, ᱩᱱᱤ ᱢᱤᱫ ᱫᱤᱱ ᱦᱤᱞᱳᱜ ᱵᱟᱡᱟᱜ ᱜᱮᱭᱟ᱾ ᱱᱤᱡᱮ ᱦᱚᱸᱢ ᱵᱟᱡᱟᱣ ᱫᱟᱲᱮᱭᱟᱜ ᱜᱮᱭᱟ᱾ ᱱᱤᱡᱮᱨᱟᱜ ᱡᱟᱸᱜᱟ ᱨᱮ ᱡᱩᱫᱤ ᱠᱟᱹᱛᱮᱢ ᱵᱟᱡᱟᱣᱟ, ᱱᱤᱡᱮ ᱦᱚᱸᱢ ᱵᱟᱡᱟᱣ ᱫᱟᱲᱮᱭᱟᱜ ᱜᱮᱭᱟ ᱛᱚᱞ ᱡᱚᱝ ᱠᱷᱟᱱ᱾ ᱟᱹᱰᱤ ᱥᱮᱫᱟᱭ ᱧᱚᱜ ᱨᱮ ᱢᱤᱫᱴᱟᱝ ᱥᱟᱺᱰᱤ ᱛᱩᱯᱩᱫ ᱦᱩᱭᱩᱜ ᱠᱟᱱ ᱛᱟᱦᱮᱸᱫ, ᱵᱩᱞ ᱠᱟᱛᱮᱫ᱾ ᱚᱱᱟ ᱦᱚᱸ ᱥᱟᱹᱨᱤ ᱥᱟᱹᱨᱤᱧ ᱞᱟᱹᱭᱮᱜᱼᱟ, ᱞᱟᱭᱤᱵᱷ ᱨᱤᱧ ᱞᱟᱹᱭᱮᱜᱼᱟ, ᱦᱮᱸ ᱥᱮ᱾ ᱱᱚᱣᱟ ᱠᱟᱛᱷᱟ ᱫᱚ ᱚᱲᱟᱜ ᱨᱮᱦᱚᱸ ᱤᱧ ᱵᱟᱹᱦᱩ ᱦᱚᱸ ᱵᱟᱹᱧ ᱞᱟᱹᱭ ᱠᱟᱫᱮ ᱛᱟᱦᱮᱸᱫ᱾ ᱟᱞᱮ ᱱᱚᱣᱟ ᱥᱩᱨ ᱨᱮ ᱯᱟᱲᱟ ᱦᱩᱭᱩᱜ ᱠᱟᱱᱟ, ᱵᱩᱞ ᱧᱚᱜ ᱠᱟᱛᱮᱫ᱾ ᱤᱧᱟᱹᱜ ᱫᱚᱧ ᱧᱩᱭ ᱛᱟᱦᱮᱸᱫ, ᱚᱵᱚᱥᱥᱚ ᱱᱚᱜᱼᱚᱭ 4 ᱥᱟᱞ ᱦᱩᱭᱩᱜ ᱠᱟᱱᱟ ᱴᱳᱴᱟᱞᱤ ᱦᱟᱺᱰᱤ ᱯᱟᱹᱣᱨᱟᱹᱧ ᱵᱚᱱᱫᱚ ᱟᱠᱟᱫᱼᱟ, ᱴᱳᱴᱟᱞᱤ ᱵᱟᱹᱧ ᱧᱩᱭᱟ᱾ ᱟᱨ ᱟᱯᱮ ᱦᱚᱸᱧ ᱞᱟᱹᱭ ᱟᱯᱮᱭᱟ, ᱡᱟᱹᱥᱛᱤ ᱟᱞᱚᱯᱮ ᱧᱩᱭ ᱛᱟᱵᱚᱱᱟ, ᱱᱚᱣᱟ ᱠᱚᱫᱚ ᱟᱹᱰᱤ ᱟᱣᱩᱴ ᱠᱷᱚᱨᱪᱟ ᱠᱟᱱᱟ᱾ ᱠᱤᱨᱤᱧ ᱠᱟᱛᱮ ᱧᱩ ᱫᱚ ᱢᱟᱱᱮ ᱢᱤᱫᱴᱟᱝ ᱠᱷᱚᱨᱪᱟ ᱠᱟᱱᱟ, ᱵᱮᱠᱟᱨ, ᱚᱱᱟ ᱫᱚ ᱵᱮᱠᱟᱨ ᱣᱮᱥᱴᱚᱜᱼᱟ, ᱵᱮᱠᱟᱨ ᱵᱚᱦᱮᱞᱚᱜᱼᱟ᱾ ᱚᱵᱚᱥᱥᱚ ᱡᱟᱦᱟᱸᱭ ᱠᱚ ᱡᱚᱵᱮᱜᱼᱟ, ᱩᱱᱠᱩ ᱞᱟᱹᱜᱤᱫ ᱢᱟ ᱴᱟᱠᱟ ᱯᱩᱭᱥᱟᱹ ᱢᱟ ᱚᱵᱷᱟᱵᱽ ᱵᱟᱝᱟ ᱥᱮ᱾ ᱮᱱᱛᱮ ᱨᱮᱦᱚᱸ ᱱᱚᱣᱟ ᱧᱩ ᱡᱤᱱᱤᱥ ᱫᱚ ᱦᱚᱲᱢᱚᱭ ᱠᱷᱚᱛᱤᱭᱟ᱾ ᱦᱚᱲᱢᱚ ᱢᱟ ᱠᱷᱚᱛᱤ ᱜᱮᱭᱟ, ᱵᱟᱭ ᱠᱷᱚᱛᱤᱭᱟ, ᱚᱱᱟ ᱢᱟ ᱢᱟᱹᱱᱢᱤ ᱡᱤᱵᱚᱱ ᱨᱮ ᱠᱷᱚᱛᱤᱭᱟ᱾ ᱧᱩᱭ ᱛᱟᱵᱚᱱ ᱯᱮ, ᱠᱳᱱᱳ ᱢᱟᱱᱟ ᱵᱟᱝᱟ, ᱦᱟᱞᱠᱟ ᱧᱩᱭ ᱯᱮ, ᱡᱟᱹᱥᱛᱤ ᱡᱮᱢᱚᱱ ᱥᱟᱱᱟᱢ ᱵᱚᱛᱚᱨ ᱵᱷᱚᱡ ᱜᱤᱛᱤᱡ ᱦᱟᱹᱵᱤᱡ ᱫᱚ ᱟᱞᱚᱯᱮ ᱧᱩᱭ ᱛᱟᱵᱚᱱᱟ᱾ ᱟᱨ ᱴᱳᱴᱟᱞ ᱟᱞᱚ ᱵᱟᱯᱮ ᱧᱩᱭᱟ, ᱚᱱᱟ ᱠᱟᱛᱷᱟ ᱫᱚ ᱠᱷᱟᱨᱟᱯᱚᱜᱼᱟ᱾ ᱟᱫᱚ ᱪᱮᱫ ᱤᱧ ᱞᱟᱹᱭᱮᱫ ᱛᱟᱦᱮᱱᱟ? ᱚᱸᱰᱮ ᱦᱟᱸᱜ ᱛᱩᱯᱩᱫ ᱦᱩᱭ ᱠᱟᱱᱟ, ᱵᱟᱨ ᱦᱚᱲ ᱛᱮᱞᱤᱧ ᱦᱟᱛᱟᱣ ᱠᱮᱫᱟ ᱢᱤᱫᱴᱟᱝ ᱥᱟᱺᱰᱤ᱾ ᱮᱱᱠᱷᱟᱱ ᱛᱩᱯᱩᱫ ᱢᱟ ᱛᱩᱯᱩᱫ ᱦᱩᱭᱱᱟ, ᱟᱞᱮ ᱯᱟᱲᱟ ᱛᱩᱯᱩᱫ ᱮᱱᱟ ᱠᱤᱱ, ᱚᱠᱟᱨᱮ ᱡᱟᱢᱟᱜ ᱦᱚᱪᱚᱭᱮᱱᱟᱭ, ᱫᱟᱹᱲ ᱠᱮᱜᱼᱟᱭ᱾ ᱯᱩᱭᱥᱟᱹ ᱢᱟ ᱮᱢ ᱦᱩᱭᱮᱱ ᱜᱮᱭᱟ᱾ ᱢᱟᱱᱮ ᱢᱤᱫᱴᱟᱝ ᱠᱚᱲᱟᱭᱤᱡ ᱠᱟᱱᱟ ᱥᱤᱢ ᱫᱚ, ᱟᱫᱚ ᱵᱩᱞ ᱦᱚᱲᱟᱜ ᱫᱚ ᱵᱩᱫᱽᱫᱷᱤ ᱫᱚ 500 ᱴᱟᱠᱟ ᱛᱮᱜᱮ ᱛᱩᱯᱩᱫ ᱮᱭᱟᱞᱮ ᱢᱮᱛᱟᱭ ᱠᱟᱹᱱᱟᱹᱧ᱾ ᱯᱟᱹᱦᱩᱲ ᱞᱮᱱᱠᱷᱟᱱ ᱡᱚᱢ ᱦᱩᱭᱩᱜᱼᱟ, ᱟᱨ ᱱᱩᱭ ᱫᱚᱧ ᱤᱭᱟᱹᱭᱟ᱾ ᱢᱮᱛᱟᱭ ᱠᱟᱹᱱᱟᱹᱧ, ᱫᱟᱲᱮᱭᱟᱜ ᱠᱷᱟᱱ ᱦᱟᱸᱜ ᱯᱩᱭᱥᱟᱹ ᱵᱟᱹᱧ ᱮᱢᱟᱢᱟ, ᱟᱨ ᱡᱩᱫᱤᱢ ᱦᱟᱨᱟᱜ ᱠᱷᱟᱱ ᱦᱟᱸᱜ ᱯᱩᱭᱥᱟᱹ ᱤᱧ ᱮᱢᱟᱢᱟ 500 ᱴᱟᱠᱟ᱾ ᱢᱟᱲᱟᱝ ᱨᱮ ᱚᱱᱟᱧ ᱞᱟᱹᱭ ᱡᱩᱛ ᱠᱟᱜᱼᱟ ᱥᱮ᱾ ᱚᱱᱟ ᱯᱩᱭᱥᱟᱹ ᱠᱟᱛᱷᱟ ᱵᱟᱝ ᱮᱯᱮᱢ ᱠᱚᱜ ᱠᱷᱟᱱ ᱯᱟᱞᱮᱧ ᱫᱟᱲᱮᱭᱟᱜᱼᱟ᱾ ᱤᱧ ᱠᱷᱚᱱ ᱟᱫᱚ ᱛᱤᱥ ᱦᱚᱸ ᱱᱚᱣᱟ ᱥᱟᱹᱲᱤ ᱛᱩᱯᱩᱫ ᱤᱭᱟᱹ ᱫᱚ ᱵᱟᱝ᱾ ᱟᱥᱤᱠᱤ ᱯᱨᱚᱰᱟᱠᱥᱚᱱ ᱨᱤᱱᱤᱡ ᱤᱭᱟᱹ ᱞᱮᱠᱟ, ᱱᱩᱭ ᱪᱤᱞᱤ, ᱟᱥᱤᱠᱤ ᱯᱨᱚᱰᱟᱠᱥᱚᱱ ᱯᱚᱯᱯᱩ ᱫᱟᱫᱟ, ᱦᱮᱸ ᱥᱮ? ᱯᱚᱯᱯᱩ ᱫᱟᱫᱟ ᱱᱮᱛᱟᱨ ᱚᱠᱟᱭᱮᱱᱟᱭ? ᱪᱮᱱᱮᱞ ᱠᱚ ᱛᱟᱭ ᱰᱤᱞᱤᱴ ᱮᱱ ᱛᱟᱭᱟ᱾ ᱩᱱᱤ ᱞᱮᱠᱟ ᱦᱚᱸ ᱢᱤᱫᱴᱟᱝ ᱱᱤᱡᱮᱛᱮ ᱱᱤᱡᱮᱨᱟᱜ ᱤᱱᱴᱟᱨᱵᱷᱤᱭᱩ ᱦᱟᱛᱟᱣ ᱦᱩᱭᱩᱜᱼᱟ, ᱦᱮᱸ ᱥᱮ? ᱯᱚᱯᱯᱩ ᱫᱟᱫᱟ ᱯᱮ ᱧᱮᱞ ᱠᱟᱫᱮ ᱠᱷᱟᱱ ᱟᱥᱤᱠᱤ ᱯᱨᱚᱰᱟᱠᱥᱚᱱ ᱨᱤᱱᱤᱡ ᱚᱱᱟᱨ ᱠᱟᱱᱟᱭ, ᱦᱮᱸ ᱥᱮ? ᱩᱱᱤ ᱫᱚ ᱟᱡᱛᱮ ᱟᱡᱟᱜ ᱤᱱᱴᱟᱨᱵᱷᱤᱭᱩ ᱦᱟᱛᱟᱣ ᱠᱮᱜᱼᱟ᱾ ᱟᱫᱚ ᱤᱧ ᱦᱚᱸ ᱚᱱᱠᱟ ᱜᱮ, ᱩᱱᱤ ᱞᱮᱠᱟ ᱜᱮ ᱦᱟᱸᱜ ᱤᱧ ᱛᱮᱦᱚᱸ ᱤᱧᱟᱹᱜ ᱤᱱᱴᱟᱨᱵᱷᱤᱭᱩ, ᱦᱚᱲ ᱢᱟ ᱵᱟᱠᱚ ᱦᱟᱛᱟᱣ ᱤᱧᱟᱹᱜ ᱤᱱᱴᱟᱨᱵᱷᱤᱭᱩ, ᱵᱟᱠᱚ ᱧᱮᱞ ᱠᱟᱫᱤᱧᱟ ᱥᱮ, ᱚᱠᱚᱭ ᱠᱟᱱᱟᱢ ᱵᱟᱝ ᱠᱟᱱᱟᱢ᱾ ᱛᱚ ᱵᱚᱥ ᱢᱤᱫᱴᱟᱝ ᱡᱤᱱᱤᱥ ᱠᱚ ᱪᱤᱱᱦᱟᱹᱣ ᱤᱧᱟ, MLA, ᱚᱠᱚᱭ ᱪᱚ ᱟᱨ ᱢᱤᱫᱴᱟᱝ ᱯᱳᱥᱴ ᱠᱮᱜᱼᱟ ᱵᱷᱤᱰᱤᱭᱳ᱾ ᱟᱨᱮ, ᱤᱧᱟᱹᱜ ᱱᱳᱴᱤᱯᱷᱤᱠᱮᱥᱚᱱ ᱵᱟᱹᱱᱩᱜᱼᱟ᱾ ᱪᱮᱫ ᱤᱧ ᱞᱟᱹᱭᱮᱫ ᱛᱟᱦᱮᱱ? ᱪᱮᱫ ᱤᱧ ᱞᱟᱹᱭᱮᱫ ᱛᱟᱦᱮᱱ, ᱦᱤᱲᱤᱧ ᱠᱮᱜᱼᱟᱹᱧ᱾ ᱱᱤᱛᱚᱜ ᱱᱚᱣᱟ ᱢᱟᱲᱟᱝ ᱥᱮᱱ ᱢᱟ ᱵᱟᱹᱧ ᱟᱸᱡᱚᱢ ᱫᱟᱲᱮᱭᱟᱜᱼᱟ ᱥᱮ᱾ ᱚ, ᱱᱤᱡᱮᱛᱮ ᱱᱤᱡᱮᱨᱟᱜ ᱤᱱᱴᱟᱨᱵᱷᱤᱭᱩ ᱦᱟᱛᱟᱣ ᱵᱟᱝ? ᱱᱤᱡᱮᱛᱮ ᱱᱤᱡᱮᱨᱟᱜ ᱤᱱᱴᱟᱨᱵᱷᱤᱭᱩ ᱦᱟᱛᱟᱣ᱾ ᱢᱟᱱᱮ ᱦᱚᱲ ᱢᱟ ᱵᱟᱠᱚ ᱪᱤᱱᱦᱟᱹᱣ ᱢᱮᱭᱟ, ᱛᱚ ᱱᱤᱡᱮᱨᱟᱜ ᱱᱤᱡᱮᱛᱮ ᱤᱱᱴᱟᱨᱵᱷᱤᱭᱩ ᱞᱟᱹᱭ ᱩᱰᱩᱠ ᱦᱩᱭᱩᱜᱼᱟ, ᱪᱮᱫ ᱪᱤᱠᱟᱹᱭᱟ ᱵᱟᱝ᱾ ᱚ, ᱢᱤᱫᱴᱟᱝ ᱡᱟᱦᱟᱱᱟᱜ ᱫᱚᱠᱚ ᱪᱤᱱᱦᱟᱹᱣ ᱥᱮ ᱵᱟᱠᱚ ᱪᱤᱱᱦᱟᱹᱣ, ᱢᱤᱫᱴᱟᱝ ᱚᱱᱟ ᱤᱭᱟᱹ, ᱚᱱᱟ ᱫᱚ ᱠᱷᱟᱱ ᱫᱚᱠᱚ ᱪᱤᱱᱦᱟᱹᱣ ᱤᱧᱟ, ᱧᱩᱛᱩᱢ ᱫᱚ ᱵᱟᱠᱚ ᱪᱤᱱᱦᱟᱹᱣ ᱤᱧᱟ᱾ ᱵᱷᱤᱰᱤᱭᱳ ᱦᱚᱸ ᱯᱟᱞᱮ ᱠᱚ ᱧᱮᱞ ᱠᱟᱜ ᱜᱮ, ᱪᱮᱫᱟᱜ ᱥᱮ ᱢᱤᱞᱤᱭᱚᱱ ᱢᱤᱞᱤᱭᱚᱱ ᱪᱟᱞᱟᱣ ᱠᱟᱱᱟ ᱵᱷᱤᱭᱩᱡᱽ ᱚᱱᱟ ᱦᱟᱲᱟᱢ ᱵᱟᱞᱟ, ᱦᱟᱲᱟᱢ ᱰᱨᱮᱥ ᱞᱟᱜᱟᱣ ᱠᱟᱛᱮ᱾ ᱚᱱᱮ ᱵᱟᱯᱮ ᱧᱮᱞᱮᱫ ᱛᱟᱵᱚᱱᱟ ᱞᱟᱯ ᱞᱟᱯᱟ ᱯᱩᱲᱤᱭᱟᱹ ᱟᱹᱰᱤ ᱥᱮᱬᱟ ᱱᱚᱜᱼᱚᱭ ᱱᱚᱰᱮ ᱢᱟᱱᱮ ᱱᱚᱣᱟ ᱪᱟᱥ ᱠᱟᱛᱮᱱ ᱡᱟᱦᱟᱸ ᱛᱤᱱᱟᱹᱜ ᱯᱩᱭᱥᱟᱹ ᱴᱟᱠᱟ ᱠᱟᱢᱟᱜᱼᱟ, ᱡᱮᱢᱚᱱ ᱡᱩᱫᱤ 1 ᱞᱟᱠᱷ ᱴᱟᱠᱟ ᱦᱩᱭᱮᱱᱟ, ᱦᱮᱸ ᱥᱮ? ᱢᱩᱪᱟᱹᱫ ᱨᱤᱧ ᱞᱟᱹᱭᱮᱫ ᱛᱟᱵᱚᱱᱟ, ᱞᱟᱦᱟ ᱥᱮᱱ ᱫᱚ ᱦᱟᱸᱜ ᱵᱟᱹᱧ ᱞᱟᱹᱭ ᱞᱮᱫ ᱜᱤᱧ ᱢᱟᱲᱟᱝ ᱢᱤᱫ ᱫᱷᱟᱣ, ᱦᱮᱸ ᱥᱮ? ᱟᱨ ᱡᱟᱦᱟᱸ ᱛᱤᱱᱟᱹᱜ ᱦᱟᱸᱜ ᱢᱩᱪᱟᱹᱫ ᱦᱟᱹᱵᱤᱡ ᱯᱮ ᱧᱮᱞ ᱟᱠᱟᱫᱼᱟ, ᱟᱯᱮ ᱫᱚ ᱦᱟᱸᱜ ᱥᱚᱦᱤ ᱨᱤᱯᱳᱨᱴ ᱯᱮ ᱵᱟᱲᱟᱭ ᱫᱟᱲᱮᱭᱟᱜ ᱛᱟᱵᱚᱱᱟ, ᱦᱮᱸ ᱥᱮ? ᱪᱮᱫ ᱴᱚᱯᱤᱠᱥ ᱛᱮ ᱛᱮᱦᱮᱧ ᱜᱟᱞᱢᱟᱨᱟᱣ ᱦᱩᱭᱩᱜ ᱠᱟᱱᱟ, ᱡᱮ ᱤᱧ ᱥᱟᱞᱟᱜ ᱡᱟᱦᱟᱸ ᱡᱤᱱᱤᱥ ᱦᱩᱭ ᱠᱟᱱᱟ, ᱡᱮᱢᱚᱱ ᱱᱚᱣᱟ ᱠᱚ ᱮᱴᱟᱜ ᱦᱚᱲ ᱥᱟᱞᱟᱜ ᱟᱞᱚ ᱦᱩᱭᱩᱜ ᱢᱟ᱾ ᱟᱫᱚ ᱚᱱᱟᱜᱮ ᱦᱟᱸᱜ, ᱱᱚᱣᱟ ᱡᱟᱦᱟᱸ ᱛᱤᱱᱟᱹᱜ ᱥᱮᱬᱟ ᱯᱩᱲᱤᱭᱟᱹ ᱯᱮ ᱧᱮᱞᱮᱫᱼᱟ, ᱱᱚᱣᱟ ᱨᱮ ᱪᱟᱥ ᱦᱩᱭ ᱞᱮᱱᱟ᱾ ᱡᱩᱫᱤ ᱱᱚᱰᱮ ᱯᱩᱭᱥᱟᱹ ᱡᱩᱫᱤ ᱦᱩᱭ ᱠᱚᱜᱼᱟ 1 ᱞᱟᱠᱷ ᱴᱟᱠᱟ ᱜᱟᱱ, ᱯᱩᱸᱡᱤ ᱞᱮᱠᱟ, ᱦᱮᱸ ᱥᱮ, ᱢᱤᱫᱴᱟᱝ ᱵᱤᱡᱽᱱᱮᱥ ᱠᱷᱩᱞᱟᱹᱣ ᱦᱩᱭᱩᱜᱼᱟ ᱢᱮᱱᱛᱮ᱾ ᱵᱤᱡᱽᱱᱮᱥ ᱥᱟᱶ ᱥᱟᱶᱛᱮ ᱱᱚᱣᱟ ᱤᱭᱩᱴᱩᱵᱽ ᱨᱮᱦᱚᱸ ᱠᱟᱹᱢᱤ ᱦᱩᱭᱩᱜᱚᱜᱼᱟ᱾ ᱛᱚ ᱚᱱᱟ ᱦᱚᱸ ᱵᱟᱝ ᱦᱩᱭ ᱞᱮᱱᱟ᱾ ᱢᱟᱱᱮ ᱪᱟᱸᱫᱳ ᱵᱚᱸᱜᱟ ᱚᱠᱟ ᱥᱮᱱ ᱠᱷᱚᱱ ᱦᱚᱸ ᱚᱠᱟ ᱥᱮᱱ ᱦᱚᱸ ᱪᱮᱫ ᱦᱚᱸ ᱵᱟᱭ ᱦᱩᱭ ᱦᱚᱪᱚᱣᱟᱜᱼᱟ᱾ ᱦᱟᱱᱛᱮ ᱦᱚᱸ ᱵᱟᱝᱟ ᱥᱮ ᱱᱟᱛᱮ ᱦᱚᱸ ᱵᱟᱝᱟ, ᱛᱚᱞᱟ ᱰᱷᱚᱸᱜᱟ ᱨᱮ ᱡᱮᱢᱚᱱ ᱫᱟᱜ ᱱᱚᱝᱠᱟ ᱞᱤᱸᱜᱤᱱᱟ, ᱦᱟᱱᱛᱮ ᱠᱷᱚᱱ ᱱᱟᱛᱮ ᱯᱟᱨᱚᱢᱚᱜᱼᱟ᱾ ᱛᱟᱞᱟ ᱰᱷᱚᱸᱜᱟ, ᱛᱟᱞᱟ ᱱᱟᱹᱭ ᱨᱮ ᱵᱟᱨᱟᱵᱟᱨᱤ᱾ ᱢᱟᱹᱱᱢᱤ ᱡᱤᱵᱚᱱ ᱢᱟᱱᱮ ᱱᱚᱝᱠᱟ ᱡᱤᱱᱤᱥ ᱠᱟᱱᱟ, ᱢᱟᱱᱮ ᱪᱮᱫ ᱛᱮᱦᱚᱸ ᱪᱮᱫ ᱦᱚᱸ ᱵᱟᱭ᱾ ᱟᱨ ᱠᱤᱪᱷᱩ ᱜᱟᱱ ᱫᱚ ᱦᱟᱸᱜ ᱱᱚᱰᱮ ᱦᱟᱸᱜ ᱰᱮᱞᱤ ᱡᱮᱢᱚᱱ ᱵᱷᱤᱰᱤᱭᱳ ᱠᱚᱧ ᱟᱯᱞᱳᱰ ᱤᱫᱤᱭᱟ, ᱪᱷᱟᱠᱱᱟ ᱫᱚ ᱤᱭᱩᱴᱩᱵᱽ ᱨᱮ ᱟᱹᱰᱤ ᱡᱳᱨᱮ ᱪᱮᱥᱴᱟ ᱟᱠᱟᱫᱼᱟ ᱤᱭᱩᱴᱩᱵᱽ ᱯᱚᱯᱩᱞᱟᱨ ᱦᱚᱪᱚ ᱞᱟᱹᱜᱤᱫ ᱛᱮ᱾ ᱛᱚ ᱵᱟᱴ ᱤᱧ ᱫᱚ ᱵᱷᱤᱰᱤᱭᱳ ᱜᱤᱧ ᱵᱮᱱᱟᱣ ᱤᱫᱤᱭᱮᱫᱼᱟ ᱱᱚᱝᱠᱟ, ᱦᱮᱸ ᱥᱮ᱾ ᱛᱚ ᱤᱧ ᱩᱭᱦᱟᱹᱨ ᱦᱚᱸ ᱠᱷᱩᱵ ᱠᱚᱢ ᱜᱮᱭᱟ ᱡᱮ ᱤᱧ ᱱᱚᱣᱟ ᱪᱮᱱᱮᱞ ᱢᱚᱱᱤᱴᱟᱭᱡᱮᱥᱚᱱᱚᱜᱼᱟ ᱱᱚᱣᱟ ᱢᱮᱱᱛᱮ, ᱦᱮᱸ ᱥᱮ᱾ ᱟᱨ ᱛᱮᱦᱮᱧᱟᱜ ᱯᱮ ᱱᱚᱣᱟ ᱵᱷᱤᱰᱤᱭᱳ ᱨᱮ, ᱱᱚᱣᱟ ᱞᱟᱭᱤᱵᱷ ᱨᱮᱯᱮ ᱵᱟᱲᱟᱭ ᱧᱟᱢ ᱠᱮᱜᱼᱟ ᱡᱮ ᱤᱧᱟᱹᱜ ᱵᱮᱠᱜᱨᱟᱣᱩᱱᱰ ᱛᱤᱱᱟᱹᱜ ᱤᱭᱟᱹ ᱢᱮᱱᱟᱜᱼᱟ, ᱛᱤᱱᱟᱹᱜ ᱥᱮᱬᱟ ᱢᱟᱱᱮ ᱠᱟᱹᱦᱱᱤ ᱢᱮᱱᱟᱜᱼᱟ ᱤᱧᱟᱹᱜ ᱵᱮᱠᱜᱨᱟᱣᱩᱱᱰ ᱨᱮ᱾ ᱵᱮᱠᱜᱨᱟᱣᱩᱱᱰ ᱢᱤᱭᱩᱡᱤᱠ ᱡᱟᱦᱟᱸ ᱞᱮᱠᱟ ᱢᱮᱱᱟᱜᱼᱟ, ᱤᱧᱟᱹᱜ ᱵᱮᱠᱜᱨᱟᱣᱩᱱᱰ ᱨᱮᱱᱟᱜ ᱠᱟᱹᱢᱤ ᱛᱤᱱᱟᱹᱜ ᱥᱮᱬᱟ, ᱛᱤᱱᱟᱹᱜ ᱢᱟᱨᱟᱝ ᱠᱟᱹᱢᱤ ᱛᱟᱦᱮᱸ ᱠᱟᱱᱟ᱾ ᱩᱱᱤ ᱫᱮᱠᱷᱟᱣ ᱠᱮᱫ ᱜᱚᱴᱟ ᱵᱤᱞᱟᱹᱛᱤ, ᱱᱚᱛᱮ ᱤᱭᱟᱹ ᱫᱷᱩᱱᱤᱭᱟᱹ᱾ ᱤᱧ ᱵᱟᱵᱟ ᱢᱟ ᱱᱤᱛᱚᱜ ᱢᱟ ᱠᱷᱟᱢᱩᱥ ᱟᱠᱟᱱ ᱛᱟᱹᱞᱤᱧᱟ, ᱰᱮᱢᱮᱡᱽ ᱠᱟᱱᱟ ᱞᱟᱹᱭ ᱞᱮᱠᱷᱟᱱ᱾ ᱩᱱᱤ ᱦᱚᱸ ᱢᱮᱠᱥᱤᱢᱟᱢ ᱦᱟᱱᱮ ᱜᱚᱢᱦᱟ, ᱨᱚᱠᱠᱷᱟ ᱵᱚᱱᱫᱷᱚᱱ ᱦᱟᱸᱜ, ᱡᱟᱦᱟᱸ ᱦᱤᱱᱫᱤ ᱛᱮᱠᱚ ᱢᱮᱛᱟᱜ ᱠᱟᱱᱟ ᱜᱚᱢᱦᱟ, ᱨᱚᱠᱠᱷᱟ ᱵᱚᱱᱫᱷᱚᱱ ᱠᱷᱚᱱ ᱨᱩᱣᱟᱹᱜ ᱠᱟᱱᱟᱭ, ᱢᱟᱱᱮ ᱡᱟᱸᱜᱟ ᱢᱟᱱᱮ ᱵᱟᱛ ᱥᱤᱥᱴᱮᱢ ᱧᱟᱢ ᱟᱠᱟᱫᱮᱭᱟ᱾ ᱟᱨ ᱱᱤᱛᱚᱜ ᱦᱟᱹᱵᱤᱡ ᱦᱚᱸ ᱵᱟᱭ ᱵᱮᱥ ᱫᱟᱲᱮ ᱟᱠᱟᱫᱼᱟ᱾ ᱟᱨ ᱩᱱᱤ ᱫᱚ ᱦᱮᱡ ᱦᱚᱸ ᱵᱟᱭ ᱦᱮᱡ ᱫᱟᱲᱮᱭᱟᱜᱼᱟ ᱱᱚᱰᱮ ᱱᱤᱛᱚᱜ ᱫᱚ᱾ ᱱᱚᱛᱮ ᱫᱚ ᱡᱚᱛᱚᱣᱟᱜ ᱪᱟᱥᱵᱟᱥ ᱵᱷᱚᱨᱥᱟ ᱫᱚ ᱟᱞᱮ ᱪᱮᱛᱟᱱ ᱨᱮᱜᱮ ᱱᱤᱛᱚᱜ᱾ ᱤᱧ ᱢᱤᱱᱟᱹᱧᱟ, ᱤᱧ ᱦᱟᱸᱜ ᱢᱤᱱᱟᱹᱧᱟ, ᱟᱨ ᱥᱟᱶᱛᱮ ᱤᱧ ᱟᱭᱳ, ᱟᱞᱮ ᱵᱤᱴᱤ, ᱵᱟᱹᱦᱩ ᱛᱟᱹᱠᱤᱱ, ᱡᱚᱛᱚ ᱦᱚᱲ ᱫᱟᱨᱟᱭ ᱛᱮᱜᱮ ᱦᱟᱸᱜ ᱞᱮ ᱤᱭᱟᱹ ᱦᱚᱪᱚᱭᱮᱫᱼᱟ᱾ ᱢᱟᱱᱮ ᱪᱮᱫ ᱤᱧ ᱞᱟᱹᱭᱟ, ᱡᱚᱛᱚ ᱦᱚᱲ ᱡᱟᱦᱟᱸ ᱛᱤᱱᱟᱹᱜ ᱚᱲᱟᱜ ᱨᱮ ᱱᱤᱛᱚᱜ ᱢᱮᱱᱟᱜ ᱞᱮᱭᱟ, ᱢᱤᱫᱴᱷᱮᱱ ᱜᱮᱞᱮ ᱛᱟᱦᱮᱱᱟ ᱟᱨ ᱢᱤᱫᱴᱷᱮᱱ ᱜᱮ ᱢᱮᱱᱟᱜ ᱞᱮᱭᱟ᱾ ᱟᱨ ᱟᱞᱮ ᱚᱲᱟᱜ ᱨᱮᱱᱟᱜ ᱦᱤᱥᱴᱨᱤ ᱞᱟᱹᱭ ᱞᱮᱠᱷᱟᱱ ᱫᱚ, ᱢᱟᱱᱮ ᱢᱤᱫᱴᱟᱝ ᱨᱟᱢᱟᱭᱚᱱ ᱡᱟᱦᱟᱸᱭ ᱚᱞ ᱟᱠᱟᱫᱼᱟ, ᱵᱚᱝᱠᱤᱢ ᱪᱚᱱᱫᱨᱚ ᱪᱮᱴᱟᱨᱡᱤ ᱥᱮ ᱵᱟᱞᱢᱤᱠᱤ ᱥᱮ ᱪᱤᱞᱤ ᱢᱤᱫᱴᱟᱝ, ᱩᱱᱤ ᱡᱟᱦᱟᱸᱭ ᱨᱟᱢᱟᱭᱚᱱ ᱚᱞ ᱟᱠᱟᱫᱼᱟ, ᱩᱱᱤ ᱨᱟᱢᱟᱭᱚᱱ ᱥᱚᱢᱟᱱ ᱠᱷᱚᱱ ᱦᱚᱸ ᱥᱚᱢᱟᱱ ᱦᱤᱥᱴᱨᱤ ᱦᱩᱭᱩᱜᱼᱟ ᱢᱚᱦᱟᱵᱷᱟᱨᱚᱛ ᱞᱮᱠᱟ᱾ ᱟᱫᱚ ᱴᱷᱤᱠ ᱜᱮᱭᱟ, ᱚᱱᱟ ᱫᱚ ᱵᱟᱵᱚᱱ ᱞᱟᱹᱭᱟ᱾ ᱚᱱᱟ ᱫᱚ ᱡᱩᱫᱤ ᱦᱚᱸ ᱯᱮ ᱠᱚᱢᱮᱱᱴ ᱜᱮ ᱛᱟᱵᱚᱱᱟ, ᱛᱚᱵᱮᱧ ᱞᱟᱹᱭ ᱟᱯᱮᱭᱟ᱾ ᱤᱧ ᱫᱚ ᱞᱟᱭᱤᱵᱷ ᱨᱮᱫᱚ ᱥᱚᱪᱢᱩᱪ ᱤᱧ ᱞᱟᱹᱭᱟ, ᱢᱟᱱᱮ ᱱᱚᱝᱠᱟᱧ ᱞᱟᱹᱭᱟ, ᱢᱮᱫ ᱠᱷᱚᱱ ᱢᱮᱫ ᱫᱟᱜ ᱡᱚᱨᱚ ᱜᱚᱫᱚᱜᱼᱟ, ᱦᱮᱸ ᱥᱮ᱾ ᱟᱨ ᱟᱯᱮ ᱠᱚᱣᱟᱜ ᱫᱟᱭᱟ ᱫᱩᱞᱟᱹᱲ ᱥᱟᱯᱳᱨᱴ ᱛᱮ ᱡᱟᱦᱟᱸ ᱛᱤᱱᱟᱹᱜ ᱦᱟᱸᱜ ᱢᱟᱱᱮ ᱵᱷᱤᱰᱤᱭᱳ ᱠᱚᱯᱮ ᱧᱮᱞᱮᱫ ᱛᱟᱵᱚᱱᱟ, ᱣᱟᱪᱮᱫ ᱛᱟᱵᱚᱱᱟ ᱯᱮ, ᱵᱟᱥ ᱤᱱᱟᱹᱜᱤᱧ ᱞᱟᱹᱭ ᱦᱚᱪᱚᱭᱟ᱾ ᱟᱨ ᱪᱮᱫ ᱞᱮᱠᱟᱱ ᱴᱚᱯᱤᱠᱥ ᱢᱮᱱᱟᱜ, ᱪᱮᱫ ᱞᱮᱠᱟᱱ ᱡᱤᱱᱤᱥ ᱧᱮᱞ ᱥᱟᱱᱟ ᱯᱮᱭᱟ, ᱚᱱᱟᱧ ᱫᱮᱠᱷᱟᱣ ᱟᱯᱮᱭᱟ᱾ ᱢᱟᱱᱮ ᱡᱟᱦᱟᱱᱟᱜ ᱤᱧ ᱴᱷᱮᱱ ᱫᱚ ᱚᱱᱠᱟᱱ ᱡᱤᱱᱤᱥ ᱫᱚ ᱵᱟᱹᱪᱩᱜ ᱟᱹᱱᱤᱡ ᱡᱮᱧ ᱞᱟᱹᱭ ᱠᱷᱟᱱ, "ᱪᱷᱟᱠᱩᱱᱟ ᱫᱟ, ᱥᱚᱱᱟ ᱫᱮᱠᱷᱟᱣ ᱟᱞᱮ ᱢᱮ, ᱨᱩᱯᱟᱹ ᱫᱮᱠᱷᱟᱣ ᱟᱞᱮ ᱢᱮ", ᱚᱠᱟᱨᱮᱧ ᱮᱢᱟ ᱯᱮᱭᱟ ᱥᱚᱱᱟ ᱨᱩᱯᱟᱹ ᱫᱚ? ᱢᱤᱫᱴᱟᱝ ᱢᱟᱞᱟᱧ ᱦᱚᱨᱚᱜ ᱫᱚᱧ ᱦᱚᱨᱚᱜ ᱟᱠᱟᱫ ᱜᱮᱭᱟ, ᱱᱚᱜᱼᱚᱭ ᱯᱮ ᱧᱮᱞ ᱫᱟᱲᱮᱭᱟᱜ ᱠᱟᱱ ᱜᱮᱭᱟ᱾ ᱱᱚᱣᱟ ᱫᱚ ᱵᱟᱯᱞᱟ ᱨᱮ ᱠᱚ ᱮᱢᱟᱫᱤᱧ ᱛᱟᱦᱮᱱ᱾ ᱱᱚᱣᱟ ᱦᱚᱸ ᱮᱢ ᱨᱩᱣᱟᱹᱲ ᱦᱩᱭᱩᱜᱼᱟ, ᱡᱟᱦᱟᱸ ᱛᱤᱥᱚᱜ ᱟᱠᱚ ᱠᱚ ᱵᱟᱯᱞᱟᱜ ᱠᱷᱟᱱ᱾ ᱵᱟᱯᱞᱟ ᱡᱤᱱᱤᱥ ᱫᱚ ᱦᱟᱸᱜ ᱡᱟᱦᱟᱸ ᱛᱤᱱᱟᱹᱜ ᱥᱟᱢᱟᱱᱮᱢ ᱧᱟᱢᱟ, ᱤᱱᱟᱹᱜ ᱢᱟ ᱮᱢ ᱨᱩᱣᱟᱹᱲ ᱦᱩᱭᱩᱜ ᱜᱮᱭᱟ᱾ ᱦᱚᱯᱚᱱ ᱮᱨᱟᱢ ᱡᱟᱶᱟᱭᱟ, ᱡᱩᱫᱤ ᱡᱟᱦᱟᱸ ᱟᱢ ᱤᱧᱤᱡ ᱦᱚᱯᱚᱱ ᱮᱨᱟᱧ ᱥᱮ ᱪᱮᱫ ᱞᱮᱠᱟ ᱠᱚ ᱞᱟᱹᱭᱟ ᱥᱟᱹᱜᱟᱹᱭ ᱦᱟᱸᱜ, ᱦᱮᱸ ᱥᱮ? ᱦᱚᱯᱚᱱ ᱮᱨᱟᱧ ᱦᱟᱸᱜ, ᱦᱚᱯᱚᱱ ᱮᱨᱟᱧ ᱦᱟᱸᱜ᱾ ᱤᱧᱤᱡ ᱦᱚᱯᱚᱱ ᱫᱚ ᱦᱚᱯᱚᱱ ᱮᱨᱟᱧ ᱦᱟᱸᱜ ᱞᱟᱹᱭᱟ, ᱦᱮᱸ ᱥᱮ? ᱡᱩᱫᱤ ᱩᱱᱤ ᱦᱚᱸ ᱡᱟᱦᱟᱸ ᱛᱤᱥᱚᱜ ᱞᱮ ᱡᱟᱶᱟᱭᱮᱭᱟᱞᱮ, ᱠᱟᱛᱷᱟ ᱨᱮᱱᱟᱜ ᱤᱧ ᱞᱟᱹᱭᱮᱜᱼᱟ, ᱦᱩᱭ ᱫᱚ ᱯᱟᱪᱮ ᱜᱤᱫᱽᱨᱟᱹ ᱯᱤᱫᱽᱨᱟᱹ ᱛᱚ ᱟᱹᱣᱨᱤ ᱠᱚ ᱦᱩᱭᱩᱜ ᱜᱮᱭᱟ, ᱛᱚ ᱠᱟᱛᱷᱟ ᱨᱮᱱᱟᱜ ᱤᱧ ᱞᱟᱹᱭᱮᱜᱼᱟ, ᱢᱤᱫᱴᱟᱝ ᱮᱠᱡᱟᱢᱯᱚᱞ ᱤᱧ ᱞᱟᱹᱭᱮᱜᱼᱟ᱾ ᱛᱚ ᱡᱟᱦᱟᱸ ᱛᱤᱱᱟᱹᱜ ᱜᱮ ᱦᱟᱸᱜ ᱩᱱᱤ ᱯᱮᱲᱟ ᱯᱩᱨᱵᱷᱩ ᱱᱚᱛᱮ ᱠᱷᱚᱱᱟᱜ ᱠᱚ ᱮᱢᱟᱭᱟ ᱠᱚ ᱥᱟᱢᱟᱱ ᱠᱚ, ᱩᱱᱤ ᱦᱟᱸᱜ ᱟᱨᱦᱚᱸ ᱦᱟᱸᱜ ᱩᱱᱠᱩ ᱮᱢ ᱨᱩᱣᱟᱹᱲ ᱟᱠᱚ ᱦᱩᱭᱩᱜᱼᱟ, ᱡᱮᱢᱚᱱ ᱠᱷᱟᱛᱟ ᱠᱚ ᱤᱭᱟᱹ ᱨᱮ ᱚᱞ ᱠᱚᱜᱼᱟ, ᱱᱩᱭ ᱯᱷᱟᱨᱱᱟ ᱱᱚᱰᱮᱱᱤᱡ ᱮᱢ ᱟᱠᱟᱫ, ᱱᱚᱣᱟ ᱱᱚᱰᱮᱱᱤᱡ ᱮᱢ ᱟᱠᱟᱫ, ᱚᱱᱠᱟᱜᱮ᱾ 1 ᱜᱷᱚᱱᱴᱟ ᱦᱩᱭᱱᱟ ᱥᱮ ᱞᱟᱭᱤᱵᱷ ᱛᱟᱵᱚᱱ? ᱡᱚᱦᱟᱨ ᱜᱮ ᱦᱳ, ᱵᱟᱞᱟ ᱠᱚᱲᱟ, ᱵᱟᱞᱟ ᱠᱩᱲᱤ ᱠᱚ, ᱡᱟᱦᱟᱸ ᱛᱤᱱᱟᱹᱜ ᱢᱮᱱᱟᱜ ᱯᱮᱭᱟ᱾ ᱱᱮᱛᱟᱨ ᱠᱷᱚᱱ ᱜᱮ ᱦᱟᱸᱜ ᱥᱚᱢᱫᱷᱤ ᱨᱟᱡᱟᱜ ᱟᱵᱚᱱ᱾ ᱰᱟᱺᱜᱩᱣᱟᱹ ᱥᱮ ᱤᱭᱟᱹ ᱠᱷᱚᱱ ᱜᱮ᱾ ᱟᱫᱚ ᱱᱚᱜᱼᱚ ᱱᱚᱝᱠᱟ ᱵᱮᱠᱜᱨᱟᱣᱩᱱᱰ ᱧᱮᱞ ᱠᱮᱫ ᱛᱟᱵᱚᱱᱟ ᱯᱮ, ᱠᱷᱟᱥ ᱪᱤᱡᱽ ᱟᱨ ᱪᱮᱫ ᱤᱧ ᱞᱟᱹᱭᱟ᱾ तो यही मैं बोलना चाहूँगा, जो मेरे साथ हो रहा है, तो भगवान से मैं दुआ करूँगा, आशीष करूँगा, ऐसे और किसी के साथ ना हो। तो मेरा ज़िंदगी में इतना बड़ा दुखद खबर है, मतलब यूट्यूब बनने का सपना भी मेरा है और इधर घर परिवार चलाने का सपना भी है और इधर खेत में फसल उगाने का काम भी मैं जारी रखता हूँ। ऐसी बात नहीं है कि मैं बेकार घर में पड़ा रहता हूँ। तो मैंने पहले ये यूट्यूब में अपना समय ज़्यादा वक्त नहीं दिया था। बस मैंने सोचा इधर खेती बाड़ी में कुछ अच्छा नहीं हो रहा है। इस बार तो धान भी शायद 50% ही हुआ है, जितना होने का है खेत में। अगर जितना होता है धान 100% होता है, उसका 50% मिला है इस साल। तो देखिए, यूट्यूब एक ऐसा चीज़ है, अगर आप अच्छा से मेहनत करेगा, अच्छा से हल करके आप फसल उगाते हैं, तो आपको हमेशा के लिए अपना ज़िंदगी भर तक, बूढ़ेपन तक आपको अर्न होगा। थोड़ा बहुत अपना घर चलाने, संसार चलाने का तो आपको साथ ही देगा। लेकिन अगर मैं इतना बड़ा खेत में, 1-2 बीघा में अभी देख, आप लोग को दिखाया पहले, इतना बड़ा में मैंने खेती किया तो धनिया उगाया था, ठीक है, धनिया डाल दिया था, नहीं उगा अभी तक। इसका लॉस कितना हो गया? हल चलाया ट्रैक्टर से, कम से कम कितना का हल चलाया था? 5 घंटा से, 5-6 घंटा, दो बार में 2.5-2.5 घंटा करके, पहले 2.5 घंटा, इसके बाद दोबारा 2.5 घंटा। 5000 इंटू आपका 1500 रुपया लेता है, 1 घंटा में 1500 रुपया लेता है। तो आप गुना कीजिए, आप लोग सब ये कितना हुआ, इतना खर्च हुआ था दो बार में, 3000, 3000, 6000, मतलब 7-8 हज़ार का हल चलाया था। फिर उसमें मसाला डाला हुआ था, 1000 रुपया तरफ का मसाला डाला हुआ था। फिर जो धनिया का बीज है उसको डाला था, कम से कम 15-20 किलो से ज़्यादा होगा शायद। उसका हिसाब कीजिए आप लोग, 50 इंटू, सब बर्बाद हो गया, क्या बोलेंगे। तो ये तो होता रहता है, भगवान का देन है, ऊपर वाला का देन है, जब चाहे वो तो ऐसे करता ही है। तो उसके भरोसा में नहीं रहना, हम लोग को खुद से कुआं या एक बोरिंग खोद के भी कर सकते हैं, लेकिन उसके लिए भी हम लोग क्या कर सकते हैं? अगर घर बना रहे हैं, बुनियाद ही अगर मजबूत नहीं रहेगा तो ऊपर आप इतना अच्छा मजबूत बना के आप 10 तला, 5 तला बना के फ़ायदा क्या है? नीचे मजबूत ठीक होना चाहिए। एक घर बना रहा है, मतलब एक घर बना रहा है, कॉलम ठीक नहीं रहेगा तो ऊपर आप 10-15 बिल्डिंग नहीं बना सकते हो। तो कितना मिनट हो गया ᱵᱚᱭᱦᱟ ᱢᱤᱥᱤ ᱠᱚ? ठीक है, मैं 1:10 में मैं अपना ये एंड करूँगा, ठीक है, 1 घंटा 10 मिनट में। तो मुझे 1 घंटा ही लाइव करना था, ज़्यादा लाइव करने का भी अच्छा नहीं करता है। कोई कोई आता है, जाता है, बोलता है ये पागल हो गया, वो एक बकवास कर रहा है, वो बकवास कर रहा है। तो ऐसी बात नहीं है। मैं लाइव में हर चीज़ अपना ही, जो लाइव में सचमुच बोलता हूँ, किसी के साथ झूठ नहीं बोलता हूँ, झूठ शेयर नहीं करता हूँ, ठीक है। लाइव में जो मेरे साथ घटता है वही मैं बताता हूँ। जैसे कि आप लोग जानते हो, मैंने गया था मनोज दे भैया से मिलने के लिए, बस मिला, एक सेल्फी भी किया है, लेकिन वो 200 आदमी के साथ सेल्फी लिया। सेल्फी मतलब एक फोटो खिंचवाया, पहले एक एक आदमी करके, तो फिर ज़्यादा आदमी हो गया, दो आदमी करके, फिर दो आदमी, तीन आदमी करके। तो हम लोग जब फोटो हो गया, तीन आदमी था, मनोज भाई था और साथ में दो फ्रेंड था और मैं था, ठीक है। तो उसका फोटो अभी तो मिला नहीं है। बस जाने का मेरा यही था, मैं देख के आऊँगा कैसे हो रहा है, क्या हो रहा है, है ना। तो मैं वहाँ जाके वीडियो बनाऊँगा, मेरा वीडियो वायरल हो जाएगा, लाखों सब्सक्राइबर आएगा, ऐसी चीज़ नहीं है। देखिए, आपका वीडियो वायरल होता है जब वही एक बार देखता है वीडियो, प्रत्येक वीडियो तो नहीं देखेगा ना। जो एक खाँटी पर, मतलब एक आपका सब्सक्राइबर अगर खास रहेगा, मतलब, क्या बोलते हैं उसको, कंटिन्यू रहेगा आपका वीडियो, आपको जानते हैं, चाहते हैं ना, ठीक है, चाहते हैं मतलब आपका वीडियो हमेशा देखते हैं जो सब्सक्राइबर, वो आपका वीडियो देखेगा। अगर भी आप डेली दिन में वो आप उसके पास अगर नोटिफिकेशन नहीं गया हुआ, तो अभी आपको सर्च करके देखेगा जरूर। और ये हमारा इलाका में क्या बोलेगा, सब बोलना ही अच्छा नहीं है, कोई सुनेगा तो फिर उल्टा सीधा हो जाएगा। गांव देहात एरिया में जो रहता है ना, वही जान सकते हैं क्या क्या आदमी होता है, क्या क्या बीतता है हमारे साथ। एक तो मेरा एक पर्सनल रूम है, लेकिन वहाँ जगह ठीक नहीं है, फिर सेंटरिंग वेंटरिंग नहीं किया है, मतलब प्लास्टर नहीं हुआ है साइड में दीवार में। तो उसमें भी हम वीडियो नहीं बना पा रहे हैं, उसके अंदर में जाके, ऐसी गजाड़ फजाड़ में जाके, गजाड़ी फजाड़ी में जाके बनाना पड़ रहा है। किसी का जाके दीवार में, मैं जितना भी वीडियो बनाया हूँ, ये इंस्टाग्राम हो या, इसमें दो तीन वीडियो डाला हूँ, ज़्यादा से ज़्यादा नहीं डाला। जो आप लोग को दीवार के पीछे बैकग्राउंड दिखता है ग्रीन साइड का, वो खुद मेरा नहीं है, वो मेरा मामा का घर है। मामा का घर है, मतलब मेरा जो चाचा था, वो गांव से, हमारे गांव से वो शादी किया था, चाची को लाया था, तो वही मेरा मामा घर था, वो पीछे का दीवार में। आप वहाँ जाके अगर वीडियो बनाएंगे, आदमी हल्ला करेगा इधर से, किसको मना कर सकते? कुछ मना नहीं। आप एक वर्ड बोलेगा अच्छा सा, वो हंस लेगा, वो वाला वीडियो फिर आपको डिलीट करना पड़ेगा। आप फिर दूसरा वर्ड बोलेगा, फिर वो दूसरा अर्थ निकाल देगा लास्ट में, मतलब अच्छा, ᱟᱹᱰᱤ ᱡᱷᱟᱠᱟᱥ ᱜᱮ, ऐसे बोल देता है। तो मैं एग्जाम्पल एक वीडियो बना रहा हूँ अभी। ᱢᱚᱫᱚᱨ ᱢᱩᱞᱤ, ᱮ ᱢᱚᱫᱚᱨ ᱢᱩᱞᱤ, ᱟᱢ ᱫᱚᱢ ᱵᱟᱹᱜᱤᱭᱟᱫᱤᱧᱟ ᱢᱚᱫᱚᱨ ᱢᱩᱞᱤ᱾ ᱚᱠᱟᱭᱮᱱᱟᱢ ᱢᱚᱫᱚᱨ ᱢᱩᱞᱤ? ᱱᱚᱜᱼᱚ ᱱᱚᱰᱮ ᱢᱤᱱᱟᱹᱧ ᱜᱮᱭᱟ, ऐसी वर्ड, मतलब वो कुछ भी बोल देते हैं, मतलब बीच में उसके साथ बोल देते हैं, क्या करेगा आदमी? जानते हुए भी अगर आप वहाँ वीडियो शूट कर रहे हैं, आप लोग, आप अगर वहाँ वीडियो जानते हैं वो वीडियो शूट कर रहे हैं, फिर भी जाके बोला क्या कर रहा है? अरे भाई, देख रहा हूँ, वीडियो बना रहा हूँ, क्या कर रहा हूँ? थोड़ी ना यहाँ प्रसाद बांट रहा हूँ। देखते हुए भी अना देख के ऐसे ही बोलता है, क्या? भगवान अगर देता है तो छप्पर पाड़ के देता है, नहीं तो भगवान क्या बोलता है? और एक दिन लाइव पे आएंगे। आज तो टाइम हो गया शायद अभी 1:10, हाँ, 9 हो गया। तो आज लाइव का ये खास सवाल था जो मेरे साथ हुआ है, और भगवान से दुआ करता हूँ किसी के पास ऐसा ना हो, घटेला का जिनिस ऐसे नहीं होना चाहिए। आप लोग को दिखाया, सब कुछ लाइव में दिखाया, हम झूठ नहीं बोलेंगे। तो ठीक है ᱜᱟᱛᱮ ᱠᱚ, ᱛᱮᱦᱮᱧ ᱤᱱᱠᱟᱹ ᱜᱮ ᱛᱷᱚᱲᱟ ᱵᱚᱦᱩᱛ ᱦᱤᱱᱫᱤ ᱛᱮ ᱢᱩᱪᱟᱹᱫ ᱨᱮ ᱨᱚᱲ ᱧᱚᱜ ᱦᱩᱭᱱᱟ᱾ ᱦᱤᱱᱫᱤ ᱛᱮᱦᱚᱸ ᱮᱠᱥᱯᱤᱨᱤᱭᱮᱱᱥ ᱫᱚᱨᱠᱟᱨ, ᱪᱮᱫᱟᱜ ᱥᱮ ᱤᱧ ᱦᱟᱸᱜ ᱦᱤᱱᱫᱤ ᱤᱱᱤ ᱠᱷᱟᱥ ᱛᱚ ᱵᱟᱹᱧ ᱵᱟᱲᱟᱭᱟ, ᱦᱮᱸ ᱥᱮ᱾ थोड़े बड़े छोटा मोटा मना बात चला लेते हैं, ऐसी नहीं है कि बोलना ही पड़ेगा। तो ठीक है, आज हो गया तेरा 1 घंटा 10 मिनट हो गया है। अभी लाइव को एंड किया जाए, क्योंकि मेरा इधर चार्ज भी ज़्यादा नहीं है, आज दिन भर करंट भी नहीं है, पावर बैंक भी हम चार्ज करने भूल गए, उस दिन लेके गया था, वो भी चार्ज ख़त्म करके रखा हुआ है। अगर कोई कॉल करेगा, यानी कॉल बैक व्हाट्सअप करेगा, उसका भी तो रिटर्न करना पड़ेगा। ठीक है, मैं अगर सोच रहा हूँ, वो लड़का, मतलब वो जो मैं जिसके ऊपर मैं वीडियो बोल रहा था, अरे यार, 90% डेटा ख़त्म हो गया, क्या करें भाई? जो मेरे साथ हुआ है, आप लोग के साथ ऐसी, देखो, नोटिफिकेशन मैसेज भी आ गया लाइव के साथ कि आपका डेटा 90% ख़त्म हो चुका है। तो मैं अभी ये ब्लॉग नहीं, लाइव को मैं यहीं एंड करूँगा। ᱛᱚ ᱥᱟᱱᱟᱢ ᱠᱚᱜᱮ ᱢᱩᱪᱟᱹᱫ ᱨᱤᱧ ᱞᱟᱹᱭ ᱟᱵᱚᱱ ᱛᱟᱵᱚᱱᱟ, ᱦᱮᱸ ᱥᱮ, ᱱᱟᱯᱟᱭ ᱛᱮ ᱡᱟᱦᱟᱸᱭ ᱠᱚᱨᱮ ᱯᱮ ᱥᱚᱨᱦᱟᱭᱚᱜ ᱠᱟᱱᱟ, ᱱᱟᱯᱟᱭ ᱛᱮ ᱥᱚᱨᱦᱟᱭᱚᱜ ᱛᱟᱵᱚᱱ ᱯᱮ᱾ ᱛᱮᱦᱮᱧ ᱜᱟᱯᱟ ᱫᱤᱱ ᱜᱮ ᱦᱟᱸᱜ ᱯᱟᱞᱮ ᱢᱮᱱᱟᱜᱼᱟ ᱥᱚᱨᱦᱟᱭ ᱫᱚ᱾ ᱟᱨ ᱟᱞᱮ ᱥᱟᱠᱨᱟᱛ ᱦᱩᱭᱩᱜ ᱠᱟᱱᱟ ᱱᱚᱛᱮ 14-15 ᱛᱟᱹᱨᱤᱠᱷ᱾ ᱟᱨ ᱚᱱᱟ ᱞᱟᱦᱟ ᱨᱮ ᱦᱟᱸᱜ ᱞᱟᱭᱤᱵᱷ ᱤᱧ ᱦᱤᱡᱩᱜᱼᱟ, ᱴᱟᱭᱤᱢ ᱤᱧ ᱧᱟᱢ ᱠᱷᱟᱱ ᱱᱚᱝᱠᱟ ᱜᱮ 1 ᱜᱷᱚᱱᱴᱟ ᱜᱟᱱ ᱠᱟᱹᱴᱤᱡ ᱤᱧ ᱵᱚᱠᱚᱲ ᱵᱚᱠᱚᱲ ᱧᱚᱜᱚᱜᱼᱟ ᱯᱟᱜᱽᱞᱟ ᱦᱚᱲ ᱞᱮᱠᱟ, ᱦᱮᱸ ᱥᱮ᱾ ᱟᱨ ᱱᱚᱣᱟ ᱞᱟᱭᱤᱵᱷ ᱨᱮᱱᱟᱜ ᱵᱤᱥᱮᱥ ᱠᱟᱨᱚᱱ ᱫᱚ ᱦᱩᱭᱩᱜ ᱠᱟᱱ ᱛᱟᱵᱚᱱᱟ, ᱮᱢᱱᱤ ᱜᱮ ᱦᱟᱸᱜ ᱵᱚᱱ ᱜᱟᱞᱢᱟᱨᱟᱜ ᱠᱟᱱᱟ᱾ ᱟᱨ ᱡᱩᱫᱤ ᱦᱚᱸ ᱞᱟᱭᱤᱵᱷ ᱨᱮ ᱵᱟᱯᱮ ᱛᱟᱦᱮᱱᱟ, ᱵᱟᱯᱮ ᱟᱸᱡᱚᱢ ᱟᱠᱟᱫ, ᱛᱟᱭᱚᱢ ᱛᱮᱦᱚᱸ ᱞᱟᱭᱤᱵᱷ ᱧᱮᱞ ᱛᱟᱵᱚᱱ ᱯᱮ, ᱤᱱᱟᱹᱜᱤᱧ ᱞᱟᱹᱭᱟ᱾ ᱟᱨ ᱴᱷᱤᱠ ᱜᱮᱭᱟ, ᱥᱟᱱᱟᱢ ᱠᱚᱜᱮ ᱢᱩᱪᱟᱹᱫ ᱡᱚᱦᱟᱨ᱾ ᱱᱤᱛᱚᱜ ᱫᱚ ᱦᱟᱸᱜ ᱵᱤᱞᱟᱹᱛᱤ ᱞᱤᱧ ᱜᱚᱫ ᱡᱚᱝᱟ 2 ᱠᱤᱞᱳ ᱜᱟᱱ, 3 ᱠᱤᱞᱳ ᱜᱟᱱ ᱵᱤᱞᱤ ᱵᱤᱞᱤᱭᱟᱜ, ᱚᱲᱟᱜ ᱞᱤᱧ ᱪᱟᱞᱟᱜᱼᱟ᱾ ᱟᱨ ᱴᱷᱤᱠ ᱜᱮᱭᱟ, ᱛᱮᱦᱮᱧ ᱫᱚ ᱱᱤᱝᱠᱟᱹ ᱜᱮ᱾ ᱢᱟ ᱛᱚᱵᱮ ᱥᱟᱱᱟᱢ ᱠᱚᱜᱮ ᱢᱩᱪᱟᱹᱫ ᱡᱚᱦᱟᱨ, ᱟᱨ ᱟᱹᱲᱤᱥ ᱠᱚᱜ ᱛᱟᱵᱚᱱ ᱯᱮ ᱱᱚᱣᱟ ᱵᱷᱤᱰᱤᱭᱳ ᱧᱮᱞ ᱠᱟᱛᱮᱫ, ᱡᱟᱦᱟᱸᱭ ᱠᱚ ᱵᱟᱯᱮ ᱠᱩᱥᱤᱭᱟᱜ ᱠᱟᱱᱟ ᱦᱟᱸᱜ ᱯᱟᱞᱮ᱾ ᱛᱚ ᱥᱟᱱᱟᱢ ᱠᱚᱜᱮ ᱢᱩᱪᱟᱹᱫ ᱡᱚᱦᱟᱨ, ᱵᱟᱭ ᱵᱟᱭ, ᱴᱟᱴᱟ᱾ ᱴᱷᱤᱠ ᱜᱮᱭᱟ ᱛᱚ᱾ I love you all, ma'am subscriber.